ᱥᱟᱱᱟᱢ ᱠᱚ ᱥᱟᱵᱟᱫ ᱡᱚᱦᱟᱨ᱾ ᱛᱮᱦᱮᱧᱟᱜ ᱥᱟᱵᱟᱫ ᱥᱠᱩᱞ ᱯᱨᱳᱜᱨᱟᱢ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ᱾ ᱫᱮᱞᱟ ᱱᱤᱭᱟᱹ ᱥᱟᱵᱟᱫ ᱥᱠᱩᱞ ᱯᱨᱳᱜᱨᱟᱢ ᱮᱦᱚᱵ ᱞᱟᱹᱜᱤᱫ ᱛᱮ ᱢᱤᱫᱴᱮᱡ ᱵᱚᱱ ᱥᱮᱨᱮᱧᱟ᱾ ᱡᱟᱦᱟᱸ ᱨᱮᱜᱮ ᱡᱤᱥᱩ ᱥᱟᱶᱛᱮᱧ ᱪᱟᱞᱟᱜᱼᱟ, ᱡᱟᱦᱟᱸ ᱨᱮᱜᱮ ᱫᱷᱟᱹᱨᱛᱤ ᱨᱮ ᱤᱫᱤᱧ ᱢᱟ, ᱡᱟᱦᱟᱸ ᱨᱮᱜᱮ ᱩᱱᱤ ᱵᱮᱜᱚᱨ ᱥᱩᱠ ᱟᱫᱚᱜ, ᱡᱟᱦᱟᱸ ᱨᱮᱜᱮ ᱡᱤᱥᱩ ᱥᱟᱶᱛᱮ ᱵᱟᱹᱧ ᱵᱚᱨᱚᱜ᱾ ᱡᱟᱦᱟᱸ ᱨᱮ, ᱡᱟᱦᱟᱸ ᱨᱮ ᱵᱤᱱ ᱵᱚᱛᱚᱨ ᱜᱮᱭᱟᱹᱧ, ᱡᱟᱦᱟᱸ ᱨᱮᱜᱮ ᱡᱤᱥᱩ ᱥᱟᱶ ᱠᱷᱟᱹᱛᱤᱨ ᱜᱮᱭᱟᱹᱧ᱾ ᱡᱟᱦᱟᱸ ᱨᱮᱜᱮ ᱡᱤᱥᱩ ᱥᱟᱶ ᱵᱟᱹᱧ ᱮᱥᱠᱟᱨᱟ, ᱟᱨ ᱜᱟᱛᱮ ᱵᱟᱹᱜᱤᱧᱟ ᱠᱚ ᱵᱟᱭ ᱵᱟᱹᱜᱤᱧᱟ᱾ ᱛᱤ ᱛᱟᱭ ᱟᱹᱭᱩᱨᱤᱧ ᱦᱚᱨ ᱨᱮ ᱵᱚᱨᱚᱱᱟ᱾ ᱡᱟᱦᱟᱸ ᱨᱮᱜᱮ ᱡᱤᱥᱩ ᱥᱟᱶ ᱥᱟᱨᱦᱟᱣ ᱚᱲᱟᱜ᱾ ᱡᱟᱦᱟᱸ ᱨᱮ, ᱡᱟᱦᱟᱸ ᱨᱮ ᱵᱤᱱ ᱵᱚᱛᱚᱨ ᱜᱮᱭᱟ, ᱡᱟᱦᱟᱸ ᱨᱮᱜᱮ ᱡᱤᱥᱩ ᱥᱟᱶ ᱠᱷᱟᱹᱛᱤᱨ ᱜᱮᱭᱟ᱾ ᱡᱟᱦᱟᱸ ᱨᱮᱜᱮ ᱡᱤᱥᱩ ᱥᱟᱶ ᱡᱟᱹᱯᱤᱫ ᱜᱮᱭᱟᱹᱧ, ᱡᱟᱦᱟᱸ ᱛᱤᱱᱟᱹᱜ ᱵᱚᱛᱚᱨ ᱜᱮ ᱧᱩᱛ ᱜᱷᱮᱨᱟᱣᱤᱧ, ᱵᱟᱰᱟᱭᱟᱹᱧ ᱢᱤᱫ ᱫᱤᱱ ᱦᱟᱯᱮ ᱮᱵᱷᱮᱱᱚᱜᱼᱟ᱾ ᱡᱤᱥᱩ ᱥᱟᱶ ᱢᱚᱡᱽ ᱚᱲᱟᱜ ᱩᱱ ᱨᱮᱫᱚᱧ ᱧᱟᱢᱟ᱾ ᱡᱟᱦᱟᱸ ᱨᱮ, ᱡᱟᱦᱟᱸ ᱨᱮ ᱵᱤᱱ ᱵᱚᱛᱚᱨ ᱜᱮᱭᱟ, ᱡᱟᱦᱟᱸ ᱨᱮᱜᱮ ᱡᱤᱥᱩ ᱥᱟᱶ ᱠᱷᱟᱹᱛᱤᱨ ᱜᱮᱭᱟ᱾ ᱫᱮᱞᱟ ᱵᱚᱱ ᱠᱚᱭᱟ᱾ ᱮ ᱟᱞᱮᱨᱮᱱ ᱥᱟᱱᱟᱢ ᱫᱟᱲᱮᱭᱟᱱ ᱠᱤᱥᱟᱹᱬ ᱤᱥᱚᱨ ᱵᱟᱵᱟ, ᱵᱟᱵᱟ, ᱱᱤᱭᱟᱹ ᱥᱚᱢᱚᱭ ᱟᱹᱰᱤ ᱟᱹᱰᱤ ᱥᱟᱨᱦᱟᱣ ᱞᱮ ᱮᱢᱟᱢ ᱠᱟᱱ ᱯᱨᱚᱵᱷᱩ, ᱪᱮᱫᱟᱜ ᱡᱮ ᱟᱢ ᱫᱚ ᱜᱚᱴᱟ ᱥᱚᱯᱛᱟ ᱱᱟᱭ ᱱᱟᱯᱟᱭᱮᱢ ᱫᱚᱦᱚ ᱟᱠᱟᱫ ᱞᱮᱭᱟ᱾ ᱟᱨ ᱱᱤᱭᱟᱹ ᱥᱟᱵᱟᱛ ᱫᱤᱱᱮᱢ ᱧᱮᱞ ᱛᱤᱭᱳᱜ ᱦᱚᱪᱚ ᱠᱮᱫ ᱞᱮ ᱯᱨᱚᱵᱷᱩ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱪᱮᱫᱟᱜ ᱡᱮ ᱟᱭᱢᱟ ᱚᱱᱠᱟᱱ ᱦᱚᱲ ᱠᱚ ᱛᱟᱦᱮᱸ ᱞᱮᱱ, ᱚᱠᱚᱭ ᱠᱚᱫᱚ ᱱᱤᱭᱟᱹ ᱥᱟᱵᱟᱛ ᱫᱤᱱ ᱵᱟᱠᱚ ᱧᱮᱞ ᱛᱤᱭᱳᱜ ᱫᱟᱲᱮᱭᱟᱜ ᱯᱨᱚᱵᱷᱩ᱾ ᱤᱠᱷᱟᱹᱱ ᱟᱢᱟᱜ ᱫᱟᱭᱟ ᱟᱨ ᱟᱢᱟᱜ ᱢᱟᱭᱟ ᱛᱮ ᱯᱨᱚᱵᱷᱩ ᱱᱤᱭᱟᱹ ᱥᱟᱵᱟᱛ ᱫᱤᱱᱮᱢ ᱫᱟᱱ ᱟᱠᱟᱫ ᱞᱮ᱾ ᱱᱤᱭᱟᱹ ᱥᱚᱢᱚᱭᱤᱧ ᱠᱚᱭᱮᱫ ᱠᱟᱱ, ᱚᱠᱟ ᱫᱚ ᱟᱢᱟᱜ ᱠᱟᱛᱷᱟ ᱠᱚᱞᱮ ᱟᱸᱡᱚᱢ ᱯᱨᱚᱵᱷᱩ, ᱢᱤᱥᱚᱱ ᱥᱚᱢᱟᱪᱟᱨ ᱥᱮ ᱥᱟᱵᱟᱛ ᱥᱠᱩᱞ ᱯᱟᱴ ᱛᱮ ᱫᱮ ᱜᱚᱲᱚ ᱟᱨ ᱵᱷᱚᱨ ᱟᱞᱮ ᱢᱮ ᱯᱨᱚᱵᱷᱩ, ᱡᱟᱛᱮ ᱟᱢᱟᱜ ᱠᱟᱛᱷᱟ ᱟᱸᱡᱚᱢ ᱠᱟᱛᱮ ᱚᱱᱠᱟ ᱞᱮᱠᱟᱱ, ᱚᱱᱟᱨᱮ ᱪᱟᱞᱟᱜ ᱞᱮᱠᱟᱱ ᱜᱤᱫᱽᱨᱟᱹ ᱯᱨᱚᱵᱷᱩ ᱵᱮᱱᱟᱣ ᱞᱮᱢ᱾ ᱱᱤᱭᱟᱹ ᱦᱚᱯᱚᱱ ᱱᱮᱦᱚᱨ ᱠᱚᱡᱤᱧ ᱠᱚᱭ ᱠᱮᱫ ᱫᱩᱞᱟᱹᱲᱤᱭᱟᱹ ᱡᱤᱥᱩ ᱢᱟᱹᱥᱤ ᱧᱩᱛᱩᱢ ᱛᱮ, ᱟᱢᱮᱱ᱾ ᱱᱤᱛᱚᱜ ᱫᱚ ᱢᱤᱥᱚᱱ ᱠᱟᱹᱦᱱᱤ ᱵᱚᱱ ᱟᱸᱡᱚᱢᱟ᱾ ᱟᱯᱮ ᱥᱟᱱᱟᱢ ᱠᱚ ᱥᱟᱵᱟᱫ ᱡᱚᱦᱟᱨ᱾ ᱛᱤᱦᱤᱧᱟᱜ ᱢᱤᱥᱚᱱ ᱠᱟᱹᱦᱱᱤ ᱨᱮᱭᱟᱜ ᱵᱚᱦᱚᱜ ᱠᱟᱛᱷᱟ ᱫᱚ ᱠᱟᱱ ᱛᱟᱵᱚᱱᱟ ᱧᱩᱛᱩᱢᱟᱜ ᱨᱟᱥᱟ ᱵᱷᱟᱹᱴᱤ᱾ ᱟᱨ ᱱᱚᱣᱟ ᱫᱚ ᱯᱷᱤᱡᱤ ᱠᱷᱚᱱ ᱦᱮᱡ ᱠᱟᱱᱟ᱾ ᱟᱨ ᱚᱸᱰᱮ ᱚᱠᱟ ᱫᱚ ᱢᱤᱫᱴᱮᱡ ᱡᱟᱭᱜᱟ ᱛᱟᱦᱮᱸ ᱠᱟᱱ, ᱱᱚᱣᱟ ᱫᱚ ᱯᱟᱯᱩᱣᱟ ᱱᱤᱭᱩ ᱜᱤᱱᱤ ᱛᱟᱦᱮᱸ ᱠᱟᱱᱟ᱾ ᱟᱨ ᱚᱸᱰᱮ ᱫᱚ ᱢᱤᱫᱴᱮᱡ ᱫᱚᱨᱭᱟᱣ ᱛᱟᱦᱮᱸ ᱠᱟᱱᱟ᱾ ᱟᱨ ᱚᱱᱟ ᱟᱲᱮ ᱨᱮᱫᱚ ᱟᱭᱢᱟ ᱰᱷᱮᱨ ᱚᱱᱠᱟᱱᱟᱜ ᱫᱚᱠᱟᱱ ᱠᱚ ᱛᱟᱦᱮᱸ ᱠᱟᱱᱟ, ᱦᱟᱺᱰᱤ ᱫᱚᱠᱟᱱ ᱛᱟᱦᱮᱸ ᱠᱟᱱᱟ᱾ ᱟᱨ ᱢᱤᱫᱴᱮᱡ ᱵᱤᱴᱩ ᱧᱩᱛᱩᱢᱟᱱ ᱦᱚᱲ ᱦᱚᱸ ᱚᱸᱰᱮ ᱟᱭᱟᱜ ᱚᱠᱟ ᱫᱚ ᱨᱟᱥᱟ ᱨᱮᱭᱟᱜ ᱨᱤᱡᱚᱨᱴ ᱮ ᱠᱷᱩᱞᱟᱹᱣ ᱟᱠᱟᱫ ᱛᱟᱦᱮᱸ ᱠᱟᱱᱟ᱾ ᱢᱮᱱᱠᱷᱟᱱ ᱚᱠᱟ ᱫᱚ 2019 ᱨᱮ ᱠᱳᱨᱳᱱᱟ ᱦᱮᱡ ᱮᱱ ᱟᱨ ᱚᱱᱟ ᱠᱷᱟᱹᱛᱤᱨ ᱛᱮ ᱚᱸᱰᱮᱱᱟᱜ ᱛᱤᱱᱟᱹᱜ ᱫᱚᱠᱟᱱ ᱛᱟᱦᱮᱸ ᱠᱟᱱ ᱥᱟᱱᱟᱢ ᱫᱚ ᱵᱚᱱᱫ ᱪᱟᱵᱟᱭᱮᱱᱟ᱾ ᱟᱨ ᱚᱱᱟ ᱠᱚ ᱵᱚᱱᱫ ᱮᱱ ᱠᱷᱟᱡ ᱚᱠᱟ ᱫᱚ ᱯᱮ ᱢᱟᱹᱱᱰᱞᱤ ᱛᱟᱦᱮᱸ ᱠᱟᱱᱟ, ᱢᱮᱢᱵᱟᱨ ᱫᱚ ᱠᱚ ᱦᱩᱫᱤᱥ ᱠᱮᱫᱟ ᱠᱤ ᱩᱱᱤ ᱵᱤᱴᱩ ᱪᱤᱠᱟᱹᱭᱟᱵᱚᱱ, ᱜᱚᱲᱚᱭᱟᱵᱚᱱ, ᱡᱮᱢᱚᱱ ᱱᱚᱣᱟ ᱚᱠᱟ ᱩᱱᱤ ᱫᱚ ᱯᱷᱚᱞ ᱰᱚᱞ ᱨᱮᱭᱟᱜ ᱨᱚᱥ ᱮ ᱵᱮᱱᱟᱣᱮᱫ ᱠᱟᱱ ᱛᱟᱦᱮᱱ, ᱡᱮᱢᱚᱱ ᱱᱚᱣᱟ ᱫᱚ ᱟᱞᱚ ᱵᱚᱱᱫᱚᱜ᱾ ᱟᱨ ᱡᱮᱢᱚᱱ ᱚᱠᱚᱭ ᱛᱤᱱᱟᱹᱜ ᱫᱚ ᱚᱱᱮ ᱦᱟᱺᱰᱤ ᱧᱩ ᱛᱮ ᱟᱠᱚᱣᱟᱜ ᱦᱚᱲᱢᱚ ᱠᱚ ᱵᱟᱹᱲᱤᱡ ᱮᱫ ᱠᱟᱱ ᱛᱟᱦᱮᱱ ᱟᱨ ᱟᱠᱚᱣᱟᱜ ᱦᱚᱲᱢᱚ ᱨᱮ ᱠᱟᱨᱚᱱ ᱠᱚᱠᱚ ᱟᱹᱜᱩᱭᱮᱫ ᱠᱟᱱ ᱛᱟᱦᱮᱱ, ᱨᱩᱣᱟᱹ ᱠᱚᱠᱚ ᱟᱹᱜᱩᱭᱮᱫ ᱛᱟᱦᱮᱱ, ᱡᱮᱢᱚᱱ ᱚᱱᱟ ᱠᱷᱚᱱ ᱦᱚᱲ ᱠᱚ ᱵᱟᱧᱪᱟᱜ᱾ ᱟᱨ ᱚᱱᱟ ᱠᱚ ᱦᱩᱫᱤᱥ ᱠᱮᱫᱟ ᱡᱮᱢᱚᱱ ᱦᱚᱲ ᱞᱟᱹᱜᱤᱫ ᱢᱚᱡᱟᱜ ᱦᱩᱭᱩᱜ᱾ ᱟᱨ ᱱᱩᱠᱩ ᱫᱚ ᱛᱟᱭᱚᱢ ᱛᱮ ᱤᱥᱥᱚᱨ ᱴᱷᱮᱱ ᱠᱚᱭ ᱡᱚᱝ ᱠᱚ ᱮᱦᱚᱵ ᱠᱮᱫᱟ᱾ ᱠᱚᱭ ᱡᱚᱝ ᱮᱫ ᱠᱟᱱ ᱛᱟᱦᱮᱱᱟᱠᱚ ᱡᱮᱢᱚᱱ ᱤᱥᱥᱚᱨ ᱵᱟᱵᱟ ᱱᱚᱝᱠᱟᱱᱟᱜ ᱡᱟᱭᱜᱟᱭ ᱮᱢᱟᱵᱚᱱ ᱠᱤ ᱟᱨ ᱡᱮᱢᱚᱱ ᱦᱟᱦᱟᱲᱟ ᱛᱮ ᱚᱱᱟ ᱡᱟᱭᱜᱟ ᱫᱚᱵᱚᱱ ᱧᱟᱢ, ᱥᱮ ᱦᱚᱲ ᱡᱮᱢᱚᱱ ᱠᱚ ᱪᱤᱠᱟᱹᱜ ᱠᱚ, ᱵᱩᱜᱤᱜ ᱠᱚ ᱥᱮ ᱠᱚ ᱵᱟᱧᱪᱟᱜ᱾ ᱟᱨ ᱠᱚ ᱠᱚᱭᱮᱫ ᱠᱟᱱ ᱛᱟᱦᱮᱸ ᱠᱟᱱᱟ᱾ ᱠᱚᱭᱮᱫ ᱠᱟᱱ ᱛᱟᱦᱮᱱ ᱠᱷᱟᱱ ᱫᱚ ᱟᱨᱦᱚᱸ ᱛᱟᱭᱚᱢ ᱛᱮ ᱚᱱᱟ ᱫᱚᱠᱟᱱ ᱫᱚ ᱡᱷᱤᱡ ᱨᱩᱣᱟᱹᱲ ᱮᱱᱟ ᱟᱨ ᱚᱱᱟ ᱡᱩᱥ ᱫᱚ ᱟᱹᱠᱷᱨᱤᱧ ᱠᱚ ᱮᱦᱚᱵ ᱠᱮᱫᱟ᱾ ᱟᱨ ᱩᱱᱠᱩᱣᱟᱜ ᱟᱵᱚ ᱴᱷᱮᱡ ᱱᱮᱦᱚᱨ ᱛᱟᱦᱮᱸ ᱠᱟᱱ ᱛᱟᱠᱚᱣᱟ ᱡᱮ ᱚᱠᱟ ᱫᱚ 2019 ᱨᱮᱭᱟᱜ ᱫᱟᱱ ᱫᱚ ᱡᱮᱢᱚᱱ ᱚᱸᱰᱮ ᱚᱱᱟ ᱡᱟᱭᱜᱟ ᱛᱮ ᱥᱮᱱᱚᱜ ᱟᱨ ᱚᱱᱟ ᱡᱩᱥ ᱟᱹᱠᱷᱨᱤᱧ ᱨᱮ ᱡᱮᱢᱚᱱ ᱜᱚᱲᱚ ᱦᱩᱭᱩᱜ᱾ ᱟᱨ ᱚᱱᱟᱛᱮ ᱡᱮᱢᱚᱱ ᱚᱱᱟ ᱟᱠᱚᱣᱟᱜ ᱚᱠᱟ ᱦᱚᱲ ᱞᱟᱹᱜᱤᱫ ᱵᱩᱜᱤᱭᱟᱜ ᱠᱟᱹᱢᱤ ᱠᱚ ᱢᱮᱱᱮᱫ ᱠᱟᱱ, ᱡᱮᱢᱚᱱ ᱚᱱᱟ ᱫᱚ ᱞᱟᱦᱟ ᱥᱮᱫ ᱥᱮᱱ ᱤᱫᱤᱜ ᱛᱟᱠᱚ᱾ ᱢᱮᱱᱠᱷᱟᱱ ᱚᱱᱟ ᱛᱷᱚᱲᱟ ᱫᱤᱱ ᱮᱦᱚᱵ ᱠᱟᱛᱮ ᱟᱨᱦᱚᱸ ᱫᱩᱥᱨᱟ ᱛᱮ ᱠᱳᱨᱳᱱᱟ ᱮᱦᱚᱵ ᱮᱱᱟ᱾ ᱟᱨ ᱚᱱᱟ ᱠᱳᱨᱳᱱᱟ ᱮᱦᱚᱵ ᱮᱱ ᱠᱷᱟᱡ ᱟᱨᱦᱚᱸ ᱚᱱᱟ ᱫᱚᱠᱟᱱ ᱫᱚᱠᱚ ᱵᱚᱱᱫ ᱠᱮᱫᱟ᱾ ᱵᱚᱱᱫ ᱠᱮᱫ ᱠᱷᱟᱡ ᱠᱚ ᱢᱮᱱ, 2 ᱦᱟᱯᱛᱟ ᱯᱟᱨᱚᱢ ᱮᱱᱟ ᱟᱨ ᱚᱱᱟ ᱡᱟᱭᱜᱟ ᱨᱮᱫᱚ ᱱᱚᱝᱠᱟ ᱵᱷᱤᱲ ᱦᱩᱭᱩᱜ ᱠᱟᱱ ᱛᱟᱦᱮᱸ ᱠᱟᱱᱟ᱾ ᱚᱱᱟ ᱚᱠᱟ ᱫᱚ ᱵᱮᱵᱩ ᱨᱤᱡᱚᱨᱴ ᱛᱟᱦᱮᱸ ᱠᱟᱱ, ᱵᱷᱤᱛᱨᱤ ᱨᱮᱦᱚᱸ ᱵᱟᱦᱨᱮ ᱨᱮᱦᱚᱸ ᱦᱚᱲ ᱠᱚ ᱛᱤᱸᱜᱩ ᱠᱚᱜ ᱠᱟᱱ ᱛᱟᱦᱮᱱᱟ ᱟᱨ ᱯᱩᱨᱟᱹ ᱠᱚ ᱯᱷᱳᱱᱮᱫ ᱠᱟᱱ ᱛᱟᱦᱮᱱᱟ ᱠᱤ ᱛᱤᱥᱚᱜ ᱱᱚᱣᱟ ᱫᱚᱠᱟᱱ ᱫᱚ ᱡᱷᱤᱡᱚᱜᱼᱟ ᱢᱮᱱ ᱠᱟᱛᱮ᱾ ᱟᱨ ᱚᱠᱚᱭ ᱫᱚ ᱚᱱᱟ ᱯᱷᱮᱰ ᱨᱮᱜᱮ, ᱚᱠᱚᱭ ᱫᱚ ᱢᱤᱫᱴᱮᱡ, ᱩᱱᱤ ᱚᱠᱚᱭ ᱵᱤᱴᱩᱣᱟᱜ ᱚᱲᱟᱜ ᱯᱷᱮᱰ ᱨᱮᱜᱮ ᱛᱟᱦᱮᱸ ᱠᱟᱱ, ᱩᱱᱤ ᱫᱚ ᱚᱱᱠᱟᱛᱮ ᱨᱳᱡᱽ ᱮ ᱯᱟᱨᱚᱢ ᱦᱤᱡᱩᱜ ᱠᱟᱱ ᱛᱟᱦᱮᱱᱟ ᱟᱨᱮ ᱧᱮᱞᱮᱫ ᱠᱟᱱ ᱛᱟᱦᱮᱱᱟ ᱛᱤᱱᱟᱹᱜ ᱵᱷᱤᱲ ᱛᱟᱦᱮᱸ ᱠᱟᱱᱟ᱾ ᱟᱨ ᱩᱱᱤ ᱧᱮᱞᱮᱫ ᱠᱟᱱ ᱛᱟᱦᱮᱱᱟ ᱵᱟᱨᱦᱮ ᱠᱚᱨᱮ ᱠᱤ ᱦᱚᱲ ᱫᱚ ᱦᱟᱺᱰᱤ ᱧᱩ ᱠᱚ ᱵᱟᱹᱜᱤ ᱧᱚᱜ ᱠᱮᱫᱟ ᱟᱨ ᱚᱠᱟ ᱦᱟᱺᱰᱤ ᱧᱩ ᱛᱮ ᱩᱱᱠᱩ ᱠᱚ ᱨᱩᱣᱟᱹᱜ ᱠᱟᱱ ᱛᱟᱦᱮᱱ ᱥᱮ ᱜᱷᱚᱴᱱᱟ ᱦᱩᱭᱩᱜ ᱠᱟᱱ ᱛᱟᱠᱚ ᱛᱟᱦᱮᱱᱟ ᱥᱚᱲᱚᱠ ᱠᱚᱨᱮ, ᱮᱠᱥᱤᱰᱮᱱᱴᱚᱜ ᱠᱟᱱ ᱛᱟᱦᱮᱱᱟᱠᱚ, ᱚᱱᱟ ᱠᱷᱚᱡ ᱦᱚᱸ ᱠᱚᱢ ᱧᱚᱜ ᱱᱟ᱾ ᱟᱨ ᱩᱱᱤ ᱫᱚᱭ ᱦᱩᱫᱤᱥ ᱠᱮᱫᱟ ᱚᱠᱟ ᱫᱚ ᱟᱭᱟᱜ ᱨᱤᱡᱚᱨᱴ ᱛᱟᱦᱮᱸ ᱠᱟᱱ ᱛᱟᱭ ᱦᱟᱺᱰᱤ ᱫᱚᱠᱟᱱ, ᱚᱱᱟ ᱵᱚᱱᱫ ᱮ ᱜᱚᱴᱟ ᱠᱮᱫᱟ᱾ ᱟᱨ ᱚᱠᱚᱭ ᱛᱤᱱᱟᱹᱜ ᱫᱚ ᱚᱱᱮ ᱢᱟᱱᱰᱮ ᱨᱮᱱ ᱢᱮᱢᱵᱟᱨ ᱠᱚ ᱛᱟᱦᱮᱸ ᱠᱟᱱᱟ, ᱩᱱᱠᱩᱭ ᱢᱮᱛᱟᱜ ᱠᱚᱣᱟ ᱠᱤ ᱤᱧᱟᱹᱜ ᱨᱤᱡᱚᱨᱴ ᱨᱮ ᱟᱯᱮ ᱫᱚ ᱱᱚᱣᱟ ᱡᱩᱥ ᱤᱭᱟᱹ ᱯᱮ ᱟᱹᱠᱷᱨᱤᱧ ᱫᱟᱲᱮᱭᱟᱜᱼᱟ᱾ ᱢᱮᱱᱠᱷᱟᱱ ᱩᱱᱠᱩ ᱢᱮᱢᱵᱟᱨ ᱫᱚ ᱵᱟᱠᱚ ᱨᱮᱵᱮᱱ ᱠᱟᱱ ᱛᱟᱦᱮᱱᱟ᱾ ᱩᱱᱠᱩ ᱠᱚ ᱢᱮᱱᱮᱫ ᱠᱟᱱ ᱛᱟᱦᱮᱱᱟ, "ᱵᱟᱝ, ᱱᱚᱰᱮ ᱫᱚ ᱦᱟᱺᱰᱤ ᱟᱹᱠᱷᱨᱤᱧᱚᱜ ᱠᱟᱱ ᱛᱟᱦᱮᱱᱟ, ᱟᱞᱮ ᱫᱚ ᱱᱚᱰᱮ ᱵᱟᱞᱮ ᱫᱚᱠᱟᱱᱟ᱾" ᱢᱮᱱᱠᱷᱟᱱ ᱩᱱᱤ ᱚᱠᱟ ᱟᱡ ᱮ ᱠᱟᱥᱛᱟᱜ ᱠᱟᱱ ᱛᱟᱦᱮᱱ, ᱤᱧ ᱫᱚ ᱱᱚᱣᱟ ᱵᱟᱹᱲᱤᱡ ᱟᱜ ᱤᱧ ᱫᱚᱠᱟᱱᱮᱫ ᱢᱮᱱ ᱛᱟᱦᱮᱱ, ᱢᱮᱱᱠᱷᱟᱱ ᱩᱱᱤᱭᱟᱜ ᱠᱟᱥᱛᱟ ᱩᱱᱠᱩ ᱠᱚ ᱵᱟᱝ ᱠᱮᱫ ᱛᱟᱭᱟ, ᱵᱟᱠᱚ ᱟᱸᱜᱚᱪ ᱞᱮᱫᱟ᱾ ᱢᱮᱱᱠᱷᱟᱱ ᱩᱱᱤ ᱫᱚ ᱵᱟᱭ ᱛᱷᱤᱨ ᱞᱮᱱᱟ, ᱟᱨᱦᱚᱸ ᱩᱱᱠᱩ ᱴᱷᱮᱱ ᱥᱮᱱ ᱠᱟᱛᱮ ᱮ ᱵᱩᱡᱷᱟᱹᱣᱟᱫ ᱠᱚᱣᱟ, ᱢᱮᱛᱟ ᱠᱚ ᱠᱟᱱᱟ, "ᱤᱧ ᱫᱚ ᱯᱩᱨᱟᱹ ᱛᱮ ᱱᱚᱣᱟ ᱫᱚᱠᱟᱱ ᱵᱚᱱᱫ ᱤᱧ ᱜᱚᱴᱟᱭᱮᱫ ᱠᱟᱱᱟ᱾" ᱟᱨ ᱛᱟᱭᱚᱢ ᱛᱮ ᱩᱱᱠᱩ ᱠᱚ ᱟᱸᱡᱚᱢ ᱠᱮᱫᱟ᱾ ᱟᱨᱦᱚᱸ ᱛᱟᱭᱚᱢ ᱛᱮᱫᱚ ᱩᱱᱠᱩ ᱚᱱᱟ ᱫᱚᱠᱟᱱ ᱡᱷᱤᱡ ᱞᱟᱹᱜᱤᱫ ᱠᱚ ᱦᱩᱠᱩᱢᱟᱜ ᱠᱚᱣᱟ᱾ ᱟᱨ ᱛᱟᱭᱚᱢ ᱛᱮ ᱚᱸᱰᱮ ᱫᱚᱠᱚ ᱡᱷᱤᱡ ᱠᱮᱫᱟ, ᱚᱠᱟ ᱫᱚ ᱢᱚᱡᱽ ᱢᱚᱡᱽ ᱯᱷᱚᱞ ᱰᱚᱞ ᱟᱨ ᱥᱚᱵᱽᱡᱤ ᱠᱚ ᱟᱨ ᱚᱠᱟ ᱫᱚ ᱡᱷᱟᱹᱲᱤ ᱵᱩᱴᱤ ᱨᱟᱱ ᱠᱚ ᱚᱸᱰᱮ ᱩᱱᱠᱩ ᱠᱚ ᱡᱷᱤᱡ ᱠᱮᱫᱟ ᱟᱨ ᱟᱹᱠᱷᱨᱤᱧ ᱠᱚ ᱮᱦᱚᱵ ᱠᱮᱫᱟ᱾ ᱟᱨ ᱛᱤᱦᱤᱧ ᱫᱚ ᱩᱱᱠᱩ ᱢᱮᱢᱵᱟᱨ ᱠᱚ ᱢᱮᱱᱮᱫ ᱠᱟᱱ, ᱚᱠᱟ ᱫᱚ ᱩᱱᱠᱩᱣᱟᱜ ᱦᱚᱸᱜᱼᱚ ᱱᱟ ᱡᱟᱭᱜᱟ ᱠᱚ ᱧᱟᱢ ᱠᱮᱫ ᱠᱤ ᱛᱤᱦᱤᱧ ᱱᱚᱣᱟ ᱡᱩᱥ ᱫᱚ ᱢᱚᱡᱽ ᱛᱮ ᱠᱟᱹᱢᱤ ᱪᱟᱞᱟᱜ ᱠᱟᱱ ᱛᱟᱠᱚᱣᱟ ᱥᱮ ᱦᱚᱲ ᱠᱚ ᱵᱚᱫᱚᱞᱮᱫ ᱠᱚᱣᱟ ᱢᱮᱱ ᱠᱟᱛᱮ, ᱱᱚᱣᱟ ᱫᱚ ᱮᱠᱮᱱ ᱤᱥᱥᱚᱨᱟᱜ ᱦᱟᱦᱟᱲᱟ ᱠᱟᱹᱢᱤ ᱛᱟᱦᱮᱸ ᱠᱟᱱᱟ᱾ ᱛᱤᱦᱤᱧ ᱫᱚ ᱩᱱᱠᱩ ᱢᱮᱢᱵᱟᱨ ᱠᱚ ᱢᱮᱱᱮᱫ ᱠᱟᱱ, ᱚᱠᱟ ᱫᱚ ᱩᱱᱠᱩᱣᱟᱜ ᱱᱚᱣᱟ ᱡᱟᱭᱜᱟ ᱠᱚ ᱧᱟᱢ ᱠᱮᱫ, ᱱᱚᱣᱟ ᱫᱚ ᱮᱠᱮᱱ ᱤᱥᱥᱚᱨᱟᱜ ᱜᱚᱲᱚ ᱛᱟᱦᱮᱸ ᱠᱟᱱᱟ᱾ ᱩᱱᱤᱭᱟᱜ ᱜᱚᱲᱚ ᱛᱮᱜᱮ ᱱᱚᱣᱟ ᱠᱟᱹᱢᱤ ᱫᱚ ᱞᱟᱦᱟ ᱥᱮᱫ ᱪᱟᱞᱟᱣᱱᱟ ᱟᱨ ᱦᱚᱲ ᱠᱚᱠᱚ ᱵᱩᱜᱤᱭᱮᱫ ᱠᱚ ᱟᱨ ᱥᱮ ᱦᱚᱲᱟᱜ ᱢᱚᱱ ᱠᱚᱠᱚ ᱵᱚᱫᱚᱞᱮᱫ ᱠᱟᱱ ᱛᱟᱠᱚᱣᱟ᱾ ᱟᱨ ᱮᱠᱮᱱ ᱚᱱᱟ ᱚᱠᱟ ᱫᱚ ᱦᱟᱺᱰᱤ ᱫᱚᱠᱟᱱ ᱛᱟᱦᱮᱸ ᱠᱟᱱ, ᱚᱱᱟ ᱵᱚᱱᱫ ᱫᱚ ᱵᱟᱝ ᱦᱩᱭᱱᱟ᱾ ᱚᱱᱟ ᱪᱤᱠᱟᱹᱭᱮᱱᱟ? ᱚᱱᱟ ᱠᱚ ᱵᱚᱫᱚᱞ ᱠᱮᱫᱟ ᱟᱨ ᱱᱚᱣᱟ ᱟᱠᱚᱣᱟᱜ ᱫᱚᱠᱟᱱ ᱦᱚᱸ ᱞᱟᱦᱟ ᱥᱮᱫ ᱪᱟᱞᱟᱣᱱᱟ, ᱮᱠᱮᱱ ᱤᱥᱥᱚᱨᱟᱜ ᱦᱟᱦᱟᱲᱟ ᱠᱟᱹᱢᱤ ᱛᱮ᱾ 2019 ᱨᱮᱭᱟᱜ ᱯᱮ ᱪᱟᱸᱫᱚ ᱨᱮᱭᱟᱜ ᱫᱟᱱ ᱫᱚ ᱚᱱᱟ ᱯᱟᱯᱩ ᱱᱤᱭᱩ ᱜᱤᱱᱤ ᱛᱮ ᱪᱟᱞᱟᱣᱱᱟ, ᱚᱠᱟ ᱫᱚ ᱚᱸᱰᱮ ᱤᱥᱥᱚᱨᱟᱜ ᱵᱷᱟᱹᱜᱤ ᱥᱚᱢᱵᱟᱫ ᱯᱟᱥᱱᱟᱜ ᱞᱟᱹᱜᱤᱫ ᱜᱚᱲᱚ ᱦᱩᱭᱱᱟ᱾ ᱟᱯᱮ ᱥᱟᱱᱟᱢ ᱠᱚ ᱚᱱᱟ ᱫᱟᱱ ᱞᱟᱹᱜᱤᱫ ᱛᱮ ᱟᱹᱰᱤ ᱥᱟᱨᱦᱟᱣ᱾ ᱟᱨᱦᱚᱸ ᱱᱤᱭᱟᱹ ᱯᱮ ᱪᱟᱸᱫᱚ ᱨᱮᱭᱟᱜ ᱢᱤᱫ ᱦᱤᱸᱥ ᱫᱟᱱ ᱫᱚ ᱚᱸᱰᱮ ᱯᱟᱯᱩᱣᱟ ᱱᱤᱭᱩ ᱜᱤᱱᱤ ᱛᱮᱜᱮ ᱪᱟᱞᱟᱜᱼᱟ, ᱚᱠᱟ ᱫᱚ ᱚᱸᱰᱮ ᱦᱳᱯ ᱪᱮᱱᱮᱞ ᱴᱮᱞᱤᱵᱷᱤᱡᱚᱱ ᱟᱨ ᱨᱮᱰᱤᱭᱳ ᱟᱨ ᱮᱞᱮᱱ ᱡᱤ ᱦᱳᱣᱟᱭᱤᱴ ᱟᱜ ᱠᱤᱛᱟᱹᱵ ᱵᱮᱱᱟᱜ ᱨᱮ ᱜᱚᱲᱚ ᱦᱩᱭᱩᱜᱼᱟ ᱟᱨ ᱚᱠᱟ ᱫᱚ ᱱᱟᱣᱟᱱᱟᱜ ᱯᱚᱱᱛᱷᱟ ᱵᱮᱱᱟᱣ ᱨᱮ ᱜᱚᱲᱚ ᱦᱩᱭᱩᱜᱼᱟ᱾ ᱟᱯᱮ ᱥᱟᱱᱟᱢ ᱠᱚ ᱫᱟᱱ ᱮᱢᱚᱜ ᱞᱟᱹᱜᱤᱫ ᱛᱮ ᱟᱹᱰᱤ ᱥᱟᱨᱦᱟᱣ᱾ ᱡᱚᱛᱚ ᱠᱚ ᱡᱚᱦᱟᱨ᱾ ᱟᱞᱮ ᱥᱮᱫ ᱠᱷᱚᱡ ᱟᱯᱮ ᱡᱚᱛᱚ ᱠᱚ ᱥᱟᱵᱟᱫ ᱡᱚᱦᱟᱨ᱾ ᱟᱯᱮ ᱡᱚᱛᱚ ᱠᱚᱧ ᱟᱛᱟᱝ ᱫᱟᱨᱟᱢᱮᱫ ᱯᱮᱭᱟ᱾ ᱱᱚᱣᱟ ᱵᱚᱪᱷᱚᱨ ᱨᱮᱭᱟᱜ ᱛᱤᱦᱤᱧ ᱫᱚ ᱢᱩᱪᱟᱹᱫ ᱟᱜ ᱦᱟᱯᱛᱟ ᱠᱟᱱ ᱛᱟᱵᱚᱱᱟ, ᱟᱨ ᱥᱮ ᱱᱚᱣᱟ ᱠᱣᱟᱨᱴᱟᱨ ᱨᱮᱱᱟᱜ ᱦᱚᱸ ᱢᱩᱪᱟᱹᱫ ᱟᱜ ᱦᱟᱯᱛᱟ ᱠᱟᱱᱟ᱾ ᱟᱫᱚ ᱱᱚᱣᱟ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮᱭᱟ᱾ ᱟᱨ ᱱᱚᱰᱮ ᱢᱟᱱᱚᱛᱟᱱ ᱢᱟᱦᱟᱥᱚᱭ ᱠᱚ ᱢᱮᱱᱟᱜ ᱠᱚᱣᱟ, ᱱᱩᱠᱩ ᱦᱚᱸᱧ ᱟᱛᱟᱝ ᱫᱟᱨᱟᱢᱮᱫ ᱠᱚᱣᱟ᱾ ᱟᱫᱚ ᱫᱮᱞᱟ ᱱᱤᱛᱚᱜ ᱞᱟᱦᱟ ᱥᱮᱫ ᱵᱚᱱ ᱪᱟᱞᱟᱜᱼᱟ, ᱟᱨ ᱚᱱᱟ ᱞᱟᱦᱟᱨᱮ ᱤᱥᱚᱨ ᱵᱟᱵᱟ ᱴᱷᱮᱱ ᱵᱚᱱ ᱡᱤᱢᱟᱹᱜᱼᱟ᱾ ᱫᱮᱞᱟ ᱵᱚᱱ ᱠᱚᱭᱟ᱾ ᱥᱚᱱᱚᱛ ᱥᱚᱱᱚᱛ ᱥᱟᱱᱟᱢ ᱫᱟᱲᱮᱭᱟᱱ ᱡᱮᱣᱮᱫ ᱠᱤᱥᱚᱨ ᱤᱥᱚᱨ ᱵᱟᱵᱟ, ᱥᱟᱱᱟᱢ ᱠᱷᱚᱡ ᱞᱟᱦᱟᱨᱮ ᱟᱹᱰᱤ ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ ᱱᱤᱭᱟᱹ ᱥᱚᱢᱚᱭ, ᱱᱤᱭᱟᱹ ᱚᱠᱛᱮ ᱨᱮ ᱞᱟᱹᱜᱤᱫ᱾ ᱟᱢ ᱫᱚ ᱪᱟᱞᱟᱣ ᱯᱟᱨᱚᱢᱮᱱ ᱜᱚᱴᱟ ᱦᱟᱯᱛᱟ ᱟᱞᱮ ᱥᱚᱸᱜᱮ ᱮᱢ ᱛᱟᱦᱮᱸ ᱞᱮᱱᱟ, ᱥᱮ ᱱᱚᱣᱟ ᱪᱟᱞᱟᱣ ᱯᱟᱨᱚᱢᱮᱱ ᱜᱚᱴᱟ ᱵᱚᱪᱷᱚᱨ ᱟᱢ ᱫᱚ ᱟᱞᱮ ᱥᱚᱸᱜᱮ ᱮᱢ ᱛᱟᱦᱮᱸ ᱞᱮᱱᱟ, ᱢᱚᱡᱽ ᱮᱢ ᱟᱹᱭᱩᱨ ᱪᱟᱞᱟᱣ ᱵᱟᱱᱟᱣ ᱠᱮᱫ ᱞᱮᱭᱟ᱾ ᱟᱨ ᱟᱢᱮᱢ ᱨᱩᱠᱷᱤᱭᱟᱹ ᱠᱮᱫ ᱞᱮᱭᱟ ᱟᱭᱢᱟ ᱞᱮᱠᱟᱱᱟᱜ ᱫᱩᱨᱜᱷᱚᱴᱚᱱᱟ, ᱟᱪᱠᱟ ᱢᱟᱹᱨ ᱜᱩᱡᱩᱜ ᱠᱷᱚᱱ ᱨᱩᱠᱷᱤᱭᱟᱹ ᱟᱨ ᱵᱟᱧᱪᱟᱣ ᱠᱟᱛᱮᱢ ᱫᱚᱦᱚ ᱟᱠᱟᱫ ᱞᱮᱭᱟ᱾ ᱚᱱᱟᱛᱮ ᱟᱢ ᱟᱹᱰᱤ ᱜᱮ ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ᱾ ᱱᱤᱭᱟᱹ ᱚᱠᱛᱮ ᱨᱮ ᱚᱠᱟ ᱠᱚᱞᱮ ᱜᱟᱯᱟᱞ ᱢᱟᱨᱟᱜᱼᱟ, ᱫᱮ ᱟᱢ ᱟᱞᱮ ᱥᱚᱸᱜᱮ ᱛᱮ ᱦᱩᱭᱩᱜ ᱢᱮ, ᱥᱚᱱᱚᱛ ᱟᱛᱢᱟ ᱛᱮ ᱯᱮᱨᱮᱡ ᱯᱩᱨᱩᱱ ᱠᱟᱞᱮ ᱢᱮ᱾ ᱟᱨ ᱚᱠᱚᱭ ᱠᱚᱠᱚ ᱟᱸᱡᱚᱢᱮᱫ ᱠᱟᱱᱟ, ᱩᱱᱠᱩ ᱥᱚᱸᱜᱮ ᱛᱮ ᱦᱩᱭᱩᱜ ᱢᱮ, ᱡᱮᱢᱚᱱ ᱠᱚ ᱵᱩᱡᱷᱟᱹᱣ ᱫᱟᱲᱮᱭᱟᱜ ᱟᱨ ᱚᱱᱠᱟᱛᱮ ᱟᱢᱟᱜ ᱜᱮ ᱢᱟᱱ ᱟᱨ ᱢᱚᱦᱤᱢᱟ ᱦᱩᱭᱩᱜ ᱛᱟᱢ ᱢᱟ᱾ ᱟᱞᱮᱭᱟᱜ ᱠᱟᱹᱭ ᱫᱳᱥ ᱠᱚ ᱤᱠᱟᱹ ᱠᱟᱜ ᱢᱮ ᱟᱨ ᱥᱟᱡᱮ ᱵᱚᱫᱚᱞ ᱵᱷᱚᱨ ᱫᱟᱱ ᱜᱮ ᱡᱟᱹᱨᱤ ᱟᱞᱮ ᱢᱮ ᱵᱟᱨᱮ᱾ ᱱᱤᱭᱟᱹ ᱜᱮ ᱦᱩᱰᱤᱧ ᱠᱚᱭ ᱡᱚᱝ ᱩᱱᱤ ᱟᱢᱨᱮᱱ ᱮᱥᱠᱟᱨ ᱡᱟᱱᱟᱢ ᱦᱚᱯᱚᱱ ᱟᱨ ᱟᱞᱮᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ ᱥᱮᱨᱢᱟ ᱨᱮ ᱟᱸᱡᱚᱢ ᱟᱨ ᱟᱛᱟᱝ ᱢᱮ᱾ ᱟᱢᱮᱱ᱾ ᱱᱤᱭᱟᱹ ᱦᱟᱯᱛᱟ ᱨᱮᱭᱟᱜ ᱵᱚᱦᱚᱜ ᱠᱟᱛᱷᱟ ᱫᱚ ᱠᱟᱱᱟ, ᱥᱟᱱᱟᱢᱟᱜ ᱠᱚᱫᱚ ᱱᱟᱣᱟ᱾ ᱟᱨ ᱫᱤᱥᱟᱹ ᱠᱟᱹᱞᱤ ᱫᱚ ᱦᱩᱭᱩᱜ ᱠᱟᱱᱟ ᱡᱚᱦᱚᱱ ᱥᱚᱫᱚᱨ 21 ᱨᱮᱭᱟᱜ 5 ᱠᱷᱚᱱ᱾ ᱟᱫᱚ ᱱᱚᱰᱮ ᱱᱚᱝᱠᱟᱭ ᱢᱮᱱᱮᱫ ᱠᱟᱱᱟ, ᱟᱨ ᱥᱤᱝᱦᱟᱥᱚᱱ ᱨᱮ ᱫᱩᱲᱩᱵ ᱟᱠᱟᱱᱤᱡ ᱫᱚᱭ ᱢᱮᱱ ᱠᱮᱫᱟ, "ᱧᱮᱞ ᱢᱮ, ᱥᱟᱱᱟᱢᱟᱜ ᱠᱚ ᱱᱟᱣᱟᱭᱮᱫᱟ᱾" ᱟᱨ ᱢᱮᱱ ᱠᱮᱫᱟ, "ᱢᱟ ᱚᱞ ᱢᱮ, ᱮᱱᱛᱮ ᱱᱚᱣᱟ ᱠᱚ ᱠᱟᱛᱷᱟ ᱫᱚ ᱯᱟᱹᱛᱭᱟᱹᱨ ᱟᱨ ᱥᱟᱹᱨᱤ ᱜᱮᱭᱟ᱾" ᱱᱚᱰᱮ ᱟᱹᱰᱤ ᱢᱚᱡᱽ ᱮ ᱢᱮᱱᱮᱫ ᱠᱟᱱᱟ᱾ ᱫᱮᱞᱟ ᱱᱤᱛᱚᱜ ᱞᱟᱦᱟ ᱥᱮᱫ ᱵᱚᱱ ᱪᱟᱞᱟᱜᱼᱟ, ᱨᱚᱵᱤᱵᱟᱨ ᱦᱤᱞᱳᱜ ᱯᱟᱴ ᱵᱚᱱ ᱧᱮᱞᱟ᱾ ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ, ᱢᱤᱫᱴᱮᱱ ᱱᱟᱣᱟ ᱥᱮᱨᱢᱟ ᱟᱨ ᱱᱟᱣᱟ ᱯᱨᱤᱛᱷᱤᱢᱤ᱾ ᱟᱫᱚ ᱱᱚᱣᱟ ᱥᱚᱢᱚᱭ ᱟᱵᱚ ᱛᱟᱞᱟᱨᱮ ᱢᱟᱱᱚᱛᱟᱱ ᱯᱟᱥᱴᱚᱨ ᱢᱮᱱᱟᱭᱟ, ᱩᱱᱤᱧ ᱮᱢᱟᱣᱟᱭ ᱠᱟᱱᱟ, ᱩᱱᱤ ᱱᱚᱣᱟ ᱯᱟᱴ ᱨᱮ ᱞᱟᱦᱟ ᱥᱮᱫ ᱮ ᱟᱹᱭᱩᱨ ᱵᱚᱱᱟ᱾ ᱱᱚᱣᱟ ᱦᱟᱯᱛᱟ ᱚᱱᱮ ᱵᱚᱱ ᱪᱮᱫ ᱮᱫ ᱠᱟᱱ ᱥᱟᱱᱟᱢᱟᱜ ᱠᱚ ᱱᱟᱣᱟ, ᱚᱱᱟ ᱵᱟᱵᱚᱛ ᱨᱮ ᱚᱠᱚᱭ ᱵᱷᱟᱞᱮ ᱱᱟᱣᱟᱱᱟᱜ ᱵᱟᱭ ᱠᱷᱚᱡᱚᱜ? ᱱᱚᱣᱟ ᱫᱷᱟᱹᱨᱛᱤ ᱨᱮ ᱦᱚᱸᱜᱼᱚᱭ ᱵᱚᱱ ᱧᱮᱞᱮᱫ ᱠᱟᱱ ᱥᱟᱱᱟᱢ ᱥᱮᱫ ᱜᱮ ᱵᱟᱹᱲᱤᱡ ᱟᱨ ᱵᱟᱹᱲᱤᱡ, ᱦᱟᱨᱚᱱ, ᱠᱚᱥᱴᱚ, ᱫᱩᱠ ᱟᱨ ᱮᱢᱟᱱ ᱛᱮᱭᱟᱜ ᱠᱚ᱾ ᱢᱮᱱᱠᱷᱟᱡ ᱱᱟᱣᱟᱜ ᱠᱷᱟᱡ ᱱᱚᱣᱟ, ᱛᱚᱵᱮ ᱫᱚ ᱡᱟᱹᱨᱩᱲ ᱵᱚᱱ ᱠᱷᱚᱡᱚᱜᱼᱟ, ᱦᱮᱸ ᱥᱮ ᱵᱟᱝ? ᱱᱚᱣᱟ ᱠᱚ ᱱᱟᱣᱟᱱᱟᱜ ᱨᱮᱫᱚ ᱵᱟᱝ ᱛᱟᱦᱮᱱᱟ᱾ ᱟᱨ ᱚᱱᱟ ᱫᱚ ᱥᱟᱱᱟᱢ ᱠᱚᱣᱟᱜ ᱢᱚᱱᱮ ᱜᱮ ᱠᱟᱱᱟ ᱡᱟᱣᱜᱮ ᱡᱮᱢᱚᱱ ᱱᱚᱣᱟ ᱠᱚ ᱠᱷᱚᱡ ᱵᱚᱱ ᱮᱲᱟᱱᱚᱜ ᱟᱨ ᱢᱤᱫᱴᱮᱱ ᱥᱩᱞᱩᱠ ᱨᱟᱹᱥᱠᱟᱹ ᱴᱷᱟᱹᱭ ᱵᱚᱱ ᱧᱟᱢ᱾ ᱟᱫᱟᱭ ᱨᱮᱵᱚᱱ ᱟᱸᱡᱚᱢ ᱠᱮᱫ ᱡᱚᱦᱚᱱ ᱥᱚᱫᱚᱨ 21 ᱨᱮᱭᱟᱜ 5 ᱨᱮ ᱥᱟᱹᱨᱤᱜᱮ ᱚᱱᱮ ᱢᱮᱱᱮᱫ ᱠᱟᱱ ᱞᱮᱠᱟ ᱥᱟᱱᱟᱢᱟᱜ ᱫᱚ ᱪᱤᱠᱟᱹᱜᱼᱟ, ᱟᱨᱦᱚᱸ ᱱᱟᱣᱟ ᱟᱹᱨᱩᱜᱼᱟ᱾ ᱟᱨ ᱱᱚᱣᱟ ᱫᱚ ᱥᱟᱹᱨᱤᱜᱮ ᱟᱵᱚ ᱢᱤᱢᱤᱫ ᱢᱟᱹᱥᱤᱦᱤ ᱠᱚ ᱟᱵᱚᱣᱟᱜ ᱠᱚᱭᱚᱜ ᱦᱚᱨ ᱠᱟᱱᱟ᱾ ᱡᱤᱥᱩ ᱢᱟᱹᱥᱤᱭᱟᱜ ᱫᱚᱥᱟᱨ ᱦᱤᱡᱩᱜ, ᱱᱚᱣᱟ ᱯᱨᱤᱛᱷᱤᱢᱤ ᱥᱮ ᱫᱷᱟᱹᱨᱛᱤ ᱥᱟᱱᱟᱢ ᱪᱤᱠᱟᱹᱜ ᱱᱟᱣᱟ ᱟᱹᱨᱩᱜ, ᱱᱚᱣᱟ ᱠᱚᱫᱚ ᱟᱵᱚᱣᱟᱜ ᱢᱤᱫᱴᱮᱱ ᱟᱹᱰᱤ ᱢᱟᱨᱟᱝ ᱠᱚᱭᱚᱜ ᱦᱚᱨ ᱠᱟᱱ ᱛᱟᱵᱚᱱᱟ᱾ ᱫᱚᱥᱟᱨ ᱯᱟᱛᱨᱟᱥ 3 ᱨᱮᱭᱟᱜ 13 ᱨᱮ ᱢᱮᱱᱮᱫ ᱠᱟᱱ ᱞᱮᱠᱟ, ᱩᱱᱤ ᱫᱚᱭ ᱜᱚᱜ ᱟᱠᱟᱜᱼᱟ᱾ ᱚᱱᱮ ᱱᱟᱣᱟᱱᱟᱜ ᱥᱮᱨᱢᱟ ᱟᱨ ᱚᱛ ᱠᱚ, ᱚᱱᱮ ᱫᱷᱚᱨᱚᱢ ᱦᱚᱲ ᱠᱚᱫᱚ ᱠᱚ ᱪᱤᱠᱟᱹᱜ, ᱚᱱᱟ ᱨᱮᱠᱚ ᱜᱤᱨᱟᱹᱵᱟᱥᱚᱜ᱾ ᱚᱱᱟ ᱜᱚᱜ ᱠᱟᱜ ᱠᱚᱣᱟᱭ ᱟᱡ ᱨᱮᱱ ᱦᱚᱲ ᱠᱚ ᱞᱟᱹᱜᱤᱫ᱾ ᱫᱚᱥᱟᱨ ᱯᱟᱛᱨᱟᱥ 3 ᱨᱮᱭᱟᱜ 13 ᱵᱚᱱ ᱧᱮᱞ ᱞᱮᱠᱷᱟᱡ ᱚᱱᱟ ᱵᱚᱱ ᱧᱟᱢᱮᱫ ᱠᱟᱱ᱾ ᱤᱱᱟᱹ ᱠᱟᱛᱮ ᱞᱟᱦᱟ ᱥᱮᱫ ᱵᱚᱱ ᱧᱮᱞ ᱞᱮᱠᱷᱟᱡ ᱡᱚᱦᱚᱱ ᱥᱚᱫᱚᱨ 21 ᱨᱮᱭᱟᱜ 1 ᱨᱮᱦᱚᱸ ᱵᱚᱱ ᱧᱟᱢᱮᱫ ᱠᱟᱱ, ᱚᱱᱟ ᱜᱚᱜ ᱟᱜ ᱠᱟᱛᱷᱟ, ᱱᱟᱣᱟ ᱥᱮᱨᱢᱟ ᱥᱮ ᱯᱨᱤᱛᱷᱤᱵᱤ, ᱚᱱᱟ ᱵᱟᱵᱚᱛ ᱵᱚᱱ ᱧᱮᱞᱮᱫ ᱠᱟᱱ᱾ ᱱᱚᱣᱟ ᱟᱫᱚᱢ ᱦᱚᱲ ᱫᱚᱠᱚ ᱦᱩᱫᱤᱥᱟ ᱱᱚᱣᱟ ᱫᱚ ᱢᱤᱫᱴᱮᱱ ᱮᱲᱮ ᱥᱮ ᱟᱹᱣᱲᱤ ᱠᱟᱹᱦᱱᱤ ᱠᱟᱱᱟ ᱢᱮᱱᱛᱮ᱾ ᱚᱱᱠᱟ ᱠᱚ ᱢᱮᱱ ᱦᱚᱪᱚᱭᱮᱫ ᱠᱟᱱᱟ ᱵᱟᱝᱢᱟ᱾ ᱟᱫᱚᱢ ᱦᱚᱲ ᱠᱚ ᱦᱩᱫᱤᱥᱟ ᱱᱚᱣᱟ ᱫᱚ ᱢᱤᱫᱴᱮᱱ ᱠᱤᱥᱟᱹ ᱠᱟᱱᱟ, ᱱᱟᱣᱟ ᱯᱨᱤᱛᱷᱤᱵᱤ ᱥᱮ ᱱᱟᱣᱟ ᱫᱷᱟᱹᱨᱛᱤ, ᱚᱱᱮ ᱨᱮᱸᱜᱮᱡ ᱛᱮᱛᱟᱝ, ᱫᱩᱠ, ᱦᱟᱨᱠᱮᱛ ᱥᱟᱥᱮᱛ ᱵᱟᱝ ᱛᱟᱦᱮᱱ᱾ ᱟᱫᱚᱢ ᱦᱚᱲᱟᱜ ᱫᱚ ᱚᱱᱟ ᱠᱟᱱᱟ᱾ ᱢᱮᱱᱠᱷᱟᱱ ᱟᱵᱚ ᱢᱟᱹᱥᱤᱦᱤ ᱠᱚ ᱯᱟᱹᱛᱭᱟᱹᱜ ᱠᱟᱱ ᱠᱚᱵᱚᱱ, ᱱᱚᱣᱟ ᱤᱥᱚᱨᱟᱜ ᱠᱟᱛᱷᱟ ᱫᱚ ᱥᱟᱹᱨᱤᱭᱟᱜ ᱠᱟᱱᱟ᱾ ᱢᱤᱫᱴᱮᱱ ᱠᱟᱛᱷᱟ ᱦᱚᱸ ᱟᱹᱣᱲᱤᱭᱟᱜ ᱫᱚ ᱵᱟᱝ ᱠᱟᱱᱟ ᱱᱚᱣᱟ ᱫᱚ᱾ ᱤᱱᱟᱹ ᱫᱚ ᱜᱚᱜ ᱟᱠᱟᱫ ᱵᱚᱱᱟ, ᱟᱡ ᱨᱮᱱ ᱢᱤᱢᱤᱫ ᱦᱚᱲ ᱞᱟᱹᱜᱤᱫ ᱱᱚᱣᱟ ᱫᱚ ᱴᱷᱟᱹᱭ ᱠᱟᱱᱟ, ᱢᱤᱫᱴᱮᱱ ᱱᱟᱣᱟᱱᱟᱜ᱾ ᱤᱱᱟᱹ ᱠᱟᱛᱮ ᱱᱚᱣᱟ ᱦᱚᱸᱵᱚᱱ ᱵᱟᱰᱟᱭᱟ ᱵᱟᱝᱢᱟ ᱡᱮ ᱢᱩᱪᱟᱹᱫ ᱚᱠᱛᱮ ᱨᱮ ᱥᱮ ᱱᱚᱝᱠᱟᱱ ᱥᱚᱢᱚᱭ ᱠᱚ ᱫᱟᱨᱟ ᱠᱟᱱᱟ, ᱚᱱᱮ ᱱᱚᱜᱼᱚ ᱱᱚᱣᱟ ᱠᱚ ᱚᱠᱚᱭ ᱠᱚ ᱯᱟᱹᱛᱭᱟᱹᱣᱟᱜ ᱠᱟᱱ ᱩᱱᱠᱩ ᱫᱚ ᱠᱚ ᱪᱤᱜᱟᱹᱨᱤᱭᱟᱹ ᱠᱚᱣᱟ᱾ ᱟᱭᱢᱟ ᱞᱮᱠᱟᱱᱟᱜ ᱠᱟᱛᱷᱟ ᱠᱚ ᱢᱮᱛᱟ ᱠᱚᱣᱟ, ᱨᱚᱲ ᱥᱤᱬᱤᱡ ᱠᱚᱣᱟ ᱠᱚ, ᱚᱱᱮ ᱚᱱᱟ ᱠᱚ᱾ ᱢᱮᱱᱠᱷᱟᱡ ᱤᱥᱚᱨᱟᱜ ᱜᱚᱜ ᱟᱜ ᱠᱟᱛᱷᱟ ᱫᱚ ᱛᱤᱥ ᱦᱚᱸ ᱵᱟᱝ ᱰᱤᱜᱟᱹᱜᱼᱟ᱾ ᱫᱚᱥᱟᱨ ᱯᱟᱛᱨᱟᱥ 3 ᱨᱮᱭᱟᱜ 3 ᱠᱷᱚᱱ 7 ᱵᱚᱱ ᱯᱟᱲᱦᱟᱣ ᱞᱮᱠᱷᱟᱡ ᱢᱮᱱᱮᱫ ᱠᱟᱱᱟ, ᱚᱠᱟ ᱨᱚᱲ ᱞᱟᱦᱟ ᱟᱠᱟᱱ ᱵᱟᱝᱢᱟ ᱚᱱᱠᱟᱱ ᱦᱚᱲ ᱢᱮᱱᱟᱜ ᱠᱚᱣᱟ ᱚᱠᱚᱭ ᱫᱚᱠᱚ ᱤᱥᱚᱨ ᱵᱤᱨᱳᱫᱷ ᱠᱚ ᱜᱟᱞᱢᱟᱨᱟᱜ, ᱡᱟᱦᱟᱸᱭ ᱠᱚ ᱯᱟᱹᱛᱭᱟᱹᱜ ᱠᱟᱱ ᱤᱥᱚᱨ ᱠᱟᱛᱷᱟ ᱨᱮ, ᱩᱱᱠᱩ ᱫᱚᱠᱚ ᱪᱤᱠᱟ ᱠᱚᱣᱟ, ᱢᱩᱥᱠᱤᱞ ᱠᱚᱣᱟ ᱠᱚ ᱥᱮ ᱟᱨ ᱮᱢᱟᱱ ᱛᱮᱭᱟᱜ ᱠᱟᱛᱷᱟ ᱠᱚ ᱢᱮᱛᱟ ᱠᱚᱣᱟ, ᱟᱨ ᱡᱮᱢᱚᱱ ᱩᱱᱠᱩᱣᱟᱜ ᱵᱤᱥᱣᱟᱥ ᱪᱤᱠᱟ ᱵᱷᱟᱝᱴᱟᱜ ᱛᱟᱠᱚ ᱥᱮ ᱥᱟᱺᱜᱤᱧᱚᱜ ᱠᱚ ᱵᱤᱥᱣᱟᱥ ᱠᱷᱚᱡ, ᱚᱱᱮ ᱚᱱᱠᱟᱱᱟᱜ ᱠᱟᱛᱷᱟ ᱠᱚ᱾ ᱢᱮᱱᱠᱷᱟᱡ ᱟᱵᱚ ᱵᱚᱱ ᱪᱮᱫ ᱠᱟᱜᱼᱟ ᱤᱥᱚᱨᱟᱜ ᱜᱚᱜ ᱟᱜ ᱠᱟᱱᱟ ᱱᱚᱣᱟ ᱫᱚ, ᱟᱨ ᱚᱱᱟ ᱜᱚᱜ ᱟᱜ ᱫᱚ ᱵᱟᱝ ᱰᱤᱜᱟᱹᱜᱼᱟ ᱛᱤᱥ ᱦᱚᱸ᱾ ᱟᱫᱚ ᱚᱱᱟᱛᱮ ᱟᱵᱚᱣᱟᱜ ᱵᱤᱥᱣᱟᱥ ᱫᱚ ᱠᱟᱡᱟᱠ ᱮ ᱛᱟᱦᱮᱱ, ᱟᱨ ᱱᱚᱣᱟ ᱫᱚ ᱥᱟᱹᱨᱤ ᱠᱟᱛᱷᱟ ᱠᱟᱱᱟ ᱡᱮ ᱢᱤᱫᱴᱮᱱ ᱱᱟᱣᱟ ᱥᱮᱨᱢᱟ ᱟᱨ ᱱᱟᱣᱟ ᱯᱨᱤᱛᱷᱤᱵᱤ ᱤᱥᱚᱨ ᱫᱚ ᱦᱟᱸᱜ ᱪᱤᱠᱟᱹᱭᱟ, ᱥᱤᱨᱡᱟᱹᱣᱟᱭ᱾ ᱫᱮᱞᱟ ᱵᱚᱱ ᱨᱚᱵᱤᱵᱟᱨ ᱦᱤᱞᱳᱜ ᱯᱟᱴ ᱨᱮ ᱵᱚᱦᱚᱜ ᱠᱟᱛᱷᱟ ᱵᱚᱱ ᱟᱸᱡᱚᱢ ᱠᱮᱫ ᱞᱮᱠᱟᱜᱮ ᱢᱤᱫᱴᱮᱱ ᱱᱟᱣᱟ ᱥᱮᱨᱢᱟ ᱟᱨ ᱱᱟᱣᱟ ᱯᱨᱤᱛᱷᱤᱵᱤ ᱥᱮ ᱚᱛ ᱵᱚᱱ ᱢᱮᱱ ᱠᱮ᱾ ᱟᱫᱚ ᱜᱟᱞᱢᱟᱨᱟᱜ ᱞᱟᱦᱟᱨᱮ ᱱᱚᱣᱟ ᱯᱟᱲᱦᱟᱣ ᱤᱧ ᱢᱮᱱᱮᱫ ᱠᱟᱱ, ᱡᱮᱥᱟᱭᱟ 65 ᱨᱮᱭᱟᱜ 17 ᱠᱷᱚᱱ ᱛᱷᱚᱲᱟ ᱦᱟᱸᱰᱮ ᱱᱟᱰᱮᱧ ᱯᱟᱲᱦᱟᱣᱮᱫ ᱠᱟᱱ, ᱧᱮᱞ ᱵᱚᱱ᱾ ᱢᱮᱱᱮᱫ ᱠᱟᱱᱟ, ᱮᱱᱛᱮ ᱧᱮᱞ ᱯᱮ, ᱱᱟᱣᱟ ᱥᱮᱨᱢᱟ ᱠᱚ ᱟᱨ ᱱᱟᱣᱟ ᱯᱨᱤᱛᱷᱤᱵᱤᱧ ᱥᱤᱨᱡᱟᱹᱣ ᱮᱫᱟ, ᱟᱨ ᱯᱟᱹᱦᱤᱞᱟᱜ ᱠᱚᱫᱚ ᱵᱟᱝ ᱫᱤᱥᱟᱹᱜᱼᱟ ᱟᱨ ᱵᱟᱝ ᱫᱚ ᱢᱚᱱ ᱨᱮᱜᱮ ᱨᱟᱠᱟᱵᱼᱟ᱾ ᱢᱮᱱᱠᱷᱟᱱ ᱡᱩᱜᱽ ᱪᱮᱛᱟᱱ ᱡᱩᱜᱽ ᱨᱟᱹᱥᱠᱟᱹᱜ ᱯᱮ ᱟᱨ ᱪᱤᱠᱟᱹᱜ ᱯᱮ, ᱦᱩᱞᱟᱹᱥᱚᱜ ᱯᱮ᱾ ᱱᱚᱜᱼᱚ ᱱᱚᱝᱠᱟᱱᱟᱜ ᱥᱮᱨᱢᱟ ᱟᱨ ᱯᱨᱤᱛᱷᱤᱵᱤ ᱫᱚ ᱚᱠᱚᱭ ᱦᱟᱞᱮ ᱵᱟᱭ ᱠᱷᱚᱡᱚᱜ? ᱟᱵᱚ ᱵᱚᱱ ᱵᱤᱥᱣᱟᱥᱚᱜ ᱠᱟᱱ ᱟᱹᱰᱤ ᱢᱟᱨᱟᱝ ᱟᱸᱥ ᱠᱟᱛᱮ, ᱢᱤᱫᱴᱮᱱ ᱢᱟ ᱚᱱᱮ ᱡᱟᱭᱡᱩᱜᱽ ᱡᱤᱭᱚᱱ ᱨᱮᱭᱟᱜ ᱟᱸᱥ ᱢᱮᱱᱟᱜ ᱛᱟᱵᱚᱱ, ᱚᱱᱟ ᱥᱟᱶᱛᱮ ᱟᱨᱵᱚᱱ ᱧᱮᱞᱮᱫ ᱠᱟᱱ ᱢᱤᱫᱴᱮᱱ ᱱᱟᱣᱟ ᱥᱮᱨᱢᱟ ᱟᱨ ᱱᱟᱣᱟ ᱯᱨᱤᱛᱷᱤᱵᱤ ᱠᱚ, ᱚᱱᱮ ᱚᱠᱟ ᱨᱮᱫᱚ ᱫᱩᱠ, ᱦᱟᱨᱠᱮᱛ, ᱥᱟᱥᱮᱛ, ᱜᱩᱡᱩᱜ ᱜᱩᱨᱩᱜ ᱫᱚ ᱵᱟᱝ ᱛᱟᱦᱮᱱ᱾ ᱛᱤᱱᱟᱹᱜ ᱢᱚᱡᱽ ᱜᱮ ᱚᱱᱟ ᱫᱚ ᱦᱩᱭ ᱫᱟᱲᱮᱭᱟᱜᱼᱟ᱾ ᱚᱱᱮ ᱢᱮᱱᱮᱫ ᱠᱟᱱ ᱞᱮᱠᱟ, ᱟᱨ ᱵᱟᱝ ᱫᱚ ᱢᱚᱱ ᱨᱮᱜᱮ ᱨᱟᱠᱟᱵ ᱱᱚᱝᱠᱟᱱᱟᱜ ᱠᱚᱫᱚ᱾ ᱯᱟᱹᱦᱤᱞᱟᱜ ᱫᱚ ᱪᱮᱠᱟ ᱥᱟᱱᱟᱢ ᱫᱚ ᱯᱟᱨᱚᱢ ᱪᱟᱵᱟᱜᱼᱟ ᱢᱮᱱᱮᱫ ᱠᱟᱱᱟ᱾ ᱮᱠᱮᱱ ᱪᱮᱫ ᱱᱚᱰᱮ ᱫᱚ ᱦᱩᱭᱩᱜᱼᱟ? ᱨᱟᱹᱥᱠᱟᱹ ᱟᱨ ᱦᱩᱞᱟᱹᱥ ᱜᱮ ᱦᱩᱭᱩᱜᱼᱟ᱾ ᱢᱮᱱᱮᱫ ᱠᱟᱱᱟ, ᱤᱧᱤᱧ ᱥᱤᱨᱡᱟᱹᱣᱮᱫ ᱠᱟᱱᱟ ᱧᱩᱛᱩᱢ ᱛᱮ, ᱮᱱᱛᱮ ᱧᱮᱞ ᱯᱮ, ᱡᱮᱨᱩᱥᱟᱞᱮᱢ ᱫᱚ ᱦᱩᱞᱟᱹᱥᱚᱜ ᱧᱩᱛᱩᱢ ᱛᱮ, ᱟᱨ ᱚᱱᱟ ᱨᱮᱱ ᱦᱚᱲ ᱠᱚᱫᱚ ᱨᱟᱹᱥᱠᱟᱹᱜ ᱧᱩᱛᱩᱢ ᱛᱮᱧ ᱥᱤᱨᱡᱟᱹᱣ ᱠᱚᱣᱟ᱾ ᱧᱮᱞ ᱫᱟᱵᱚᱱ ᱱᱚᱰᱮ ᱩᱱᱟᱹᱜ ᱢᱚᱡᱽ ᱠᱟᱛᱷᱟ ᱢᱮᱛᱟ ᱵᱚᱱ ᱠᱟᱱᱟ, ᱟᱹᱰᱤ ᱢᱚᱡᱽ ᱠᱟᱛᱷᱟ ᱜᱮ ᱱᱚᱰᱮ ᱫᱚ ᱠᱟᱱᱟ, ᱟᱵᱚ ᱞᱟᱹᱜᱤᱫ ᱢᱤᱫᱴᱮᱱ ᱢᱟᱨᱟᱝ ᱟᱸᱥ᱾ ᱱᱚᱰᱮ ᱱᱚᱣᱟ ᱦᱚᱸ ᱵᱟᱹᱲᱛᱤ ᱢᱮᱱᱮᱫ ᱠᱟᱱᱟ ᱞᱟᱦᱟ ᱥᱮᱫ, ᱚᱱᱟᱨᱮ ᱟᱨ ᱫᱚ ᱵᱟᱠᱚ ᱛᱟᱦᱮᱱᱟ ᱢᱤᱫ ᱵᱟᱨ ᱫᱤᱱ ᱡᱤᱣᱮᱫ ᱠᱚ ᱛᱟᱦᱮᱱ ᱱᱩᱱᱩ ᱜᱤᱫᱽᱨᱟᱹ ᱠᱚ, ᱟᱨ ᱥᱮ ᱟᱠᱚᱣᱟᱜ ᱫᱤᱱ ᱵᱟᱠᱚ ᱯᱩᱨᱟᱹᱣ ᱟᱠᱟᱫ ᱦᱟᱲᱟᱢ ᱦᱚᱲ ᱠᱚᱫᱚ᱾ ᱱᱚᱰᱮ ᱵᱚᱱ ᱯᱩᱥᱴᱟᱹᱣ ᱤᱫᱤ ᱞᱮᱠᱷᱟᱡ ᱫᱚ ᱥᱟᱱᱟᱢ ᱜᱮ ᱱᱚᱣᱟ ᱫᱚ ᱡᱩᱜᱽ ᱩᱯᱚᱨ ᱡᱩᱜᱽ ᱛᱟᱦᱮᱱᱟᱜ ᱠᱟᱛᱷᱟ ᱠᱟᱱᱟ᱾ ᱱᱚᱣᱟ ᱫᱚ ᱡᱟᱣᱜᱮ ᱛᱟᱦᱮᱸ ᱠᱟᱱ ᱛᱟᱦᱮᱱᱟ, ᱚᱱᱠᱟᱱᱟᱜ ᱥᱤᱨᱡᱚᱱ ᱠᱟᱱᱟ ᱱᱚᱣᱟ ᱫᱚ᱾ ᱤᱱᱟᱹ ᱠᱟᱛᱮ ᱱᱚᱣᱟ ᱨᱮᱦᱚᱸ ᱢᱮᱱᱮᱫ ᱠᱟᱱᱟ, ᱩᱱᱠᱩ ᱫᱚ ᱚᱲᱟᱜ ᱠᱚ ᱵᱮᱱᱟᱣ ᱡᱚᱝᱟ ᱟᱨ ᱚᱱᱟ ᱨᱮᱠᱚ ᱛᱟᱦᱮᱱᱟ, ᱫᱟᱨᱠᱷᱟ ᱵᱟᱜᱟᱱ ᱠᱚᱠᱚ ᱨᱚᱦᱚᱭ ᱡᱚᱝᱟ, ᱚᱱᱟ ᱠᱚ ᱨᱮᱭᱟᱜ ᱠᱚ ᱡᱚ ᱠᱚ ᱡᱚᱢᱟ᱾ ᱮᱴᱟᱜ ᱦᱚᱲ ᱛᱟᱦᱮᱱ ᱞᱟᱹᱜᱤᱫ ᱫᱚ ᱚᱲᱟᱜ ᱵᱟᱠᱚ ᱵᱮᱱᱟᱣᱟ, ᱮᱴᱟᱜ ᱦᱚᱲ ᱡᱚᱢ ᱡᱚᱝ ᱞᱟᱹᱜᱤᱫ ᱫᱚ ᱵᱟᱠᱚ ᱨᱚᱦᱚᱭᱟ᱾ ᱮᱱᱛᱮ ᱫᱟᱨᱮ ᱠᱚ ᱨᱮᱭᱟᱜ ᱫᱤᱱ ᱠᱚ ᱞᱮᱠᱟ ᱜᱮ ᱤᱧ ᱨᱮᱱ ᱦᱚᱲ ᱠᱚᱣᱟᱜ ᱫᱤᱱ ᱫᱚ ᱪᱤᱠᱟᱹᱜᱼᱟ? ᱦᱩᱭᱩᱜᱼᱟ᱾ ᱟᱹᱰᱤ ᱢᱚᱡᱽ ᱠᱟᱛᱷᱟ ᱱᱚᱣᱟ ᱫᱚ, ᱱᱚᱰᱮ ᱟᱹᱰᱤ ᱢᱟᱨᱟᱝ ᱟᱸᱥ᱾ ᱛᱚᱵᱮ ᱪᱮᱫ ᱱᱟᱣᱟ ᱥᱤᱨᱡᱚᱱ ᱵᱟᱵᱚᱱ ᱠᱷᱚᱡᱚᱜᱼᱟ? ᱡᱟᱹᱨᱩᱲ ᱵᱚᱱ ᱠᱷᱚᱡᱚᱜᱼᱟ᱾ ᱮᱱᱛᱮ ᱱᱚᱣᱟ ᱫᱷᱟᱹᱨᱛᱤ ᱨᱮᱵᱚᱱ ᱛᱟᱦᱮᱸ ᱠᱟᱱ ᱛᱚᱵᱮ ᱫᱚᱵᱚᱱ ᱞᱟᱸᱜᱟ ᱞᱚᱨᱟᱣ ᱴᱷᱤᱠ ᱠᱟᱱᱟ ᱱᱚᱣᱟ ᱫᱷᱟᱹᱨᱛᱤ ᱨᱮ ᱛᱟᱦᱮᱱ ᱫᱚ᱾ ᱱᱚᱜᱼᱚ ᱱᱚᱣᱟ ᱠᱚ ᱦᱚᱛᱮ ᱵᱚᱱ ᱥᱟᱦᱟᱲᱚᱜᱼᱟ, ᱢᱤᱫᱴᱮᱱ ᱱᱟᱣᱟ ᱥᱤᱨᱡᱚᱱ ᱜᱮ ᱦᱤᱡᱩᱜᱼᱟ᱾ 66 ᱨᱮᱧ ᱯᱟᱲᱦᱟᱣᱮᱫ ᱠᱟᱱ ᱱᱚᱰᱮ, ᱚᱱᱟ ᱨᱮᱭᱟᱜ 22 ᱟᱨ 23 ᱪᱮᱫ ᱮ ᱢᱮᱱᱮᱫ ᱠᱟᱱᱟ, ᱧᱮᱞ ᱵᱚᱱ ᱱᱚᱰᱮ᱾ ᱮᱱᱛᱮ ᱪᱮᱫ ᱞᱮᱠᱟ ᱱᱟᱣᱟ ᱥᱮᱨᱢᱟ ᱟᱨ ᱱᱟᱣᱟ ᱫᱷᱟᱹᱨᱛᱤ ᱚᱱᱮ ᱚᱠᱟ ᱤᱧ ᱵᱮᱱᱟᱣ, ᱤᱧ ᱥᱟᱢᱟᱝ ᱨᱮ ᱴᱟᱨᱦᱟᱣ ᱟᱠᱟᱱ ᱛᱟᱦᱮᱱ ᱠᱟᱱᱟ, ᱯᱨᱚᱵᱷᱩᱭᱮ ᱢᱮᱱ ᱮᱫᱟ, ᱚᱱᱠᱟ ᱜᱮ ᱟᱯᱮ ᱨᱮᱱ ᱵᱚᱸᱥ ᱠᱚ ᱟᱨ ᱟᱯᱮ ᱧᱩᱛᱩᱢ ᱫᱚ ᱴᱟᱨᱦᱟᱣ ᱟᱠᱟᱭ ᱛᱟᱦᱮᱱᱟ ᱢᱮᱱᱮᱫ ᱠᱟᱱᱟ᱾ ᱧᱮᱞ ᱫᱟᱵᱚᱱ, ᱟᱹᱰᱤ ᱢᱚᱡᱽ ᱥᱮ ᱟᱹᱰᱤ ᱢᱟᱨᱟᱝ ᱟᱸᱥ ᱨᱮᱭᱟᱜ ᱠᱟᱛᱷᱟ ᱠᱟᱱᱟ ᱱᱚᱣᱟ ᱫᱚ᱾ ᱱᱚᱰᱮ ᱠᱚ ᱢᱮᱱᱮᱫ ᱠᱟᱱᱟ, ᱟᱫᱚᱢ ᱠᱚ ᱚᱠᱚᱭ ᱫᱚ ᱛᱷᱚᱲᱟ ᱜᱟᱱ ᱱᱚᱣᱟ ᱫᱷᱟᱹᱨᱛᱤ ᱨᱮᱠᱚ ᱢᱮᱱ ᱞᱮᱠᱟ ᱟᱹᱠᱤᱞᱟᱱ ᱦᱚᱲ, ᱩᱱᱠᱩᱣᱟᱜ ᱨᱚᱲ ᱫᱚ ᱠᱟᱱᱟ ᱵᱟᱝᱢᱟ ᱱᱚᱣᱟ ᱫᱚ ᱟᱹᱣᱲᱤᱭᱟᱜ ᱞᱮᱠᱟ ᱩᱱᱠᱩᱣᱟᱜ ᱱᱚᱡᱚᱨ ᱨᱮᱫᱚ᱾ ᱢᱮᱱᱠᱷᱟᱡ ᱵᱚᱱ ᱜᱟᱞᱢᱟᱨᱟᱜ ᱠᱟᱱ ᱚᱠᱚᱭ ᱵᱟᱵᱚᱫ ᱨᱮ? ᱤᱥᱥᱚᱨᱟᱜ ᱵᱟᱵᱚᱫ ᱨᱮ᱾ ᱢᱮᱱᱮᱫ ᱠᱟᱱᱟ ᱱᱚᱣᱟ ᱱᱟᱣᱟ ᱥᱮᱨᱢᱟ ᱥᱮ ᱱᱟᱣᱟ ᱚᱛ ᱚᱠᱟ ᱜᱟᱞᱢᱟᱨᱟᱜ ᱠᱟᱱ, ᱱᱚᱣᱟ ᱨᱮ ᱵᱟᱝᱢᱟ ᱜᱩᱡᱩᱜ ᱜᱩᱨᱩᱜ ᱵᱟᱝ ᱛᱟᱦᱮᱱ, ᱡᱟᱦᱟᱱ ᱵᱟᱹᱲᱤᱡᱟᱜ ᱵᱟᱝ ᱛᱟᱦᱮᱱ, ᱡᱟᱦᱟᱱ ᱫᱳᱥᱤ ᱵᱟᱝ ᱛᱟᱦᱮᱱ᱾ ᱩᱱᱠᱩᱣᱟᱜ ᱢᱮᱱ ᱫᱚ ᱠᱟᱱᱟ ᱵᱟᱝᱢᱟ ᱱᱚᱣᱟ ᱫᱚ ᱮᱠᱮᱱ ᱟᱛᱢᱤᱠ ᱞᱮᱠᱟ ᱛᱮᱜᱮ ᱦᱩᱭ ᱫᱟᱲᱮᱭᱟᱜᱼᱟ᱾ ᱟᱛᱢᱤᱠ ᱞᱮᱠᱟᱛᱮ ᱦᱩᱭ ᱫᱟᱲᱮᱭᱟᱜᱼᱟ ᱠᱚ ᱢᱮᱱᱮᱫ ᱠᱟᱱᱟ᱾ ᱢᱮᱱᱠᱷᱟᱱ ᱛᱤᱱᱨᱮ ᱵᱟᱭᱵᱮᱞ ᱮ ᱢᱮᱱᱮᱫ ᱠᱟᱱ, ᱚᱱᱮ ᱤᱥᱚᱨᱟᱜ ᱠᱟᱛᱷᱟᱭ ᱢᱮᱱᱮᱫ ᱠᱟᱱ, ᱛᱚᱵᱮ ᱱᱚᱣᱟ ᱫᱚ ᱤᱥᱚᱨ ᱞᱮᱠᱟ ᱛᱮᱫᱚ ᱠᱷᱟᱹᱴᱤ ᱠᱟᱛᱷᱟ ᱠᱟᱱᱟ᱾ ᱡᱮᱞᱮᱠᱟ ᱥᱤᱨᱡᱚᱱ ᱮᱛᱚᱦᱚᱵ ᱨᱮᱵᱚᱱ ᱧᱮᱞ ᱞᱮᱫ, ᱠᱟᱹᱭ ᱵᱟᱝ ᱛᱟᱦᱮᱸ ᱠᱟᱱ ᱚᱠᱛᱮ ᱨᱮ, ᱚᱱᱠᱟ ᱜᱮ ᱱᱚᱣᱟ ᱫᱚ ᱦᱩᱭᱩᱜᱼᱟ᱾ ᱮᱠᱮᱱ ᱟᱛᱢᱤᱠ ᱨᱮᱭᱟᱜ ᱠᱟᱛᱷᱟ ᱫᱚ ᱵᱟᱝ ᱠᱟᱱᱟ ᱱᱚᱣᱟ ᱫᱚ᱾ ᱡᱮᱞᱮᱠᱟ ᱮᱫᱮᱱ ᱵᱟᱜᱽᱣᱟᱱ ᱨᱮ ᱠᱟᱹᱭ ᱵᱚᱞᱚᱜ ᱞᱟᱦᱟ ᱨᱮ ᱪᱮᱫ ᱞᱮᱠᱟ ᱛᱟᱦᱮᱸ ᱠᱟᱱᱟ, ᱥᱟᱱᱟᱢ ᱧᱮᱞ ᱧᱟᱢᱚᱜᱼᱟ ᱛᱟᱦᱮᱸ ᱠᱟᱱᱟ᱾ ᱫᱟᱨᱮ ᱠᱚ, ᱡᱚ, ᱡᱟᱱᱣᱟᱨ ᱠᱚ, ᱪᱮᱬᱮ ᱪᱤᱯᱨᱩ ᱠᱚ, ᱥᱟᱱᱟᱢ ᱧᱮᱞ ᱧᱟᱢᱚᱜᱼᱟ᱾ ᱟᱨ ᱱᱤᱛ ᱦᱚᱸ ᱱᱚᱣᱟ ᱱᱟᱣᱟ ᱥᱤᱨᱡᱚᱱ ᱨᱮᱦᱚᱸ ᱚᱱᱠᱟ ᱜᱮ ᱦᱩᱭᱩᱜᱼᱟ᱾ ᱡᱟᱦᱟᱱ ᱡᱟᱱᱣᱟᱨ ᱡᱟᱦᱟᱸᱭ ᱫᱚ ᱵᱟᱭ ᱦᱟᱹᱱᱤᱭᱟ, ᱮᱱᱛᱮ ᱩᱱᱤᱭᱟᱜ ᱢᱚᱱ ᱨᱮ ᱦᱩᱫᱤᱥ ᱵᱤᱪᱟᱹᱨ ᱫᱚ ᱤᱥᱚᱨᱟᱜ ᱫᱩᱞᱟᱹᱲ ᱛᱮᱜᱮ ᱯᱮᱨᱮᱡ ᱟᱠᱟᱭ ᱛᱟᱦᱮᱱᱟ᱾ ᱤᱥᱚᱨ ᱫᱚᱠᱚ ᱵᱟᱰᱟᱭ ᱠᱟᱭᱟ ᱵᱷᱟᱹᱜᱤ ᱥᱟᱺᱦᱤᱡ ᱛᱮ᱾ ᱚᱱᱟᱛᱮ ᱡᱟᱦᱟᱸᱭᱮ ᱱᱚᱠᱥᱟᱱᱤ, ᱡᱟᱦᱟᱸᱭᱮ ᱦᱟᱹᱱᱮ, ᱚᱱᱟ ᱠᱟᱛᱷᱟ ᱜᱮ ᱵᱟᱹᱱᱩᱜᱼᱟ ᱚᱸᱰᱮ ᱫᱚ᱾ ᱮᱠᱮᱱ ᱤᱥᱚᱨᱟᱜ ᱫᱩᱞᱟᱹᱲ ᱜᱮ ᱛᱟᱦᱮᱱᱟ᱾ ᱥᱟᱱᱟᱢ ᱫᱚ ᱤᱥᱚᱨᱟᱜ ᱵᱟᱰᱟᱭ ᱠᱚ ᱵᱟᱰᱟᱭᱟ᱾ ᱟᱨ ᱚᱱᱠᱟ ᱞᱮᱠᱟᱛᱮ ᱱᱚᱣᱟ ᱱᱟᱣᱟ ᱥᱤᱨᱡᱚᱱ ᱨᱮᱫᱚ ᱚᱱᱠᱟᱱᱟᱜ ᱢᱩᱥᱠᱤᱞᱟᱜ ᱵᱟᱹᱲᱤᱡᱟᱜ ᱫᱚ ᱪᱮᱫ ᱦᱚᱸ ᱵᱟᱝ ᱛᱟᱦᱮᱱᱟ᱾ ᱚᱱᱟ ᱫᱚ ᱠᱷᱟᱹᱴᱤ ᱠᱟᱱᱟ᱾ ᱟᱨ ᱚᱱᱟᱛᱮ ᱟᱵᱚ ᱞᱟᱹᱜᱤᱫ ᱫᱚ ᱱᱚᱣᱟ ᱫᱚ ᱥᱚᱫᱚᱨ ᱴᱷᱤᱠᱟᱜ ᱠᱟᱱᱟ᱾ ᱚᱱᱟᱛᱮ ᱢᱮᱱᱮᱫ ᱠᱟᱱ, ᱤᱥᱨᱟᱭᱮᱞᱤ ᱠᱚᱫᱚ ᱚᱱᱟ ᱠᱚ ᱵᱟᱰᱟᱭ ᱦᱚᱪᱚ ᱠᱚ ᱠᱟᱱ ᱛᱟᱦᱮᱱᱟ, ᱚᱱᱮ ᱜᱚᱜ ᱟᱜ ᱫᱤᱥᱚᱢ, ᱢᱮᱛᱟᱜ ᱢᱮ ᱠᱟᱱᱟᱱ ᱫᱤᱥᱚᱢ ᱞᱟᱹᱜᱤᱫ ᱡᱟᱦᱟᱸᱭ ᱯᱟᱹᱛᱭᱟᱹᱣ ᱠᱚ ᱛᱟᱦᱮᱱ, ᱟᱨ ᱩᱱᱠᱩ ᱫᱚ ᱚᱱᱟ ᱜᱚᱜ ᱟᱜ ᱫᱤᱥᱚᱢ ᱠᱚ ᱧᱟᱢᱟ ᱢᱮᱱᱛᱮ᱾ ᱢᱮᱱᱠᱷᱟᱱ ᱩᱱᱠᱩᱣᱟᱜ ᱚᱱᱟ ᱜᱚᱜ ᱟᱜ ᱫᱤᱥᱚᱢ ᱨᱮ ᱥᱮᱴᱮᱨᱚᱜ ᱞᱟᱹᱜᱤᱫ ᱛᱮᱦᱚᱸ ᱟᱭᱢᱟ ᱢᱩᱥᱠᱤᱞᱟᱜ ᱛᱟᱦᱮᱸ ᱠᱟᱱ ᱜᱮᱭᱟ᱾ ᱯᱟᱹᱛᱭᱟᱹᱣ ᱥᱟᱞᱟᱜ ᱛᱟᱲᱟᱢ ᱨᱮᱭᱟᱜ ᱛᱟᱦᱮᱸ ᱠᱟᱱ ᱛᱟᱠᱚᱣᱟ, ᱤᱥᱚᱨᱟᱜ ᱦᱩᱠᱩᱢ ᱠᱷᱚᱡ ᱮᱛᱚᱢ ᱠᱷᱚᱡ ᱟᱞᱚ ᱠᱚ ᱜᱷᱟᱸᱡᱮᱲᱚᱜ, ᱚᱱᱟ ᱠᱚ ᱠᱟᱛᱷᱟ ᱛᱟᱦᱮᱸ ᱠᱟᱱᱟ᱾ ᱱᱤᱛ ᱦᱚᱸ ᱚᱱᱟ ᱠᱟᱱ ᱜᱮᱭᱟ᱾ ᱟᱵᱚ ᱚᱱᱟ ᱱᱟᱣᱟ ᱯᱨᱤᱛᱷᱤᱵᱤ ᱥᱮ ᱱᱟᱣᱟ ᱥᱮᱨᱢᱟ ᱵᱚᱱ ᱢᱮᱱᱮᱫ ᱠᱟᱱ, ᱚᱱᱟ ᱦᱚᱸ ᱢᱤᱫᱴᱮᱡ ᱜᱚᱜ ᱟᱜ ᱠᱟᱱᱟ ᱟᱵᱚ ᱞᱟᱹᱜᱤᱫ᱾ ᱟᱵᱚ ᱦᱚᱸ ᱡᱮᱢᱚᱱ ᱮᱛᱚᱢ ᱠᱚᱸᱭᱮ ᱤᱥᱚᱨᱟᱜ ᱦᱩᱠᱩᱢ ᱠᱷᱚᱡ ᱟᱞᱚ ᱵᱚᱱ ᱜᱷᱟᱸᱡᱮᱲᱚᱜ, ᱵᱤᱪᱠᱚᱢ ᱚᱱᱟ ᱜᱚᱜ ᱟᱜ ᱫᱤᱥᱚᱢ ᱥᱮᱫ ᱵᱚᱱ ᱪᱤᱠᱟᱹᱜ ᱵᱚᱱ ᱢᱚᱦᱰᱟᱜ ᱢᱟᱵᱚᱱ᱾ ᱟᱨ ᱚᱱᱟ ᱫᱚ ᱠᱷᱟᱹᱴᱤ ᱠᱟᱱ ᱜᱮᱭᱟ᱾ ᱚᱸᱰᱮ ᱫᱚ ᱠᱟᱹᱭ ᱫᱚ ᱟᱨ ᱚᱸᱰᱮ ᱴᱷᱟᱹᱭ ᱵᱟᱭ ᱧᱟᱢᱟ᱾ ᱟᱭᱢᱟ ᱦᱚᱲ ᱠᱚ ᱢᱮᱱᱟ ᱥᱮ ᱠᱚ ᱦᱩᱫᱤᱥᱟ, ᱚᱠᱚ ᱵᱟᱰᱟᱭ ᱪᱚᱝ ᱦᱟᱸᱜ ᱱᱟᱣᱟ ᱯᱨᱤᱛᱷᱤᱵᱤ ᱵᱮᱱᱟᱜᱼᱟ, ᱱᱟᱣᱟ ᱥᱮᱨᱢᱟ ᱵᱮᱱᱟᱜᱼᱟ, ᱚᱸᱰᱮ ᱦᱚᱸ ᱚᱠᱟ ᱠᱷᱚᱡ ᱪᱚᱝ ᱠᱟᱹᱭ ᱦᱮᱡ ᱮᱱ ᱜᱮ ᱱᱟᱦᱟᱜ᱾ ᱢᱮᱱᱠᱷᱟᱱ ᱚᱱᱠᱟ ᱫᱚ ᱵᱟᱝ ᱠᱟᱱᱟ᱾ ᱮᱱᱛᱮ ᱠᱟᱹᱭ ᱨᱮᱭᱟᱜ ᱚᱠᱟ ᱨᱮᱦᱮᱫ ᱠᱟᱱ, ᱚᱱᱟᱜᱮ ᱤᱥᱚᱨ ᱫᱚ ᱪᱤᱠᱟᱹᱭᱟᱭ? ᱪᱟᱵᱟᱭᱟᱭ᱾ ᱛᱚᱵᱮ ᱫᱚ ᱚᱠᱟ ᱠᱷᱚᱡ ᱜᱮ ᱟᱨ ᱠᱟᱹᱭ ᱫᱚ ᱵᱟᱝ ᱦᱮᱡ ᱫᱟᱲᱮᱭᱟᱜᱼᱟ᱾ ᱮᱠᱮᱱ ᱤᱥᱚᱨ ᱨᱮᱱ ᱫᱷᱚᱨᱚᱢ ᱦᱚᱲ ᱟᱨ ᱤᱥᱚᱨᱮ ᱛᱟᱦᱮᱱᱟ ᱟᱨ ᱫᱩᱛ ᱠᱚᱠᱚ ᱛᱟᱦᱮᱱᱟ, ᱚᱸᱰᱮ ᱫᱚ ᱡᱟᱦᱟᱱ ᱠᱟᱹᱭ ᱨᱮᱭᱟᱜ ᱟᱨ ᱫᱚ ᱧᱩᱛᱩᱢ ᱵᱟᱝ ᱦᱩᱭᱩᱜᱼᱟ᱾ ᱚᱱᱮ ᱚᱱᱟ ᱠᱟᱱᱟ᱾ ᱟᱨ ᱚᱱᱟ ᱞᱟᱹᱜᱤᱫ ᱟᱵᱚ ᱵᱚᱱ ᱥᱟᱯᱲᱟᱜ ᱢᱟ᱾ ᱟᱨ ᱢᱮᱱᱮᱫ ᱠᱟᱱᱟ ᱚᱱᱟ ᱤᱭᱟᱹᱛᱮ ᱱᱚᱰᱮ ᱢᱟᱛᱷᱟᱭ ᱵᱷᱟᱜᱮ ᱥᱚᱢᱵᱟᱫ 28 ᱨᱮᱭᱟᱜ 18 ᱠᱷᱚᱱ 20 ᱵᱚᱱ ᱯᱟᱲᱦᱟᱣ ᱠᱷᱟᱡ ᱵᱚᱱ ᱧᱮᱞ ᱧᱟᱢ ᱫᱟᱲᱮᱭᱟᱜ ᱠᱟᱱᱟ, ᱵᱟᱝᱢᱟ ᱚᱱᱟ ᱵᱷᱟᱜᱮ ᱥᱚᱢᱵᱟᱫ ᱫᱚ ᱥᱟᱱᱟᱢ ᱡᱟᱹᱛ ᱴᱷᱮᱱ ᱪᱤᱠᱟᱹᱜ ᱠᱟᱱᱟ? ᱯᱨᱚᱪᱟᱨᱚᱜ ᱠᱟᱱᱟ᱾ ᱡᱮᱢᱚᱱ ᱚᱱᱮ ᱚᱱᱟ ᱱᱟᱣᱟ ᱯᱨᱤᱛᱷᱤᱵᱤ, ᱱᱟᱣᱟ ᱥᱮᱨᱢᱟ, ᱚᱱᱮ ᱤᱥᱚᱨ ᱥᱤᱨᱡᱟᱹᱣ, ᱚᱸᱰᱮ ᱢᱤᱢᱤᱫ ᱦᱚᱲ ᱱᱚᱣᱟ ᱫᱷᱟᱹᱨᱛᱤ ᱨᱮ ᱪᱮᱫ ᱠᱚ ᱧᱟᱢ? ᱟᱹᱛ ᱠᱚ ᱧᱟᱢ ᱚᱸᱰᱮ ᱥᱮᱴᱮᱨᱚᱜ ᱞᱟᱹᱜᱤᱫ᱾ ᱚᱱᱟᱛᱮ ᱱᱤᱛ ᱟᱵᱚ ᱛᱤᱱᱟᱹᱜ ᱢᱮᱱᱟᱜ ᱵᱚᱱ ᱱᱚᱣᱟ ᱯᱤᱲᱦᱤ ᱨᱮ, ᱟᱵᱚ ᱞᱟᱹᱜᱤᱫ ᱫᱚ ᱚᱱᱟ ᱠᱟᱱᱟ ᱠᱟᱹᱢᱤ ᱫᱚ, ᱡᱮᱢᱚᱱ ᱚᱱᱟ ᱵᱷᱟᱜᱮ ᱥᱚᱢᱵᱟᱫ, ᱚᱱᱮ ᱜᱚᱜ ᱟᱜ ᱫᱤᱥᱚᱢ ᱵᱟᱵᱚᱫ ᱵᱚᱱ ᱞᱟᱹᱭ ᱟᱠᱚ, ᱡᱤᱥᱩ ᱢᱟᱥᱤ ᱫᱚᱥᱟᱨ ᱦᱤᱡᱩᱜ ᱵᱟᱵᱚᱫ ᱵᱚᱱ ᱞᱟᱹᱭ ᱟᱠᱚ, ᱡᱮᱢᱚᱱ ᱰᱷᱮᱨ ᱥᱮ ᱰᱷᱮᱨ ᱦᱚᱲ ᱠᱚ ᱪᱤᱠᱟᱹᱜ ᱠᱚ, ᱚᱱᱟ ᱱᱟᱣᱟ ᱯᱨᱤᱛᱷᱤᱵᱤ, ᱱᱟᱣᱟ ᱥᱮᱨᱢᱟ ᱨᱮᱠᱚ ᱥᱮᱴᱮᱨ ᱫᱟᱲᱮᱭᱟᱜ, ᱚᱱᱟ ᱠᱚ ᱠᱟᱱᱟ᱾ ᱮᱸᱰᱮᱠᱷᱟᱱ ᱟᱵᱚᱣᱟᱜ ᱫᱚ ᱱᱚᱣᱟ ᱠᱟᱱᱟ, ᱵᱟᱝᱢᱟ ᱡᱮ ᱡᱟᱣᱜᱮ ᱟᱵᱚ ᱫᱚᱵᱚᱱ ᱪᱤᱠᱟᱹᱭᱟ, ᱤᱥᱚᱨ ᱜᱚᱦᱟ ᱵᱚᱱ ᱦᱩᱭᱩᱜ ᱢᱟ᱾ ᱤᱵᱨᱤ 11 ᱨᱮᱭᱟᱜ 14 ᱠᱷᱚᱱ 16 ᱦᱚᱸᱵᱚᱱ ᱯᱟᱲᱦᱟᱣ ᱫᱟᱲᱮᱭᱟᱜᱼᱟ᱾ ᱚᱱᱮ ᱢᱮᱱᱮᱫ ᱠᱟᱱ ᱢᱤᱫᱴᱮᱱ ᱫᱤᱥᱚᱢ, ᱚᱱᱮ ᱟᱡ ᱨᱮᱱ ᱦᱚᱲ ᱠᱚ ᱚᱸᱰᱮ ᱚᱱᱟ ᱫᱚᱠᱚ ᱧᱟᱢᱟ, ᱢᱤᱫᱴᱮᱱ ᱟᱹᱭᱫᱟᱹᱨᱤ ᱞᱟᱹᱜᱤᱫ ᱠᱚ ᱧᱟᱢᱟ ᱢᱮᱱᱮᱫ ᱠᱟᱱᱟ᱾ ᱚᱱᱟ ᱥᱟᱶᱛᱮ ᱞᱟᱦᱟ ᱥᱮᱫ ᱵᱚᱱ ᱧᱮᱞ ᱞᱮᱠᱷᱟᱡ ᱱᱚᱰᱮ ᱮᱞᱮᱱ ᱡᱮ ᱦᱳᱣᱟᱭᱤᱴ ᱮ ᱚᱞ ᱟᱠᱟᱫ ᱚᱱᱟ ᱯᱩᱛᱷᱤ ᱜᱨᱮᱴ ᱠᱚᱱᱴᱨᱳᱵᱷᱟᱨᱥᱤ ᱨᱮ ᱯᱮᱡᱽ ᱱᱟᱢᱵᱟᱨ 675 ᱨᱮ ᱱᱚᱰᱮ ᱟᱹᱰᱤ ᱢᱚᱡᱽ ᱱᱚᱰᱮ ᱨᱚᱲᱮᱫ ᱠᱟᱱᱟ, ᱢᱮᱱᱮᱫ ᱠᱟᱱᱟ ᱱᱚᱰᱮ ᱵᱟᱝᱢᱟ ᱥᱮᱨᱢᱟ ᱨᱮᱫᱚ ᱢᱤᱫᱴᱮᱱ ᱜᱩᱯᱤ ᱚᱠᱚᱭ ᱫᱚ ᱟᱡ ᱨᱮᱱ ᱵᱷᱤᱰᱤ ᱠᱚ ᱪᱤᱠᱟ ᱠᱚᱣᱟᱭ? ᱦᱮᱸ, ᱜᱩᱯᱤ ᱠᱚᱣᱟᱭ᱾ ᱢᱮᱱᱮᱫ ᱠᱟᱱᱟᱭ ᱩᱱᱤ ᱫᱚ ᱚᱱᱟ ᱡᱤᱭᱚᱱ ᱡᱷᱟᱨᱱᱟ ᱥᱮᱫ ᱮ ᱟᱹᱭᱩᱨ ᱤᱫᱤ ᱠᱚᱣᱟ, ᱚᱱᱠᱟᱭ ᱢᱮᱱᱮᱫ ᱠᱟᱱᱟ᱾ ᱤᱱᱟᱹ ᱠᱟᱛᱮ ᱢᱮᱱᱮᱫ ᱠᱟᱱᱟ ᱚᱸᱰᱮ ᱫᱚ ᱫᱟᱨᱮ ᱠᱚ ᱛᱟᱦᱮᱱᱟ, ᱚᱱᱮ 12 ᱪᱟᱸᱫᱳ ᱜᱮ ᱪᱤᱠᱟᱹᱜᱼᱟ? ᱚᱱᱟ ᱫᱚ ᱡᱚᱜᱼᱟ᱾ ᱧᱮᱞ ᱫᱟᱵᱚᱱ, 12 ᱢᱟᱥ ᱪᱤᱠᱟᱹᱜᱼᱟ? ᱚᱱᱟ ᱫᱚ ᱡᱚᱜᱼᱟ᱾ ᱟᱨ ᱚᱱᱟ ᱨᱮᱭᱟᱜ ᱥᱟᱠᱟᱢ ᱠᱚᱫᱚ ᱵᱩᱜᱤ ᱨᱮᱭᱟᱜ ᱜᱮ ᱠᱟᱹᱢᱤᱭᱟ, ᱢᱮᱱᱮᱫ ᱠᱟᱱᱟᱭ᱾ ᱟᱨ ᱤᱱᱟᱹ ᱠᱟᱛᱮ ᱢᱮᱱᱮᱫ ᱠᱟᱱᱟ ᱚᱸᱰᱮ ᱫᱚ ᱡᱷᱟᱨᱱᱟ ᱠᱚ ᱚᱱᱮ ᱟᱹᱛᱩᱜ ᱠᱟᱱ, ᱛᱤᱥ ᱦᱚᱸ ᱵᱟᱝ ᱟᱸᱡᱮᱫᱚᱜ᱾ ᱚᱱᱟ ᱡᱷᱟᱨᱱᱟ ᱨᱮᱭᱟᱜ ᱫᱟᱜ ᱫᱚ ᱨᱤᱲᱤᱢ ᱨᱤᱲᱤᱢ ᱥᱟᱯᱷᱟᱢ ᱧᱮᱞᱟ, ᱧᱮᱞ ᱛᱟᱵ ᱥᱮ ᱧᱮᱞ ᱯᱟᱨᱚᱢ ᱩᱛᱟᱹᱨᱟᱢ᱾ ᱱᱚᱜᱼᱚ ᱱᱚᱣᱟ ᱠᱚ ᱢᱚᱡᱽ ᱜᱮ ᱜᱚᱜ ᱟᱜ ᱵᱚᱱ ᱧᱮᱞᱮᱫ ᱠᱟᱱ, ᱟᱨ ᱥᱟᱹᱨᱤᱜᱮ ᱚᱱᱟ ᱦᱩᱫᱤᱥ ᱠᱮᱜᱼᱟ ᱵᱚᱱ ᱢᱤᱫ ᱜᱷᱟᱹᱲᱤ ᱞᱟᱹᱜᱤᱫ, ᱪᱮᱫ ᱞᱮᱠᱟᱱ ᱚᱱᱟ ᱱᱟᱣᱟ ᱯᱨᱤᱛᱷᱤᱵᱤ ᱦᱩᱭ ᱫᱟᱲᱮᱭᱟᱜᱼᱟ, ᱪᱮᱫ ᱞᱮᱠᱟ ᱚᱱᱟ ᱱᱟᱣᱟ ᱥᱮᱨᱢᱟ ᱦᱩᱭ ᱫᱟᱲᱮᱭᱟᱜᱼᱟ᱾ ᱱᱚᱜᱼᱚ ᱱᱚᱣᱟ ᱠᱚ ᱛᱷᱚᱲᱟ ᱜᱟᱱ ᱱᱚᱣᱟ ᱨᱮᱭᱟᱜ ᱢᱤᱫ ᱡᱷᱟᱞᱟᱠ ᱵᱚᱱ ᱯᱟᱲᱦᱟᱣᱮᱫ ᱠᱟᱱ ᱠᱷᱟᱡ ᱵᱚᱱ ᱵᱩᱡᱷᱟᱹᱣ ᱫᱟᱲᱮᱭᱟᱜᱼᱟ ᱛᱤᱱᱟᱹᱜ ᱢᱚᱡᱽ ᱦᱩᱭ ᱫᱟᱲᱮᱭᱟᱜᱼᱟ᱾ ᱪᱮᱫ ᱱᱚᱣᱟ ᱫᱷᱟᱹᱨᱛᱤ ᱨᱮ ᱚᱱᱠᱟᱱᱟᱜ ᱫᱟᱨᱮ ᱢᱮᱱᱟᱜᱼᱟ ᱢᱤᱫ ᱵᱚᱪᱷᱚᱨ ᱨᱮ 12 ᱫᱚᱢ ᱡᱚᱜ ᱞᱮᱠᱟ? ᱵᱟᱝ᱾ ᱢᱮᱱᱠᱷᱟᱱ ᱚᱱᱟ ᱥᱮᱨᱢᱟ ᱨᱮᱫᱚ ᱚᱱᱠᱟᱱᱟᱜ ᱢᱮᱱᱟᱜᱼᱟ, ᱥᱮ ᱚᱱᱟ ᱯᱨᱤᱛᱷᱤᱵᱤ ᱨᱮᱫᱚ ᱚᱱᱠᱟᱱᱟᱜ ᱢᱮᱱᱟᱜᱼᱟ, ᱚᱱᱮ ᱛᱤᱱᱟᱹᱜ ᱜᱮ ᱨᱟᱹᱥᱠᱟᱹ ᱦᱩᱭ ᱫᱟᱲᱮᱭᱟᱜ ᱚᱱᱠᱟᱱᱟᱜ ᱡᱚ ᱧᱮᱞ ᱛᱮᱜᱮ, ᱧᱮᱞ ᱛᱮᱜᱮ ᱛᱤᱱᱟᱹᱜ ᱵᱚᱱ ᱨᱟᱹᱥᱠᱟᱹᱜᱼᱟ ᱵᱚᱱ ᱥᱟᱨᱦᱟᱣ᱾ ᱢᱮᱱᱛᱮ ᱟᱹᱰᱤ ᱢᱚᱡᱽ ᱵᱩᱨᱩ ᱠᱚ ᱧᱮᱞᱚᱜᱼᱟ᱾ ᱤᱱᱟᱹ ᱠᱟᱛᱮ ᱢᱮᱱᱮᱫ ᱠᱟᱱᱟ, ᱵᱩᱨᱩ ᱠᱚᱦᱚᱸ ᱥᱟᱡᱟᱣ ᱠᱟᱭ ᱛᱟᱦᱮᱱᱟ᱾ ᱟᱨ ᱥᱟᱱᱟᱢ ᱞᱮᱠᱟᱛᱮ ᱤᱥᱥᱚᱨᱟᱜ ᱢᱚᱦᱤᱢᱟ ᱜᱮ ᱦᱩᱭᱩᱜᱼᱟ ᱚᱸᱰᱮ ᱫᱚ, ᱩᱱᱤᱭᱟᱜ ᱴᱷᱚᱱᱚᱠ ᱜᱮ ᱧᱮᱞᱚᱜᱼᱟ᱾ ᱮᱱᱛᱮ ᱥᱩᱞᱩᱠ ᱟᱨ ᱱᱤᱨᱟᱹᱭ ᱨᱮᱭᱟᱜ ᱴᱷᱟᱹᱭ ᱠᱟᱱᱟ ᱚᱸᱰᱮ ᱫᱚ᱾ ᱤᱥᱥᱚᱨ ᱨᱮᱱ ᱦᱚᱲ ᱚᱠᱚᱭ ᱫᱚ ᱚᱸᱰᱮ ᱠᱚ ᱛᱟᱦᱮᱱ, ᱟᱨ ᱚᱸᱰᱮ ᱩᱱᱠᱩ ᱜᱤᱨᱟᱹᱵᱟᱥᱚᱜ ᱡᱟᱭᱡᱩᱜᱽ ᱞᱟᱹᱜᱤᱫ᱾ ᱚᱱᱟ ᱤᱭᱟᱹᱛᱮ ᱢᱟᱱᱚᱛᱟᱱ ᱠᱚ, ᱚᱸᱰᱮ ᱵᱚᱱ ᱪᱮᱫ ᱟᱹᱜᱩ ᱟᱠᱟᱫ ᱥᱚᱥᱛᱚᱨ ᱠᱷᱚᱱᱟᱜ ᱯᱩᱨᱟᱹ ᱠᱚᱣᱟᱴᱟᱨ ᱥᱮ ᱞᱟᱦᱟ ᱠᱷᱚᱱ ᱵᱚᱱ ᱪᱮᱫ ᱠᱟᱱ, ᱱᱚᱜᱼᱚ ᱱᱚᱣᱟ ᱠᱟᱱ ᱜᱮᱭᱟ ᱟᱵᱚᱣᱟᱜ ᱢᱟᱨᱟᱝ ᱟᱸᱥ᱾ ᱡᱤᱥᱩ ᱢᱟᱹᱥᱤᱭᱟᱜ ᱫᱚᱥᱟᱨ ᱦᱤᱡᱩᱜ, ᱱᱟᱣᱟ ᱥᱮᱨᱢᱟ, ᱱᱟᱣᱟ ᱯᱨᱤᱛᱷᱤᱵᱤ, ᱚᱱᱮ ᱠᱟᱹᱭ ᱫᱚ ᱟᱨ ᱵᱟᱝ ᱛᱟᱦᱮᱱ, ᱤᱥᱥᱚᱨ ᱜᱮ ᱟᱡ ᱮ ᱛᱟᱦᱮᱱ ᱟᱡ ᱨᱮᱱ ᱦᱚᱲ ᱠᱚ ᱥᱟᱶᱛᱮ, ᱟᱨ ᱚᱸᱰᱮ ᱫᱚ ᱥᱩᱞᱩᱠ ᱟᱨ ᱱᱤᱨᱟᱹᱭ ᱨᱮᱭᱟᱜ ᱨᱟᱡᱚᱥᱴᱤ ᱜᱮ ᱛᱟᱦᱮᱱ᱾ ᱟᱫᱚ ᱫᱮᱵᱚᱱ ᱥᱟᱯᱲᱟᱜ ᱚᱱᱟ ᱜᱚᱜ ᱟᱠᱟᱫ ᱫᱤᱥᱚᱢ ᱞᱟᱹᱜᱤᱫ ᱟᱵᱚ ᱥᱟᱱᱟᱢ ᱠᱚ᱾ ᱢᱟᱱᱚᱛᱟᱱ ᱯᱟᱥᱴᱚᱨ ᱟᱹᱰᱤ ᱢᱚᱡᱽ ᱮ ᱯᱩᱥᱴᱟᱹᱣᱟᱫ ᱵᱚᱱᱟ ᱨᱚᱵᱤᱵᱟᱨ ᱦᱤᱞᱳᱜ ᱟᱜ ᱯᱟᱴ ᱨᱮ᱾ ᱫᱮᱞᱟ ᱱᱤᱛᱚᱜ ᱥᱳᱢᱵᱟᱨ ᱦᱤᱞᱳᱜ ᱟᱜ ᱯᱟᱴ ᱵᱚᱱ ᱧᱮᱞᱟ᱾ ᱚᱸᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ, ᱤᱥᱥᱚᱨᱟᱜ ᱢᱚᱱᱫᱤᱨ ᱨᱮ᱾ ᱛᱚ ᱱᱚᱣᱟ ᱥᱚᱢᱚᱭ ᱢᱟᱦᱟᱥᱚᱭ ᱵᱤᱧᱡᱩᱧ ᱮᱢᱟᱣᱟᱭ ᱠᱟᱱᱟ, ᱩᱱᱤ ᱱᱚᱣᱟ ᱨᱮ ᱢᱟᱨᱥᱟᱞᱮ ᱮᱢᱟᱣ ᱛᱟᱵᱚᱱᱟ᱾ ᱫᱮᱞᱟ ᱥᱚᱢ ᱦᱤᱞᱳᱜ ᱯᱟᱴ ᱵᱚᱱ ᱧᱮᱞᱟ᱾ ᱱᱚᱰᱮᱱᱟᱜ ᱵᱚᱦᱚᱜ ᱠᱟᱛᱷᱟᱭ ᱢᱮᱱᱫᱟᱭ ᱤᱥᱚᱨᱟᱜ ᱢᱩᱱᱫᱤᱞ ᱨᱮ᱾ ᱡᱚᱦᱚᱱ ᱥᱚᱫᱚᱨ ᱨᱮᱭᱟᱜ ᱯᱩᱛᱷᱤ, ᱚᱠᱚᱭᱴᱟᱜ ᱫᱚ ᱡᱚᱦᱚᱱ ᱵᱚᱱ ᱢᱮᱛᱟᱭ ᱠᱟᱱᱟ, ᱡᱤᱥᱩ ᱢᱟᱹᱥᱤ ᱨᱮᱱ ᱪᱮᱞᱟ, ᱩᱱᱤᱭᱮ ᱚᱞ ᱟᱠᱟᱫᱟᱭ ᱚᱱᱮ ᱯᱟᱛᱢᱚᱥ ᱨᱮ ᱛᱤᱱᱨᱮ ᱛᱟᱦᱮᱸ ᱠᱟᱱ ᱚᱱᱟ ᱴᱟᱹᱯᱩ ᱨᱮ᱾ ᱚᱸᱰᱮ ᱠᱷᱚᱱ ᱩᱱᱤ ᱫᱚᱭ ᱱᱤᱭᱟᱹ ᱫᱚᱨᱥᱚᱱᱮ ᱧᱮᱞ ᱞᱮᱫᱟᱭ ᱟᱨ ᱩᱱᱤ ᱤᱥᱥᱚᱨᱟᱜ ᱢᱩᱱᱫᱤᱞᱮ ᱧᱮᱞ ᱧᱟᱢ ᱫᱟᱭ᱾ ᱢᱮᱱᱫᱟᱭ, ᱟᱫᱚᱢ ᱦᱚᱲ ᱠᱚᱫᱚ ᱠᱚ ᱢᱮᱱ ᱜᱮᱭᱟ ᱡᱮ ᱥᱮᱨᱢᱟ ᱫᱚ ᱤᱥᱥᱚᱨᱟᱜ ᱢᱩᱱᱫᱤᱞ ᱠᱟᱱᱟ, ᱚᱠᱟᱴᱟᱜ ᱫᱚ ᱡᱚᱦᱚᱱ ᱥᱚᱫᱚᱨ ᱨᱮᱭᱟᱜ ᱯᱩᱛᱷᱤ ᱨᱮ ᱟᱵᱚ ᱵᱚᱱ ᱧᱟᱢ ᱮᱫᱟ᱾ ᱟᱨ ᱡᱩᱫᱤ ᱵᱤᱥᱮᱥ ᱛᱮᱵᱚᱱ ᱧᱮᱞᱟ, ᱚᱱᱟ ᱯᱩᱛᱷᱤ ᱫᱚ ᱚᱱᱮ ᱢᱩᱱᱫᱤᱞ ᱨᱮᱭᱟᱜ ᱵᱤᱥᱚᱭ ᱛᱮ ᱚᱞ ᱮᱫᱟᱭ᱾ ᱢᱮᱱᱠᱷᱟᱱ ᱵᱚᱱ ᱧᱮᱞᱟ ᱡᱮ ᱚᱱᱟ ᱚᱠᱟᱴᱟᱜ ᱢᱩᱱᱫᱤᱞ ᱠᱟᱱᱟ, ᱢᱮᱱᱫᱟᱭ ᱚᱸᱰᱮ ᱫᱚ ᱫᱷᱟᱹᱨᱛᱤ ᱨᱮᱱ ᱡᱟᱹᱛ ᱡᱟᱹᱛ ᱠᱚᱨᱮᱱ, ᱥᱟᱱᱟᱢ ᱡᱟᱹᱛ ᱠᱚᱨᱮᱱ, ᱥᱟᱱᱟᱢ ᱦᱚᱲ ᱠᱚ, ᱥᱟᱱᱟᱢ ᱵᱷᱟᱥᱟ ᱨᱮᱱ ᱠᱚ ᱤᱥᱚᱨ ᱵᱟᱵᱟ ᱠᱚ ᱥᱟᱨᱦᱟᱣᱮ ᱠᱟᱱᱟ᱾ ᱢᱮᱱᱠᱷᱟᱱ ᱟᱵᱚ ᱟᱨᱦᱚᱸ ᱡᱩᱫᱤ ᱚᱱᱟ ᱯᱩᱛᱷᱤ ᱨᱮᱵᱚᱱ ᱧᱮᱞᱟ, ᱡᱚᱦᱚᱱ ᱥᱚᱫᱚᱨ ᱨᱮ 21 ᱨᱮᱭᱟᱜ 22 ᱨᱮ ᱡᱩᱫᱤ ᱵᱚᱱ ᱧᱮᱞᱟ, ᱱᱚᱰᱮ ᱱᱤᱝᱠᱟᱭ ᱢᱮᱱᱫᱟᱭ, ᱟᱨ ᱢᱩᱱᱫᱤᱞ ᱫᱚ ᱵᱟᱝ ᱧᱮᱞ ᱞᱮᱱᱟ ᱱᱟᱝᱜᱽᱨᱟᱦᱟ ᱨᱮᱫᱚ, ᱮᱱᱛᱮ ᱯᱨᱚᱵᱷᱩ ᱤᱥᱥᱚᱨ ᱥᱟᱢᱟᱝ ᱨᱮ ᱫᱟᱲᱮᱭᱤᱡ ᱟᱨ ᱵᱷᱮᱰᱟ ᱦᱚᱯᱚᱱ ᱜᱮ ᱚᱱᱟ ᱨᱮᱭᱟᱜ ᱢᱩᱱᱫᱤᱞ ᱫᱚᱭ ᱠᱟᱱᱟᱭ᱾ ᱢᱮᱱᱫᱟᱭ, ᱥᱟᱱᱟᱢ ᱫᱟᱲᱮ ᱤᱥᱥᱚᱨ ᱟᱨ ᱵᱷᱮᱰᱟ ᱦᱚᱯᱚᱱ ᱨᱮᱭᱟᱜ ᱦᱟᱹᱡᱤᱨ ᱜᱮ ᱢᱚᱱᱫᱤᱨ ᱫᱚ ᱠᱟᱱᱟ᱾ ᱛᱤᱦᱤᱧ ᱡᱩᱫᱤ ᱟᱵᱚ ᱱᱤᱭᱟᱹ ᱫᱷᱟᱹᱨᱛᱤ ᱨᱮᱭᱟᱜ ᱢᱚᱱᱫᱤᱨ ᱵᱚᱱ ᱧᱮᱞ ᱠᱷᱟᱱ, ᱪᱮᱫ ᱵᱚᱱ ᱢᱮᱛᱟᱜ ᱜᱮᱭᱟ? ᱚᱠᱟ ᱨᱮᱫᱚ ᱤᱥᱥᱚᱨᱟᱜ ᱦᱟᱹᱡᱤᱨ ᱛᱟᱦᱮᱱᱟ, ᱚᱱᱟ ᱢᱚᱱᱫᱤᱨ ᱟᱵᱚ ᱵᱚᱱ ᱢᱮᱛᱟᱜ ᱜᱮᱭᱟ᱾ ᱟᱫᱚ ᱚᱸᱰᱮ ᱚᱠᱚᱭᱟᱜ ᱦᱟᱹᱡᱤᱨ ᱛᱟᱦᱮᱱᱟ? ᱤᱥᱥᱚᱨ ᱵᱟᱵᱟ᱾ ᱟᱨ ᱢᱮᱱᱫᱟᱭ, ᱵᱷᱮᱰᱟ ᱦᱚᱯᱚᱱᱟᱜ ᱦᱟᱹᱡᱤᱨ ᱛᱟᱦᱮᱱᱟ, ᱟᱨ ᱚᱱᱟ ᱫᱚ ᱥᱮᱨᱢᱟ ᱫᱤᱥᱚᱢ ᱠᱟᱱ ᱜᱮᱭᱟ᱾ ᱟᱨ ᱢᱮᱱᱫᱟᱭ, ᱚᱸᱰᱮ ᱫᱚ ᱥᱟᱱᱟᱢ ᱯᱷᱟᱹᱫ ᱠᱚᱨᱮᱱ, ᱥᱮᱨᱢᱟ ᱯᱷᱟᱹᱫ ᱠᱚᱨᱮᱱ ᱠᱚ ᱤᱥᱥᱚᱨ ᱵᱟᱵᱟ ᱠᱚ ᱥᱟᱨᱦᱟᱣᱮᱭᱟ᱾ ᱢᱮᱱᱫᱟᱭ, ᱱᱤᱭᱟᱹ ᱫᱷᱟᱹᱨᱛᱤ ᱨᱮ ᱠᱟᱹᱭ ᱵᱚᱞᱚᱜ ᱞᱟᱦᱟᱨᱮ ᱥᱮᱨᱢᱟ ᱯᱷᱟᱹᱫ ᱠᱚᱨᱮᱱ ᱥᱮᱨᱢᱟ ᱜᱩᱰᱤᱛ ᱠᱚ ᱚᱱᱟ ᱢᱚᱱᱫᱤᱨ ᱨᱮ ᱤᱥᱚᱨ ᱵᱟᱵᱟ ᱠᱚ ᱥᱮᱵᱟᱣᱟᱭ ᱠᱟᱱᱟ, ᱥᱮᱵᱟᱣᱟᱭ ᱠᱟᱱ ᱛᱟᱦᱮᱸᱫ ᱠᱚ᱾ ᱢᱮᱱᱠᱷᱟᱱ ᱡᱚᱠᱷᱚᱱ ᱠᱟᱹᱭ ᱵᱚᱞᱚᱭᱮᱱᱟ ᱱᱤᱭᱟᱹ ᱫᱷᱟᱹᱨᱛᱤ ᱨᱮ, ᱛᱚᱵᱮ ᱠᱷᱟᱱ ᱚᱸᱰᱮ ᱠᱷᱚᱱ ᱵᱟᱧᱪᱟᱣ, ᱚᱱᱟ ᱢᱚᱱᱫᱤᱨ ᱦᱚᱛᱮ ᱛᱮ ᱢᱟᱱᱣᱟ ᱵᱟᱧᱪᱟᱣ ᱨᱮᱭᱟᱜ ᱯᱚᱱᱛᱷᱟ ᱵᱮᱱᱟᱣ ᱮᱱᱟ᱾ ᱟᱨ ᱚᱱᱟ ᱢᱚᱱᱫᱤᱨ ᱨᱮᱭᱟᱜ ᱵᱤᱥᱚᱭ ᱛᱮ ᱡᱩᱫᱤ ᱟᱵᱚ ᱢᱚᱡᱽ ᱛᱮᱵᱚᱱ ᱯᱟᱲᱦᱟᱜᱼᱟ, ᱛᱚᱵᱮ ᱠᱷᱟᱱ ᱚᱸᱰᱮ ᱵᱟᱧᱪᱟᱣ ᱨᱮᱭᱟᱜ ᱚᱠᱟᱴᱟᱜ ᱫᱚ ᱵᱷᱮᱰᱟ ᱦᱚᱯᱚᱱ ᱵᱚᱱ ᱧᱮᱞᱮ ᱠᱟᱱᱟ, ᱚᱱᱟ ᱵᱷᱮᱰᱟ ᱦᱚᱯᱚᱱᱟᱜ ᱥᱚᱢᱯᱩᱨᱱᱚ ᱠᱟᱹᱢᱤ ᱚᱱᱟ ᱢᱚᱱᱫᱤᱨ ᱨᱮᱜᱮ ᱥᱚᱫᱚᱨ ᱮᱫᱟᱭ᱾ ᱚᱱᱟ ᱤᱭᱟᱹᱛᱮ ᱱᱤᱛᱚᱜ ᱚᱠᱟᱴᱟᱜ ᱫᱚ ᱱᱟᱣᱟ ᱢᱚᱱᱫᱤᱨ, ᱱᱟᱣᱟ ᱥᱮᱨᱢᱟ ᱟᱨ ᱱᱟᱣᱟ ᱚᱛ ᱥᱮ ᱱᱟᱣᱟ ᱡᱮᱨᱩᱥᱟᱞᱮᱢ ᱵᱚᱱ ᱢᱮᱱ ᱠᱮᱭᱟ, ᱤᱥᱚᱨᱟᱜ ᱚᱠᱟᱴᱟᱜ ᱱᱟᱣᱟ ᱱᱟᱝᱨᱟᱦᱟ, ᱚᱱᱟ ᱱᱟᱝᱨᱟᱦᱟ ᱨᱮᱫᱚ ᱢᱮᱱᱫᱟᱭ ᱤᱥᱚᱨ ᱟᱨ ᱟᱡᱨᱮᱱ ᱵᱷᱮᱰᱟ ᱦᱚᱯᱚᱱ ᱩᱱᱠᱤᱱᱟᱜ ᱦᱟᱹᱡᱤᱨ ᱜᱮ ᱛᱟᱦᱮᱱᱟ᱾ ᱟᱨ ᱡᱤᱱᱟᱹᱜ ᱱᱤᱭᱟᱹ ᱫᱷᱟᱹᱨᱛᱤ ᱠᱷᱚᱱ ᱵᱟᱧᱪᱟᱣ ᱠᱟᱛᱮ ᱠᱚ ᱤᱫᱤ ᱦᱚᱪᱚ, ᱩᱱᱠᱩ ᱫᱚ ᱩᱱᱠᱤᱱ ᱠᱚ, ᱩᱱᱤ ᱤᱥᱚᱨ ᱠᱚ ᱥᱟᱨᱦᱟᱣᱮᱭᱟ ᱟᱨ ᱥᱮᱨᱮᱧ ᱟᱠᱚ᱾ ᱢᱮᱱᱫᱟᱭ, ᱚᱠᱚᱭ ᱠᱚᱫᱚ ᱱᱤᱭᱟᱹ ᱫᱷᱟᱹᱨᱛᱤ ᱨᱮᱭᱟᱜ ᱚᱱᱟ ᱢᱟᱨᱟᱝ ᱥᱟᱱᱛᱟᱣ ᱠᱷᱚᱱ ᱠᱚ ᱩᱰᱩᱝ ᱦᱮᱡ ᱟᱠᱟᱱ, ᱱᱤᱭᱟᱹ ᱫᱷᱟᱹᱨᱛᱤ ᱨᱮ ᱚᱠᱚᱭ ᱠᱚᱫᱚ ᱩᱱᱤ ᱵᱷᱮᱰᱟ ᱦᱚᱯᱚᱱᱟᱜ ᱢᱟᱭᱟᱢ ᱛᱮ ᱟᱠᱚᱣᱟᱜ ᱟᱝᱜᱽᱨᱚᱵ ᱠᱚ ᱥᱟᱯᱷᱟᱣ ᱠᱟᱫᱟ, ᱩᱱᱠᱩ ᱚᱠᱚᱭ ᱱᱤᱭᱟᱹ ᱫᱷᱟᱹᱨᱛᱤ ᱠᱷᱚᱱ ᱠᱚ ᱵᱟᱧᱪᱟᱣ ᱦᱚᱪᱚ ᱠᱟᱱᱟ, ᱩᱱᱠᱩ ᱚᱱᱟ ᱱᱟᱝᱨᱟᱦᱟ ᱨᱮ ᱥᱮ ᱚᱱᱟ ᱢᱚᱱᱫᱤᱨ ᱨᱮᱠᱚ ᱵᱚᱞᱚᱜᱼᱟ᱾ ᱟᱨ ᱚᱸᱰᱮ ᱢᱮᱱᱫᱟᱭ ᱡᱤᱥᱩ ᱢᱟᱹᱥᱤ ᱥᱮ ᱤᱥᱚᱨ ᱵᱟᱵᱟ ᱠᱚ ᱥᱮᱵᱟᱣᱟᱭᱟ᱾ ᱛᱤᱱᱟᱹᱜ ᱢᱚᱡᱟᱱ ᱠᱟᱛᱷᱟ ᱱᱤᱭᱟᱹ ᱯᱟᱴ ᱨᱮ ᱟᱵᱚ ᱛᱮᱦᱮᱧᱮ ᱢᱮᱛᱟᱵᱚᱱ ᱠᱟᱱᱟᱭ᱾ ᱢᱤᱫᱴᱮᱱ ᱱᱤᱝᱠᱟᱹᱱᱟᱜ ᱚᱯᱥᱚᱨ ᱥᱮ ᱱᱤᱝᱠᱟᱹᱱᱟᱜ ᱥᱚᱢᱚᱭ ᱟᱵᱚ ᱵᱚᱱ ᱧᱟᱢᱟ᱾ ᱛᱤᱦᱤᱧ ᱟᱵᱚ ᱢᱚᱱᱫᱤᱨ ᱠᱚᱨᱮ ᱵᱚᱱ ᱪᱟᱞᱟᱜ ᱠᱟᱱᱟ ᱥᱮ ᱜᱤᱨᱡᱟᱹ ᱚᱲᱟᱜ ᱨᱮᱵᱚᱱ ᱪᱟᱞᱟᱜ ᱠᱟᱱᱟ, ᱤᱥᱚᱨᱟᱜ ᱩᱯᱚᱥᱛᱷᱤᱛᱤ ᱥᱮ ᱤᱥᱚᱨᱟᱜ ᱦᱟᱹᱡᱤᱨ ᱟᱵᱚ ᱵᱟᱰᱟᱭ ᱡᱚᱝ ᱞᱟᱹᱜᱤᱫ ᱥᱮ ᱤᱥᱚᱨᱟᱜ ᱦᱟᱹᱡᱤᱨ ᱟᱵᱚ ᱟᱴᱠᱟᱨ ᱞᱟᱹᱜᱤᱫ᱾ ᱢᱮᱱᱠᱷᱟᱱ ᱱᱤᱝᱠᱟᱹᱱᱟᱜ ᱟᱵᱚ ᱞᱟᱹᱜᱤᱫ ᱥᱚᱢᱚᱭ ᱦᱤᱡᱩᱜ ᱠᱟᱱᱟ, ᱚᱠᱟ ᱨᱮᱫᱚ ᱤᱥᱚᱨ ᱥᱟᱢᱟᱝ ᱨᱮ ᱟᱵᱚ ᱫᱮᱵᱟ ᱥᱮᱵᱟ ᱵᱚᱱ ᱫᱟᱲᱮᱭᱟᱜᱼᱟ᱾ ᱛᱤᱱᱟᱹᱜ ᱢᱚᱡᱟᱜ ᱠᱟᱛᱷᱟ ᱟᱵᱚ ᱞᱟᱹᱜᱤᱫ ᱠᱟᱱᱟ᱾ ᱫᱮᱞᱟ ᱵᱚᱱ ᱠᱩᱨᱩᱢᱩᱴᱩᱭ ᱡᱮᱢᱚᱱ ᱚᱱᱟ ᱤᱥᱚᱨ ᱥᱟᱢᱟᱝ ᱨᱮ ᱥᱮᱴᱮᱨᱚᱜ ᱞᱟᱹᱜᱤᱫ, ᱡᱮᱢᱚᱱ ᱟᱨ ᱠᱩᱨᱩᱢᱩᱴᱩᱭ ᱟᱨ ᱢᱤᱫ ᱫᱤᱱ ᱦᱤᱞᱳᱜ ᱡᱮᱢᱚᱱ ᱚᱱᱟ ᱤᱥᱚᱨ ᱥᱟᱢᱟᱝ ᱨᱮ ᱥᱮᱴᱮᱨ ᱠᱟᱛᱮ ᱤᱥᱚᱨ ᱟᱵᱚ ᱵᱚᱱ ᱥᱟᱨᱦᱟᱣ ᱫᱟᱲᱮᱭᱟᱭ᱾ ᱢᱚᱡᱽ ᱜᱮᱵᱚᱱ ᱟᱸᱡᱚᱢ ᱠᱮᱫᱟ᱾ ᱱᱤᱛᱚᱜ ᱢᱚᱝᱜᱚᱞ ᱵᱟᱨ ᱦᱤᱞᱳᱜ ᱟᱜ ᱯᱟᱴ ᱵᱚᱱ ᱪᱟᱞᱟᱜᱼᱟ᱾ ᱱᱚᱰᱮ ᱢᱮᱱᱮᱫ ᱠᱟᱱᱟ, ᱱᱚᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ ᱤᱥᱚᱨ ᱥᱟᱢᱟᱝ ᱨᱮ᱾ ᱟᱨ ᱱᱚᱣᱟ ᱥᱚᱢᱚᱭ ᱢᱟᱦᱟᱥᱚᱭ ᱨᱩᱵᱮᱱᱤᱧ ᱮᱢᱟᱣᱟᱭ ᱠᱟᱱᱟ, ᱩᱱᱤ ᱱᱚᱰᱮ ᱱᱚᱣᱟ ᱯᱟᱴ ᱨᱮ ᱟᱹᱭᱩᱨ ᱵᱚᱱᱟ᱾ ᱱᱚᱰᱮ ᱵᱚᱱ ᱧᱮᱞ ᱮᱫᱟ ᱢᱚᱝᱜᱚᱞ ᱵᱟᱨ ᱨᱮᱭᱟᱜ ᱯᱟᱴ ᱨᱮ ᱱᱚᱰᱮ ᱢᱮᱱᱮᱫ ᱠᱟᱱ ᱞᱮᱠᱟ, ᱤᱥᱥᱚᱨᱟᱜ ᱥᱟᱢᱟᱝ ᱨᱮ ᱥᱮ ᱩᱱᱤᱭᱟᱜ ᱦᱟᱹᱡᱤᱨ ᱨᱮ᱾ ᱱᱚᱰᱮ ᱵᱚᱱ ᱯᱟᱲᱦᱟᱣ ᱞᱮᱱᱠᱷᱟᱱ ᱯᱟᱹᱦᱤᱞ ᱛᱤᱢᱳᱛᱷᱤ ᱨᱮᱭᱟᱜ 6 ᱨᱮᱭᱟᱜ 16 ᱨᱮ ᱩᱱᱤ ᱫᱚ ᱚᱱᱟ ᱢᱟᱨᱥᱟᱞ ᱨᱮᱜᱮ ᱩᱱᱤ ᱫᱚᱭ ᱛᱟᱦᱮᱱ ᱠᱟᱱᱟ᱾ ᱟᱨ ᱵᱚᱱ ᱧᱮᱞ ᱠᱷᱟᱡ ᱡᱚᱦᱚᱱ ᱨᱮᱭᱟᱜ 1 ᱨᱮᱭᱟᱜ 18 ᱨᱮᱵᱚᱱ ᱯᱟᱲᱦᱟᱣ ᱞᱮᱱᱠᱷᱟᱱ ᱥᱮ ᱯᱟᱹᱦᱤᱞ ᱡᱚᱦᱚᱱ ᱨᱮᱭᱟᱜ 4 ᱨᱮᱭᱟᱜ 12 ᱨᱮᱵᱚᱱ ᱯᱟᱲᱦᱟᱣ ᱞᱮᱱᱠᱷᱟᱱ ᱱᱚᱰᱮ ᱫᱚᱵᱚᱱ ᱧᱟᱢ ᱮᱫᱟ ᱠᱤ ᱤᱥᱥᱚᱨ ᱵᱟᱵᱟ ᱫᱚ ᱚᱠᱚᱭ ᱦᱚᱸ ᱵᱟᱠᱚ ᱧᱮᱞ ᱟᱠᱟᱫᱮᱭᱟ᱾ ᱟᱨ ᱵᱚᱱ ᱧᱮᱞ ᱠᱮᱭᱟ ᱱᱚᱰᱮ ᱛᱚᱵᱮ ᱢᱮᱱᱫᱟ ᱩᱱᱤᱭᱟᱜ ᱦᱟᱹᱡᱤᱨ ᱨᱮ ᱥᱮ ᱩᱱᱤᱭᱟᱜ ᱥᱟᱢᱟᱝ ᱨᱮ, ᱛᱚᱵᱮ ᱪᱤᱠᱟᱛᱮ ᱩᱱᱤ ᱫᱚᱵᱚᱱ ᱪᱤᱠᱟᱹᱭᱟ? ᱩᱱᱤ ᱫᱚᱵᱚᱱ ᱧᱮᱞᱮᱭᱟ ᱥᱮ ᱚᱠᱚᱭ ᱜᱮ ᱵᱟᱠᱚ ᱧᱮᱞ ᱠᱟᱫᱮᱭᱟ ᱩᱱᱤ᱾ ᱵᱤᱪᱠᱚᱢ ᱱᱚᱣᱟ ᱫᱚ ᱩᱱ ᱥᱚᱢᱚᱭ ᱨᱮᱭᱟᱜ ᱠᱟᱛᱷᱟᱭ ᱞᱟᱹᱭ ᱠᱮᱫᱟ, ᱛᱤᱱ ᱥᱚᱢᱚᱭ ᱟᱵᱚ ᱫᱚ ᱥᱮᱨᱢᱟ ᱫᱤᱥᱚᱢ ᱛᱮᱵᱚᱱ ᱪᱤᱠᱟᱹᱜᱼᱟ, ᱪᱟᱞᱟᱜ ᱟᱵᱚᱱ, ᱩᱱ ᱥᱚᱢᱚᱭ ᱨᱮᱭᱟᱜ ᱱᱚᱣᱟ ᱫᱚᱭ ᱢᱮᱱᱮᱫ ᱠᱟᱱᱟ᱾ ᱟᱨ ᱱᱚᱰᱮ ᱫᱚ ᱢᱮᱱᱫᱟ, ᱤᱥᱥᱚᱨ ᱵᱟᱵᱟ ᱵᱟᱵᱚ ᱧᱮᱞ ᱫᱟᱲᱮ ᱠᱟᱫᱮᱭᱟ, ᱱᱚᱣᱟ ᱫᱚ ᱮᱠᱮᱱ ᱠᱟᱹᱭ ᱦᱮᱡ ᱛᱟᱭᱚᱢ ᱜᱮ᱾ ᱮᱱᱛᱮ ᱟᱫᱟᱢ ᱟᱨ ᱦᱟᱣᱟ ᱫᱚᱠᱤᱱ ᱧᱮᱞ ᱠᱟᱫᱮ ᱛᱟᱦᱮᱱ ᱜᱮᱭᱟ, ᱟᱨ ᱚᱱᱟ ᱠᱟᱹᱭ ᱦᱮᱡ ᱮᱱ ᱛᱮ ᱛᱟᱭᱚᱢ ᱨᱮᱜᱮ ᱤᱥᱥᱚᱨ ᱵᱟᱵᱟ ᱫᱚ ᱚᱠᱚᱭ ᱜᱮ ᱵᱟᱠᱚ ᱧᱮᱞ ᱠᱟᱫᱮᱭᱟ᱾ ᱵᱤᱪᱠᱚᱢ ᱱᱚᱰᱮ ᱵᱚᱱ ᱯᱟᱲᱦᱟᱣ ᱞᱮᱱᱠᱷᱟᱡ ᱢᱟᱹᱛᱤ ᱨᱮᱭᱟᱜ 5 ᱨᱮᱭᱟᱜ ᱥᱮ ᱯᱟᱹᱦᱤᱞ ᱡᱚᱦᱚᱱ ᱨᱮᱭᱟᱜ 3, ᱵᱮᱥ ᱠᱟᱭᱛᱮ ᱵᱚᱱ ᱧᱮᱞ ᱞᱮᱠᱷᱟᱱ ᱤᱥᱥᱚᱨ ᱵᱟᱵᱟ ᱫᱚ ᱫᱩᱞᱟᱹᱲ ᱨᱤᱱᱤᱡ ᱤᱥᱥᱚᱨ ᱠᱟᱱᱟᱭ ᱢᱮᱱᱛᱮ, ᱟᱨ ᱦᱩᱠᱩᱢ ᱵᱟᱛᱟᱣ ᱠᱚ ᱵᱤᱥᱚᱭ ᱛᱮ ᱪᱮᱫ ᱵᱚᱱ ᱠᱟᱱᱟ, ᱟᱨ ᱥᱟᱶᱛᱮ ᱩᱱᱤᱭᱟᱜ ᱠᱟᱛᱷᱟ ᱞᱮᱠᱟ ᱪᱟᱞᱟᱣ ᱵᱟᱱᱟᱣ ᱚᱱᱟ ᱠᱚᱭ ᱚᱸᱰᱮ ᱞᱟᱹᱭ ᱥᱚᱫᱚᱨ ᱟᱵᱚᱱ ᱠᱟᱱᱟ᱾ ᱡᱤᱥᱩ ᱢᱟᱹᱥᱤ ᱛᱟᱦᱮᱸ ᱠᱟᱱᱟ ᱱᱚᱣᱟ ᱫᱷᱟᱹᱨᱛᱤ ᱨᱮ, ᱟᱨ ᱩᱱᱤ ᱫᱚ ᱤᱥᱥᱚᱨ ᱵᱟᱵᱟᱣᱟᱜ ᱜᱩᱱ, ᱪᱚᱞ ᱪᱚᱞᱚᱱ, ᱩᱱᱤᱭᱟᱜ ᱵᱮᱣᱦᱟᱨ ᱮ ᱪᱤᱠᱟ ᱠᱮᱫᱟ, ᱢᱟᱱᱣᱟ ᱠᱚ ᱛᱟᱞᱟᱨᱮ ᱥᱚᱫᱚᱨ ᱥᱟᱢᱟᱝ ᱠᱮᱫᱟ᱾ ᱪᱮᱫ? ᱛᱚ ᱡᱤᱥᱩ ᱢᱟᱹᱥᱤ ᱦᱚᱛᱮ ᱛᱮ ᱩᱱᱤ ᱫᱚ ᱵᱟᱵᱟᱭ ᱪᱤᱠᱟᱣ ᱠᱟᱫᱮᱭᱟ, ᱥᱚᱫᱚᱨ ᱠᱟᱫᱮᱭᱟ ᱱᱚᱣᱟ ᱫᱷᱟᱹᱨᱛᱤ ᱨᱮ᱾ ᱵᱤᱪᱠᱚᱢ ᱟᱜᱟᱨ ᱡᱩᱫᱤ ᱢᱟᱛᱟᱭ ᱨᱮᱭᱟᱜ 5 ᱨᱮ 8 ᱨᱮᱵᱚᱱ ᱯᱟᱲᱦᱟᱣ ᱞᱮᱱᱠᱷᱟᱱ ᱚᱸᱰᱮ ᱫᱚᱭ ᱢᱮᱱᱮᱫ ᱠᱟᱱᱟ, ᱵᱷᱟᱹᱜᱟᱱ ᱜᱮᱭᱟ ᱠᱚ ᱩᱱᱠᱩ ᱚᱠᱚᱭᱟᱜ ᱚᱱᱛᱚᱨ ᱫᱚ ᱥᱟᱯᱷᱟ ᱜᱮ ᱛᱟᱠᱚ, ᱮᱱᱛᱮ ᱩᱱᱠᱩ ᱜᱮᱠᱚ ᱪᱤᱠᱟᱹᱭᱟ, ᱤᱥᱥᱚᱨ ᱵᱟᱵᱟ ᱫᱚᱠᱚ ᱧᱮᱞᱮ ᱠᱚ᱾ ᱱᱚᱰᱮ ᱵᱚᱱ ᱧᱮᱞ ᱞᱮᱠᱷᱟᱡ ᱛᱚᱵᱮ ᱟᱵᱚ ᱠᱚ ᱵᱤᱥᱮᱥ ᱠᱟᱭᱛᱮ ᱩᱱᱤᱭᱟᱜ ᱥᱩᱨ ᱥᱟᱢᱟᱝ ᱨᱮ ᱪᱟᱞᱟᱜ ᱞᱟᱹᱜᱤᱫ ᱫᱚ ᱚᱱᱮ ᱢᱟᱛᱟᱭ 5 ᱨᱮᱭᱟᱜ ᱵᱚᱱ ᱯᱟᱲᱦᱟᱣ ᱞᱮᱱᱠᱷᱟᱡ ᱥᱮ ᱚᱸᱰᱮ ᱵᱚᱱ ᱧᱟᱢ ᱫᱟᱲᱮᱭᱟᱜ ᱠᱟᱱᱟ ᱠᱤ ᱪᱮᱫ ᱞᱮᱠᱟᱛᱮ ᱤᱥᱥᱚᱨ ᱵᱟᱵᱟᱣᱟᱜ ᱥᱩᱨ ᱥᱟᱢᱟᱝ ᱨᱮᱵᱚᱱ ᱦᱮᱡ ᱫᱟᱲᱮᱭᱟᱜᱼᱟ᱾ ᱟᱨ ᱟᱥᱚᱞ ᱠᱟᱛᱷᱟ ᱫᱚ ᱱᱚᱰᱮ ᱫᱚᱭ ᱢᱮᱱᱮᱫ ᱠᱟᱱᱟ, ᱢᱚᱱ ᱥᱟᱯᱷᱟᱭ ᱫᱚᱦᱚᱭ ᱟᱹᱰᱤ ᱡᱟᱹᱨᱩᱲ ᱠᱟᱱ ᱛᱟᱵᱚᱱᱟ᱾ ᱮᱱᱛᱮ ᱢᱚᱱ ᱠᱷᱚᱡ ᱜᱮ ᱵᱟᱹᱲᱤᱡᱟᱜ ᱫᱚ ᱪᱤᱠᱟᱹᱜ ᱠᱟᱱᱟ, ᱚᱸᱰᱮ ᱠᱷᱚᱱ ᱜᱮ ᱮᱦᱚᱵᱚᱜ ᱠᱟᱱᱟ᱾ ᱟᱨ ᱚᱱᱟ ᱵᱟᱹᱲᱤᱡ ᱟᱜ ᱜᱮ ᱛᱟᱭᱚᱢ ᱛᱮᱫᱚ ᱠᱟᱹᱭ ᱥᱮᱫ ᱪᱤᱠᱟᱹᱭᱮᱫ ᱵᱚᱱᱟ, ᱤᱫᱤᱭᱮᱫ ᱵᱚᱱᱟᱭ᱾ ᱵᱤᱪᱠᱚᱢ ᱱᱚᱰᱮ ᱢᱮᱱᱫᱟ, ᱚᱱᱟ ᱥᱮᱨᱢᱟ ᱫᱤᱥᱚᱢ ᱚᱠᱟᱴᱟᱜ ᱞᱟᱹᱜᱤᱫ ᱵᱚᱱ ᱥᱟᱯᱲᱟᱣᱜ ᱠᱟᱱ, ᱟᱨ ᱚᱱᱟ ᱯᱟᱹᱦᱤᱞ ᱡᱚᱦᱚᱱ ᱨᱮᱭᱟᱜ 3 ᱨᱮᱵᱚᱱ ᱯᱟᱲᱦᱟᱣ ᱞᱮᱱᱠᱷᱟᱱ ᱚᱸᱰᱮ ᱦᱚᱸ ᱚᱱᱟᱜᱮ ᱢᱮᱱᱫᱟ ᱠᱤ ᱚᱠᱚᱭᱟᱜ ᱢᱚᱱ ᱠᱚ ᱪᱤᱠᱟ ᱜᱮ ᱛᱟᱠᱚ, ᱚᱱᱛᱚᱨ ᱠᱚ ᱥᱟᱯᱷᱟ ᱜᱮ ᱛᱟᱠᱚ, ᱩᱱᱤᱜᱮ ᱤᱥᱚᱨ ᱠᱚ ᱧᱮᱞᱮᱭᱟ᱾ ᱟᱨ ᱚᱠᱚᱭ ᱢᱮᱱᱫᱟ, ᱮᱱᱛᱮ ᱩᱱᱤ ᱫᱚᱭ ᱪᱤᱠᱟ ᱜᱮᱭᱟ, ᱩᱱᱤ ᱟᱡ ᱛᱮᱜᱮ ᱩᱱᱠᱩ ᱫᱚᱭ ᱪᱤᱠᱟ ᱠᱚᱣᱟ, ᱥᱟᱯᱷᱟ ᱥᱚᱨᱟ ᱥᱮ ᱩᱱᱠᱩ ᱫᱚᱭ ᱪᱤᱠᱟ ᱠᱚᱣᱟ, ᱥᱟᱯᱷᱟ ᱠᱚᱣᱟᱭ᱾ ᱮᱱᱛᱮ ᱟᱡ ᱫᱚᱭ ᱪᱤᱠᱟ ᱜᱮᱭᱟ, ᱥᱚᱱᱚᱛ ᱜᱮᱭᱟᱭ, ᱥᱮ ᱩᱱᱤ ᱦᱚᱸᱭ ᱟᱵᱚᱭ ᱪᱤᱠᱟ ᱵᱚᱱᱟ, ᱥᱚᱱᱚᱛ ᱵᱚᱱᱟᱭ᱾ ᱡᱩᱫᱤ ᱯᱟᱹᱦᱤᱞ ᱯᱟᱛᱨᱟᱥ ᱨᱮ 1 ᱨᱮᱭᱟᱜ 22 ᱨᱮᱵᱚᱱ ᱯᱟᱲᱦᱟᱣ ᱞᱮᱱᱠᱷᱟᱱ ᱚᱸᱰᱮ ᱟᱹᱰᱤ ᱢᱚᱡᱽ ᱮ ᱢᱮᱱᱮᱫ ᱠᱟᱱᱟ ᱠᱚ, ᱦᱩᱠᱩᱢ ᱵᱟᱛᱟᱣ ᱠᱟᱛᱮ ᱢᱮᱱᱫᱟ, ᱯᱟᱹᱛᱭᱟᱹᱣ ᱠᱟᱱᱟ ᱵᱚᱱ ᱛᱚ ᱫᱩᱞᱟᱹᱲ ᱟᱵᱚ ᱠᱚ ᱛᱟᱞᱟᱨᱮ ᱦᱩᱭᱩᱜ ᱢᱟ᱾ ᱟᱨ ᱢᱮᱱᱫᱟᱭ, ᱤᱥᱚᱨ ᱵᱟᱵᱟ ᱚᱠᱟ ᱪᱮᱫ ᱠᱟ ᱵᱚᱱ ᱢᱤᱫ ᱠᱚ ᱛᱟᱞᱟᱨᱮ ᱪᱤᱠᱟᱹᱞᱟ ᱫᱩᱞᱟᱹᱲ ᱠᱟᱛᱮ ᱵᱚᱱ ᱛᱟᱦᱮᱱ, ᱫᱩᱲᱩᱵ ᱠᱟᱛᱮ ᱵᱚᱱ ᱛᱟᱦᱮᱱ, ᱟᱨ ᱚᱱᱠᱟ ᱦᱚᱛᱮ ᱛᱮ ᱤᱥᱚᱨ ᱜᱮᱵᱚᱱ ᱥᱚᱫᱚᱨ ᱥᱟᱢᱟᱝ ᱫᱟᱲᱮᱭᱟᱜᱼᱟ, ᱢᱚᱱ ᱥᱟᱯᱷᱟ ᱥᱚᱨᱟ ᱫᱚᱦᱚ ᱠᱟᱛᱮ᱾ ᱮᱱᱛᱮ ᱩᱱᱤ ᱫᱚᱭ ᱥᱚᱱᱚᱛ ᱜᱮᱭᱟ, ᱩᱱᱤ ᱚᱱᱟ ᱞᱟᱹᱜᱤᱫ ᱢᱮᱛᱟ ᱵᱚᱱᱟ ᱟᱵᱚ ᱥᱚᱱᱚᱛ ᱦᱩᱭᱩᱜ ᱡᱟᱹᱨᱩᱲ ᱠᱟᱱ ᱛᱟᱵᱚᱱᱟ᱾ ᱡᱮᱢᱚᱱ ᱩᱱᱤ ᱢᱤᱫ ᱫᱤᱱ ᱦᱤᱞᱳᱜ ᱩᱱᱤ ᱵᱚᱱ ᱧᱮᱞ ᱫᱟᱲᱮᱣᱟᱭ ᱟᱨ ᱩᱱᱤ ᱵᱚᱱ ᱥᱮᱨᱮᱧ ᱚᱬᱦᱮ ᱫᱟᱲᱮᱣᱟᱭ᱾ ᱟᱹᱰᱤ ᱢᱚᱡᱽ ᱵᱚᱱ ᱪᱮᱫ ᱤᱫᱤᱭᱮᱫᱟ᱾ ᱫᱮᱞᱟ ᱱᱤᱛᱚᱜ ᱞᱟᱦᱟ ᱥᱮᱫ ᱵᱩᱫᱷᱵᱟᱨ ᱦᱤᱞᱳᱜ ᱟᱜ ᱯᱟᱴ ᱨᱮᱵᱚᱱ ᱧᱮᱞᱟ᱾ ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ, ᱜᱩᱡᱩᱜ ᱟᱨ ᱢᱮᱫ ᱫᱟᱜ ᱫᱚ ᱵᱟᱝ᱾ ᱟᱫᱚ ᱱᱚᱣᱟ ᱥᱚᱢᱚᱭ ᱢᱟᱦᱟᱥᱚᱭ ᱵᱤᱧᱡᱩᱧ ᱮᱢᱟᱣᱟᱭ ᱠᱟᱱᱟ, ᱩᱱᱤ ᱱᱚᱣᱟ ᱨᱮᱭ ᱞᱟᱹᱭ ᱯᱩᱥᱴᱟᱹᱣ ᱟᱵᱚᱱᱟ᱾ ᱟᱹᱰᱤ ᱢᱚᱡᱽ ᱜᱮᱵᱚᱱ ᱪᱮᱫ ᱤᱫᱤᱭᱮᱫᱟ᱾ ᱫᱮᱞᱟ ᱱᱤᱭᱟᱹ ᱵᱩᱫᱷᱵᱟᱨ ᱦᱤᱞᱳᱜ ᱯᱟᱴ ᱵᱚᱱ ᱧᱮᱞᱟ᱾ ᱱᱚᱰᱮ ᱢᱮᱱᱫᱟᱭ, ᱢᱮᱫ ᱫᱟᱜ ᱟᱨ ᱜᱩᱡᱩᱜ ᱫᱚ ᱵᱟᱝ ᱛᱟᱦᱮᱱᱟ᱾ ᱛᱤᱱᱟᱹᱜ ᱢᱚᱡᱟ ᱜᱚᱜ ᱟᱜ ᱠᱟᱛᱷᱟ ᱟᱵᱚᱭ ᱮᱢ ᱟᱠᱟᱫ ᱵᱚᱱᱟᱭ ᱤᱥᱥᱚᱨ ᱵᱟᱵᱟ ᱱᱚᱰᱮ᱾ ᱡᱚᱦᱚᱱ ᱥᱚᱫᱚᱨ 21 ᱚᱫᱷᱭᱟᱭ ᱨᱮ ᱡᱩᱫᱤ ᱟᱵᱚ ᱵᱚᱱ ᱯᱟᱲᱦᱟᱜᱼᱟ, ᱢᱮᱱᱫᱟᱭ ᱱᱟᱣᱟ ᱚᱛ ᱟᱨ ᱱᱟᱣᱟ ᱥᱮᱨᱢᱟ ᱵᱤᱥᱚᱭ ᱛᱮ᱾ ᱟᱨ 21 ᱨᱮᱭᱟᱜ 4 ᱨᱮ ᱡᱩᱫᱤ ᱵᱚᱱ ᱧᱮᱞᱟ, ᱚᱸᱰᱮ ᱢᱮᱱᱫᱟᱭ ᱡᱮ ᱜᱩᱡᱩᱜ, ᱦᱟᱹᱥᱩ ᱟᱨ ᱨᱟᱜ ᱡᱚᱝ ᱫᱚ ᱵᱟᱝ ᱛᱟᱦᱮᱱᱟ᱾ ᱟᱨ ᱛᱤᱦᱤᱧ ᱟᱵᱚ ᱱᱤᱭᱟᱹ ᱫᱷᱟᱹᱨᱛᱤ ᱨᱮ ᱡᱩᱫᱤ ᱵᱚᱱ ᱢᱮᱱᱟ ᱥᱩᱞᱩᱠ ᱵᱤᱥᱚᱭ ᱛᱮ, ᱠᱷᱟᱱ ᱫᱚ ᱱᱤᱭᱟᱹ ᱠᱚ ᱡᱤᱱᱤᱥ ᱟᱵᱚ ᱵᱚᱱ ᱢᱮᱱᱟ, ᱱᱤᱭᱟᱹ ᱠᱷᱚᱱ ᱥᱟᱦᱟᱲ ᱡᱩᱫᱤ ᱛᱟᱦᱮᱱ ᱠᱷᱟᱱ ᱤᱧᱟᱹᱜ ᱡᱤᱭᱚᱱ ᱫᱚ ᱢᱚᱡᱽ ᱜᱮᱭᱟ᱾ ᱛᱤᱦᱤᱧ ᱫᱷᱟᱹᱨᱛᱤ ᱨᱮ ᱡᱟᱦᱟᱸ ᱛᱤᱱᱟᱹᱜ ᱜᱮ ᱵᱟᱹᱲᱤᱡᱟᱜ ᱦᱩᱭᱩᱜ ᱠᱟᱱᱟ, ᱮᱱ ᱨᱮᱦᱚᱸ ᱢᱟᱱᱣᱟ ᱫᱚ ᱜᱩᱡᱩᱜ ᱵᱟᱠᱚ ᱠᱷᱚᱡᱚᱜᱼᱟ, ᱵᱟᱹᱲᱤᱡᱟᱜ ᱵᱟᱠᱚ ᱠᱷᱚᱡᱚᱜᱼᱟ, ᱨᱟᱜ ᱡᱚᱝ ᱵᱟᱠᱚ ᱠᱷᱚᱡᱚᱜᱼᱟ᱾ ᱛᱚᱵᱮ ᱚᱱᱟ ᱥᱩᱞᱩᱠ ᱟᱨ ᱚᱱᱟ ᱡᱟᱭᱡᱩᱜᱽ ᱡᱤᱭᱚᱱ ᱧᱟᱢ ᱞᱟᱹᱜᱤᱫ ᱠᱷᱟᱱ ᱫᱚ ᱤᱥᱚᱨ ᱵᱟᱵᱟ ᱴᱷᱮᱱ ᱯᱚᱱᱛᱷᱟ ᱢᱮᱱᱟᱜᱼᱟ᱾ ᱱᱚᱜᱼᱚᱭ ᱟᱵᱚ ᱛᱮᱦᱮᱧ ᱵᱟᱭᱵᱮᱞ ᱯᱩᱛᱷᱤ ᱨᱮ ᱞᱟᱹᱭ ᱥᱚᱫᱚᱨ ᱵᱚᱱ ᱠᱟᱱᱟᱭ᱾ ᱢᱮᱱᱫᱟᱭ, ᱚᱸᱰᱮ ᱫᱚ ᱨᱩᱣᱟᱹ ᱦᱟᱹᱥᱩ, ᱨᱟᱜ ᱡᱚᱝ ᱟᱨ ᱜᱩᱡᱩᱜ ᱫᱚ ᱵᱟᱝ ᱛᱟᱦᱮᱱᱟ᱾ ᱛᱤᱱᱟᱹᱜ ᱢᱚᱡᱽ! ᱡᱮᱥᱟᱭᱟ ᱨᱮᱭᱟᱜ ᱯᱩᱛᱷᱤ ᱨᱮ ᱢᱮᱱᱫᱟᱭ, ᱢᱟᱨᱮᱭᱟᱜ ᱡᱤᱱᱤᱥ ᱠᱚᱫᱚ ᱯᱟᱨᱚᱢ ᱪᱟᱞᱟᱣ ᱮᱱᱟ, ᱱᱚᱜᱼᱚᱭ ᱱᱟᱣᱟᱱᱟᱜ ᱮ ᱦᱮᱡ ᱮᱱᱟ᱾ ᱟᱨ ᱚᱸᱰᱮ ᱫᱚ ᱜᱩᱡᱩᱜ ᱫᱚ ᱵᱟᱹᱱᱩᱜᱼᱟ᱾ ᱛᱤᱱᱟᱹᱜ ᱢᱚᱡᱽ ᱟᱵᱚᱣᱟᱜ ᱡᱤᱭᱚᱱ ᱨᱮ᱾ ᱛᱮᱦᱮᱧ ᱡᱩᱫᱤ ᱱᱤᱭᱟᱹ ᱫᱷᱟᱹᱨᱛᱤ ᱨᱮᱱᱟᱜ ᱡᱤᱭᱚᱱ ᱨᱮᱵᱚᱱ ᱧᱮᱞᱟ, ᱟᱵᱚᱣᱟᱜ ᱜᱷᱟᱨᱚᱸᱡᱽ ᱨᱮᱱ ᱥᱮ ᱟᱵᱚᱨᱮᱱ ᱫᱩᱞᱟᱹᱲᱤᱭᱟᱹ ᱠᱚ ᱡᱟᱦᱟᱸᱭ ᱠᱚ ᱜᱚᱡ ᱯᱟᱨᱚᱢᱮᱱᱟ, ᱛᱤᱱᱟᱹᱜ ᱫᱩᱠ ᱥᱮ ᱠᱚᱥᱴᱚ ᱵᱩᱡᱷᱟᱹᱣ ᱜᱮᱭᱟᱵᱚᱱ ᱟᱵᱚᱣᱟᱜ ᱥᱮ ᱜᱷᱟᱨᱚᱸᱡᱽ ᱨᱮ, ᱟᱵᱚᱣᱟᱜ ᱜᱷᱟᱨᱚᱸᱡᱽ ᱨᱮ ᱛᱤᱱᱟᱹᱜ ᱢᱤᱫᱴᱮᱱ ᱫᱩᱠᱟᱜ ᱵᱤᱥᱚᱭ ᱦᱤᱡᱩᱜ ᱜᱮᱭᱟ᱾ ᱟᱨᱦᱚᱸ ᱡᱩᱫᱤ ᱵᱚᱱ ᱧᱮᱞᱟ, ᱱᱤᱭᱟᱹ ᱫᱷᱟᱹᱨᱛᱤ ᱨᱮ ᱢᱟᱱᱣᱟ ᱛᱤᱱᱟᱹᱜ ᱠᱚᱥᱴᱚ ᱛᱮᱠᱚ ᱜᱩᱡᱩᱜ ᱠᱟᱱᱟ, ᱛᱤᱱᱟᱹᱜ ᱵᱟᱹᱲᱤᱡ ᱫᱚᱥᱟ ᱛᱮᱠᱚ ᱜᱩᱡᱩᱜ ᱠᱟᱱᱟ᱾ ᱢᱮᱱᱠᱷᱟᱱ ᱢᱚᱡᱽ ᱠᱷᱚᱵᱚᱨ ᱫᱚ ᱟᱵᱚ ᱞᱟᱹᱜᱤᱫ ᱱᱤᱭᱟᱹ ᱠᱟᱱ ᱜᱮᱭᱟ, ᱵᱷᱟᱜᱮ ᱥᱚᱢᱵᱟᱫ ᱫᱚ ᱱᱤᱭᱟᱹ ᱠᱟᱱ ᱜᱮᱭᱟ, ᱱᱤᱝᱠᱟᱹᱱᱟᱜ ᱫᱷᱟᱹᱨᱛᱤ ᱨᱮ ᱥᱮ ᱱᱤᱝᱠᱟᱹᱱᱟᱜ ᱡᱟᱭᱜᱟ ᱨᱮ ᱟᱵᱚ ᱤᱥᱚᱨ ᱵᱟᱵᱟ ᱤᱫᱤ ᱠᱷᱚᱡᱚᱜ ᱠᱟᱱᱟᱭ, ᱚᱠᱟ ᱨᱮᱫᱚ ᱜᱩᱡᱩᱜ ᱟᱨ ᱫᱚ ᱵᱟᱝ ᱛᱟᱦᱮᱱᱟ, ᱨᱩᱣᱟᱹ ᱦᱟᱹᱥᱩ ᱟᱨ ᱫᱚ ᱵᱟᱝ ᱛᱟᱦᱮᱱᱟ᱾ ᱛᱤᱱᱟᱹᱜ ᱢᱚᱡᱽ ᱫᱤᱥᱚᱢ ᱨᱮ ᱟᱵᱚ ᱤᱫᱤ ᱥᱮᱴᱮᱨᱮ ᱠᱷᱚᱡᱽ ᱠᱟᱱᱟᱭ᱾ ᱛᱮᱦᱮᱧ ᱤᱥᱚᱨ ᱵᱟᱵᱟ ᱟᱵᱚᱭ ᱜᱚᱜ ᱟᱜ ᱠᱟᱛᱷᱟᱭ ᱮᱢᱟᱵᱚᱱ ᱠᱟᱱᱟᱭ ᱡᱮ ᱱᱟᱣᱟ ᱥᱮᱨᱢᱟ ᱟᱨ ᱱᱟᱣᱟ ᱟᱣᱛ ᱚᱠᱟᱴᱟᱜ ᱩᱱᱤ ᱥᱤᱨᱡᱟᱹᱣ ᱮᱫᱟᱭ, ᱚᱱᱟᱨᱮ ᱟᱵᱚ ᱵᱚᱱ ᱵᱚᱞᱚ ᱧᱟᱢᱚᱜᱼᱟ᱾ ᱡᱮᱥᱟᱭᱟ 65 ᱨᱮᱭᱟᱜ 17 ᱨᱮᱵᱚᱱ ᱧᱮᱞ ᱧᱟᱢ ᱫᱟᱲᱮᱭᱟᱜ ᱠᱟᱱᱟ ᱡᱮ ᱢᱮᱱᱫᱟᱭ, ᱚᱱᱟ ᱱᱟᱣᱟ ᱚᱛ ᱟᱨ ᱱᱟᱣᱟ ᱥᱮᱨᱢᱟ ᱨᱮ ᱟᱵᱚ ᱛᱮᱦᱮᱧ ᱵᱚᱱ ᱵᱚᱞᱚ ᱫᱟᱲᱮᱭᱟᱜᱼᱟ᱾ ᱡᱩᱫᱤ ᱟᱵᱚ ᱡᱤᱥᱩ ᱢᱟᱹᱥᱤ ᱨᱮᱱ ᱪᱮᱞᱟ ᱠᱚᱵᱚᱱ ᱦᱩᱭᱩᱜ, ᱡᱩᱫᱤ ᱟᱵᱚ ᱡᱤᱥᱩ ᱢᱟᱹᱥᱤᱭᱟᱜ ᱛᱟᱲᱟᱢ ᱯᱟᱸᱡᱟ ᱨᱮᱵᱚᱱ ᱛᱟᱲᱟᱢ ᱠᱷᱟᱱ, ᱛᱚᱵᱮ ᱟᱵᱚ ᱚᱱᱟ ᱫᱷᱟᱹᱨᱛᱤ ᱨᱮᱵᱚᱱ ᱵᱚᱞᱚ ᱧᱟᱢᱚᱜᱼᱟ, ᱚᱠᱟ ᱫᱷᱟᱹᱨᱛᱤ ᱨᱮᱫᱚ ᱠᱟᱹᱭ ᱟᱨ ᱵᱟᱝ ᱛᱟᱦᱮᱱᱟ, ᱚᱠᱟ ᱫᱷᱟᱹᱨᱛᱤ ᱨᱮᱫᱚ ᱜᱩᱡᱩᱜ ᱵᱩᱨᱩᱜ ᱵᱟᱝ ᱛᱟᱦᱮᱱᱟ, ᱚᱠᱟ ᱫᱷᱟᱹᱨᱛᱤ ᱨᱮᱫᱚ ᱵᱟᱹᱲᱤᱡᱟᱜ ᱟᱨ ᱫᱚ ᱛᱤᱥ ᱦᱚᱸ ᱵᱟᱝ ᱦᱩᱭᱩᱜᱼᱟ᱾ ᱛᱤᱱᱟᱹᱜ ᱢᱚᱡᱟᱜ ᱯᱚᱱᱛᱷᱟ ᱟᱵᱚ ᱢᱟᱱᱣᱟ ᱞᱟᱹᱜᱤᱫ ᱛᱮᱦᱮᱧ ᱤᱥᱚᱨ ᱵᱟᱵᱟᱭ ᱵᱮᱱᱟᱣ ᱠᱟᱫᱟᱭ᱾ ᱪᱮᱫ ᱱᱤᱭᱟᱹ ᱯᱚᱱᱛᱷᱟ ᱨᱮ ᱟᱵᱚ ᱵᱟᱵᱚᱱ ᱛᱟᱲᱟᱢᱟ? ᱛᱮᱦᱮᱧ ᱟᱵᱚᱣᱟᱜ ᱵᱟᱪᱷᱟᱣ ᱪᱮᱫ ᱞᱮᱠᱟᱱᱟᱜ ᱦᱩᱭᱩᱜ ᱠᱟᱱ ᱛᱟᱵᱚᱱᱟ? ᱟᱵᱚ ᱟᱴᱠᱟᱨ ᱠᱟᱫᱟ ᱵᱚᱱ ᱱᱤᱭᱟᱹ ᱫᱷᱟᱹᱨᱛᱤ ᱴᱩᱰᱟᱹᱝ ᱵᱷᱳᱨ ᱛᱤᱱᱟᱹᱜ ᱵᱟᱹᱲᱤᱡᱟᱜ ᱥᱮ ᱢᱩᱥᱠᱤᱞᱟᱜ ᱛᱮ ᱟᱵᱚ ᱥᱚᱢᱚᱭ ᱨᱮ ᱪᱟᱞᱟᱜ ᱦᱩᱭᱩᱜ ᱛᱟᱵᱚᱱ ᱜᱮᱭᱟ᱾ ᱟᱭᱢᱟ ᱦᱚᱲ ᱵᱚᱱ ᱧᱮᱞᱟ ᱛᱤᱱᱟᱹᱜ ᱥᱟᱥᱮᱛ, ᱛᱤᱱᱟᱹᱜ ᱠᱚᱥᱴᱚ ᱛᱮ, ᱨᱮᱸᱜᱮᱡ ᱛᱮᱛᱟᱝ, ᱱᱤᱭᱟᱹ ᱫᱷᱟᱹᱨᱛᱤ ᱨᱮᱭᱟᱜ ᱦᱟᱨᱠᱮᱛ ᱥᱟᱥᱮᱛ ᱢᱮᱱᱟᱜᱼᱟ᱾ ᱢᱮᱱᱠᱷᱟᱱ ᱤᱥᱚᱨ ᱵᱟᱵᱟ ᱱᱤᱭᱟᱹ ᱫᱷᱟᱹᱨᱛᱤ ᱚᱠᱟᱴᱟᱜ ᱫᱚ ᱵᱟᱹᱲᱤᱡᱟᱜ ᱠᱟᱱᱟ, ᱱᱤᱭᱟᱹ ᱠᱷᱚᱱ ᱚᱱᱟ ᱢᱚᱡᱟᱜ ᱫᱷᱟᱹᱨᱛᱤ ᱨᱮ ᱤᱫᱤ ᱵᱚᱱᱟᱭ, ᱚᱠᱟ ᱨᱮᱫᱚ ᱟᱨ ᱵᱟᱹᱲᱤᱡᱟᱜ ᱫᱚ ᱛᱤᱥ ᱦᱚᱸ ᱵᱟᱝ ᱮᱦᱚᱵᱚᱜᱼᱟ, ᱵᱟᱹᱲᱤᱡᱟᱜ ᱫᱚ ᱛᱤᱥ ᱦᱚᱸ ᱟᱨ ᱫᱚ ᱵᱟᱝ ᱦᱩᱭᱩᱜᱼᱟ᱾ ᱛᱚᱵᱮ ᱛᱤᱦᱤᱧ ᱟᱵᱚ ᱪᱮᱫ ᱵᱟᱵᱚᱱ ᱵᱟᱪᱷᱟᱣᱮᱭᱟ? ᱩᱱᱤ ᱤᱥᱥᱚᱨ ᱵᱟᱵᱟ, ᱩᱱᱤ ᱡᱤᱥᱩ ᱢᱟᱹᱥᱤ ᱚᱠᱚᱭ ᱫᱚ ᱢᱮᱱᱫᱟᱭ, ᱩᱱᱤᱜᱮ ᱰᱟᱦᱟᱨ, ᱥᱟᱹᱨᱤᱭᱟᱜ ᱟᱨ ᱡᱤᱭᱚᱱ ᱛᱮᱫ ᱫᱚ ᱠᱟᱱᱟᱭ᱾ ᱪᱮᱫ ᱛᱤᱦᱤᱧ ᱟᱵᱚ ᱩᱱᱤ ᱵᱟᱵᱚᱱ ᱵᱟᱪᱷᱟᱣᱮᱭᱟ? ᱫᱮᱞᱟ ᱛᱤᱦᱤᱧ ᱡᱮᱢᱚᱱ ᱵᱚᱱ ᱠᱩᱨᱩᱢᱩᱴᱩᱭ ᱟᱨ ᱩᱱᱤᱭᱟᱜ ᱛᱟᱲᱟᱢ ᱯᱟᱸᱡᱟ ᱨᱮᱵᱚᱱ ᱛᱟᱲᱟᱢᱟ, ᱡᱮᱢᱚᱱ ᱚᱱᱟ ᱡᱟᱭᱡᱩᱜᱽ ᱡᱤᱭᱚᱱ ᱨᱮᱵᱚᱱ ᱵᱚᱞᱚ ᱧᱟᱢᱚᱜᱼᱟ, ᱚᱱᱟ ᱱᱟᱣᱟ ᱚᱛ ᱟᱨ ᱱᱟᱣᱟ ᱥᱮᱨᱢᱟ ᱨᱮᱵᱚᱱ ᱵᱚᱞᱚ ᱧᱟᱢᱚᱜᱼᱟ, ᱚᱠᱟ ᱨᱮᱫᱚ ᱜᱩᱡᱩᱜ ᱟᱨ ᱢᱮᱫ ᱫᱟᱜ ᱫᱚ ᱛᱤᱥ ᱦᱚᱸ ᱵᱟᱝ ᱦᱩᱭᱩᱜᱼᱟ᱾ ᱛᱤᱱᱟᱹᱜ ᱢᱚᱡᱽ ᱜᱚᱜᱼᱟᱜ᱾ ᱫᱮᱞᱟ ᱛᱤᱦᱤᱧ ᱱᱤᱭᱟᱹ ᱜᱚᱜᱼᱟᱜ ᱵᱚᱱ ᱟᱛᱟᱝ, ᱱᱤᱭᱟᱹ ᱜᱚᱜᱼᱟᱜ ᱵᱚᱱ ᱟᱸᱜᱚᱪ ᱟᱨ ᱚᱱᱟ ᱫᱤᱥᱚᱢ ᱨᱮᱵᱚᱱ ᱵᱚᱞᱚᱜᱼᱟ, ᱚᱠᱟ ᱨᱮᱫᱚ ᱫᱩᱠ, ᱚᱠᱟ ᱨᱮᱫᱚ ᱦᱟᱨᱠᱮᱛ ᱥᱟᱥᱮᱛ ᱟᱨ ᱚᱠᱟ ᱨᱮᱫᱚ ᱜᱩᱡᱩᱜ ᱵᱟᱝ ᱦᱩᱭᱩᱜᱼᱟ᱾ ᱱᱤᱛᱚᱜ ᱫᱚ ᱢᱩᱪᱟᱹᱫ ᱥᱮᱫ ᱵᱚᱱ ᱥᱮᱴᱮᱨ ᱠᱟᱱᱟ᱾ ᱫᱮᱞᱟ ᱞᱩᱠᱷᱤ ᱵᱟᱨ ᱦᱤᱞᱳᱜ ᱯᱟᱴ ᱵᱚᱱ ᱧᱮᱞᱟ ᱟᱨ ᱱᱚᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ, ᱩᱱᱤᱭᱟᱜ ᱧᱩᱛᱩᱢ ᱩᱱᱠᱩᱣᱟᱜ ᱢᱚᱞᱚᱝ ᱨᱮ᱾ ᱟᱫᱚ ᱱᱚᱣᱟ ᱥᱚᱢᱚᱭ ᱢᱟᱦᱟᱥᱚᱭ ᱨᱩᱵᱮᱱᱤᱧ ᱮᱢᱟᱣᱟᱭ ᱠᱟᱱᱟ, ᱩᱱᱤ ᱱᱚᱣᱟ ᱯᱟᱴ ᱨᱮ ᱟᱹᱭᱩᱨ ᱵᱚᱱᱟ᱾ ᱞᱩᱠᱷᱤ ᱵᱟᱨ ᱦᱤᱞᱳᱜ ᱯᱟᱴ ᱨᱮᱵᱚᱱ ᱧᱮᱞ ᱞᱮᱠᱷᱟᱱ ᱩᱱᱤᱭᱟᱜ ᱧᱩᱛᱩᱢ ᱩᱱᱠᱩᱣᱟᱜ ᱢᱚᱞᱚᱝ ᱨᱮ᱾ ᱥᱟᱹᱨᱤᱜᱮ ᱤᱥᱥᱚᱨ ᱵᱟᱵᱟ ᱫᱚᱭ ᱟᱹᱰᱤ ᱫᱩᱞᱟᱹᱲ ᱨᱤᱱᱤᱡ ᱤᱥᱥᱚᱨ ᱠᱟᱱᱟᱭ᱾ ᱟᱨ ᱚᱱᱟ ᱜᱮᱵᱚᱱ ᱧᱮᱞ ᱞᱮᱠᱷᱟᱡ ᱡᱚᱦᱚᱱ ᱥᱚᱫᱚᱨᱟᱜ 22 ᱨᱮᱭᱟᱜ 3 ᱟᱨ 5 ᱨᱮ ᱚᱸᱰᱮ ᱟᱹᱰᱤ ᱢᱚᱡᱽ ᱵᱚᱱ ᱧᱮᱞ ᱫᱟᱲᱮᱭᱟᱜ ᱠᱮᱭᱟ ᱪᱮᱫ ᱞᱮᱠᱟ ᱩᱱᱤ ᱡᱤᱥᱩ ᱢᱟᱹᱥᱤ ᱚᱠᱚᱭᱴᱟᱜ ᱫᱚ ᱵᱷᱤᱰᱤ ᱥᱟᱞᱟᱜ ᱮ ᱛᱩᱞᱱᱟ ᱦᱚᱪᱚ ᱟᱠᱟᱱ, ᱚᱸᱰᱮ ᱩᱱᱤ ᱫᱚᱭ ᱚᱱᱟ ᱥᱤᱝᱦᱟᱥᱚᱱ ᱨᱮ ᱫᱩᱲᱩᱵᱼᱟ᱾ ᱟᱨ ᱛᱤᱱᱟᱹᱜ ᱦᱟᱹᱛᱤ ᱠᱚ ᱢᱮᱱᱟᱜ ᱠᱚ, ᱩᱱᱠᱩ ᱫᱚᱠᱚ ᱪᱤᱠᱟᱹᱭᱮᱭᱟ ᱠᱚ, ᱫᱮᱣᱟ ᱥᱮᱣᱟᱣᱮᱭᱟ ᱠᱚ ᱚᱸᱰᱮ᱾ ᱟᱨᱦᱚᱸ 5 ᱨᱮᱵᱚᱱ ᱯᱟᱲᱦᱟᱣ ᱞᱮᱱᱠᱷᱟᱡ, ᱚᱸᱰᱮ ᱫᱚ ᱢᱟᱨᱥᱟᱞ ᱵᱟᱝ ᱡᱟᱹᱨᱩᱲ ᱵᱚᱱᱟ, ᱮᱱᱛᱮ ᱤᱥᱥᱚᱨ ᱜᱮ ᱥᱮ ᱡᱤᱥᱩ ᱢᱟᱹᱥᱤ ᱟᱡ ᱛᱮᱫ ᱜᱮ ᱪᱤᱞᱤ ᱠᱟᱱᱟᱭ? ᱢᱟᱨᱥᱟᱞ ᱠᱟᱱᱟᱭ᱾ ᱚᱸᱰᱮ ᱫᱚ ᱫᱤᱣᱦᱟᱹ ᱦᱚᱸ ᱵᱟᱝ ᱞᱟᱜᱟᱣ ᱵᱚᱱᱟ ᱥᱮ ᱥᱤᱧ ᱪᱟᱸᱫᱳ ᱨᱮᱭᱟᱜ ᱡᱟᱦᱟᱱ ᱫᱚᱨᱠᱟᱨ ᱜᱮ ᱵᱟᱹᱱᱩᱜᱼᱟ᱾ ᱮᱱᱛᱮ ᱟᱡ ᱛᱮᱫ ᱜᱮ ᱚᱱᱟ ᱢᱟᱨᱥᱟᱞ ᱚᱱᱟᱭ ᱪᱤᱠᱟᱹ ᱵᱚᱱᱟ, ᱟᱵᱚᱭ ᱮᱢᱟᱣ ᱵᱚᱱᱟ᱾ ᱧᱮᱞ ᱞᱮᱠᱷᱟᱱ ᱵᱚᱱ, ᱱᱩᱭ ᱞᱩᱥᱤᱯᱷᱟᱨ ᱫᱚ ᱚᱠᱟ ᱥᱮᱨᱢᱟ ᱨᱮ ᱩᱱᱤ ᱫᱚᱭ ᱪᱤᱠᱟᱹ ᱠᱮᱫ, ᱩᱱᱤ ᱞᱟᱹᱲᱦᱟᱹᱭ ᱮᱦᱚᱵ ᱠᱮᱫ᱾ ᱟᱨ ᱱᱚᱣᱟ ᱫᱷᱟᱹᱨᱛᱤ ᱨᱮ ᱦᱮᱡ ᱠᱟᱛᱮ ᱟᱫᱟᱢ ᱟᱨ ᱦᱟᱣᱟᱭ ᱪᱤᱠᱟᱹ ᱠᱮᱫ ᱠᱤᱱ, ᱟᱺᱰᱤ ᱠᱮᱫ ᱠᱤᱱ, ᱟᱨ ᱵᱩᱞᱟᱹᱣ ᱠᱟᱛᱮ, ᱮᱲᱮ ᱠᱟᱛᱮ ᱩᱱᱤ ᱠᱤᱱ ᱫᱚ ᱠᱟᱹᱭ ᱨᱮ ᱧᱩᱨᱦᱟᱹ ᱦᱚᱪᱚ ᱠᱮᱫ ᱠᱤᱱ᱾ ᱢᱮᱱ ᱞᱮᱠᱷᱟᱡ ᱤᱥᱥᱚᱨ, ᱩᱱ ᱥᱚᱢᱚᱭ ᱩᱱᱠᱤᱱ ᱫᱚᱭ ᱪᱤᱠᱟ ᱫᱟᱲᱮᱭᱟᱠᱤᱱᱟᱭ, ᱩᱱᱠᱤᱱ ᱫᱚᱭ ᱢᱟᱨᱟᱣ ᱫᱟᱲᱮ ᱠᱟᱛᱮ ᱟᱨᱦᱚᱸ ᱱᱟᱣᱟ ᱛᱮ ᱪᱤᱠᱟ ᱫᱟᱲᱮᱭᱟᱠᱮᱭᱟ, ᱱᱚᱣᱟ ᱫᱷᱟᱹᱨᱛᱤ ᱟᱨᱦᱚᱸ ᱱᱟᱣᱟ ᱞᱮᱠᱟᱛᱮ ᱢᱟᱱᱣᱟ ᱛᱮ ᱪᱤᱠᱟ ᱠᱮᱭᱟ, ᱩᱱᱤ ᱫᱚᱭ ᱦᱚᱸᱭ ᱮᱦᱚᱵ ᱫᱟᱲᱮᱭᱟᱠᱮᱭᱟ᱾ ᱵᱤᱪᱠᱚᱢ ᱤᱥᱥᱚᱨ ᱵᱟᱵᱟ ᱫᱚ ᱩᱱᱟᱹᱜ ᱫᱩᱞᱟᱹᱲ ᱤᱥᱥᱚᱨ ᱠᱟᱱᱟᱭ, ᱟᱨ ᱩᱱᱤ ᱫᱚ ᱩᱱᱠᱩ ᱵᱟᱧᱪᱟᱣ ᱞᱟᱹᱜᱤᱫ, ᱟᱭᱟᱜ ᱫᱩᱞᱟᱹᱲ ᱥᱚᱫᱚᱨ ᱞᱟᱹᱜᱤᱫ ᱩᱱᱠᱩ ᱫᱚ ᱢᱤᱫᱴᱮᱱ ᱟᱹᱰᱤ ᱢᱚᱡᱽ ᱵᱟᱧᱪᱟᱣ ᱨᱮᱭᱟᱜ ᱢᱤᱫᱴᱮᱱ ᱯᱚᱱᱛᱷᱟᱭ ᱪᱤᱠᱟᱹᱭᱮᱫ ᱠᱟᱱᱟ, ᱩᱱᱤ ᱫᱚᱭ ᱵᱮᱱᱟᱣᱮᱫ ᱠᱟᱱᱟ᱾ ᱟᱨ ᱚᱱᱟ ᱫᱚ ᱵᱚᱱ ᱧᱮᱞ ᱫᱟᱲᱮᱭᱟᱜ ᱠᱟᱱᱟ, ᱚᱱᱟ ᱫᱚ ᱯᱚᱱᱛᱷᱟ ᱫᱚ ᱦᱩᱭᱩᱜ ᱠᱟᱱᱟ ᱵᱟᱧᱪᱟᱣ ᱨᱮᱭᱟᱜ ᱯᱚᱱᱛᱷᱟ᱾ ᱱᱚᱣᱟ ᱫᱚ ᱥᱤᱨᱡᱟᱹᱣ ᱠᱷᱚᱱ ᱞᱟᱦᱟ ᱠᱷᱚᱡ ᱜᱮ ᱱᱚᱣᱟ ᱫᱚ ᱯᱚᱱᱛᱷᱟ ᱦᱩᱭ ᱪᱩᱠᱟᱹᱣ ᱟᱠᱟᱱ ᱛᱟᱦᱮᱱᱟ᱾ ᱱᱚᱣᱟ ᱫᱚ ᱮᱯᱷᱮᱥᱤ ᱠᱚ ᱨᱮᱭᱟᱜ 1 ᱨᱮᱭᱟᱜ 3 ᱨᱮᱭᱟᱜ 4, ᱫᱚᱥᱟᱨ ᱛᱤᱢᱚᱛᱤ 1 ᱨᱮᱭᱟᱜ 9, ᱛᱤᱛᱩᱥ ᱨᱮᱭᱟᱜ ᱵᱚᱱ ᱧᱮᱞ ᱞᱮᱠᱷᱟᱡ 1 ᱨᱮᱭᱟᱜ 2, ᱥᱮ ᱡᱚᱦᱚᱱ ᱥᱚᱫᱚᱨᱟᱜ 13 ᱨᱮᱵᱚᱱ ᱯᱟᱲᱦᱟᱣ ᱞᱮᱱᱠᱷᱟᱱ ᱚᱱᱟ ᱠᱚ ᱵᱚᱱ ᱧᱟᱢ ᱫᱟᱲᱮᱭᱟᱜ ᱠᱟᱱᱟ᱾ ᱠᱚᱢ ᱱᱚᱰᱮ ᱟᱹᱰᱤ ᱢᱚᱡᱽ ᱵᱚᱱ ᱧᱮᱞ ᱫᱟᱲᱮᱭᱟᱜ ᱠᱟᱱᱟ ᱠᱤ ᱵᱤᱥᱣᱟᱹᱥ ᱟᱹᱰᱤ ᱡᱟᱹᱨᱩᱲ ᱠᱟᱱᱟ ᱤᱥᱥᱚᱨ ᱨᱮ ᱟᱵᱚ ᱠᱚᱣᱟᱜ, ᱪᱮᱫᱟᱜ ᱠᱤ ᱚᱱᱟᱜᱮ ᱵᱟᱧᱪᱟᱣ ᱫᱚᱭ ᱪᱤᱠᱟᱹᱭ ᱥᱟᱹᱵᱤᱛ ᱩᱛᱟᱹᱨᱮᱫ ᱛᱟᱵᱚᱱᱟ᱾ ᱟᱨ ᱱᱚᱰᱮ ᱵᱚᱱ ᱧᱮᱞ ᱞᱮᱠᱷᱟᱡ ᱟᱹᱰᱤ ᱢᱚᱡᱽ ᱱᱚᱰᱮ ᱚᱠᱟᱴᱟᱜ ᱡᱮ ᱯᱚᱱᱛᱷᱟ ᱡᱤᱥᱩ ᱢᱟᱹᱥᱤ ᱟᱵᱚᱣᱟᱜ ᱡᱤᱭᱚᱱ ᱨᱮ ᱟᱹᱜᱩ ᱠᱟᱜ, ᱮᱱᱛᱮ ᱢᱟᱹᱥᱤ ᱜᱮ ᱪᱤᱞᱤ ᱠᱟᱱᱟᱭ? ᱢᱮᱱᱠᱷᱟᱡ ᱫᱚ ᱡᱤᱭᱚᱱ ᱠᱟᱱᱟᱭ, ᱩᱱᱤᱜᱮ ᱰᱟᱦᱟᱨ ᱠᱟᱱᱟᱭ, ᱟᱨ ᱩᱱᱤᱜᱮ ᱥᱟᱹᱨᱤᱭᱟᱜ ᱠᱟᱱᱟᱭ᱾ ᱟᱨ ᱥᱟᱶ ᱥᱟᱶ ᱛᱮᱵᱚᱱ ᱧᱮᱞ ᱞᱮᱠᱷᱟᱡ ᱱᱚᱰᱮ ᱢᱮᱱᱫᱟ ᱩᱱᱤ ᱫᱚ ᱡᱤᱭᱚᱱ, ᱢᱚᱨᱚᱱ ᱟᱨ ᱡᱤᱣᱤᱫ ᱵᱮᱨᱮᱫᱚᱜ ᱫᱚ ᱩᱱᱤ ᱠᱟᱱ ᱜᱮᱭᱟᱭ᱾ ᱥᱟᱹᱨᱤᱜᱮ ᱤᱥᱥᱚᱨ ᱫᱚ ᱱᱚᱣᱟ ᱵᱟᱧᱪᱟᱣ ᱨᱮᱭᱟᱜ ᱯᱚᱱᱛᱷᱟ ᱱᱚᱣᱟ ᱫᱷᱟᱹᱨᱛᱤ ᱨᱮ ᱢᱤᱫᱴᱮᱱ ᱜᱚᱜ ᱟᱜ ᱠᱟᱛᱷᱟ ᱞᱮᱠᱟᱛᱮ ᱩᱱᱤ ᱫᱚᱭ ᱪᱤᱠᱟᱹᱭᱮᱫ ᱠᱟᱱᱟ, ᱫᱚᱦᱚᱭᱮᱫ ᱠᱟᱱᱟ᱾ ᱟᱨ ᱚᱱᱟ ᱵᱤᱥᱣᱟᱹᱥ ᱫᱚ ᱵᱚᱱ ᱧᱮᱞ ᱫᱟᱲᱮ ᱠᱮᱭᱟ, ᱚᱱᱟ ᱠᱨᱩᱥ ᱨᱮᱜᱮ ᱧᱮᱞᱚᱜᱚᱜ ᱠᱟᱱᱟ᱾ ᱮᱱᱛᱮ ᱟᱡ ᱨᱮᱱ ᱮᱠᱟᱯᱩᱛ ᱦᱚᱯᱚᱱᱮ ᱪᱤᱠᱟᱹᱜ ᱠᱟᱱᱟ, ᱚᱸᱰᱮ ᱟᱞᱟᱭᱚᱜ ᱠᱟᱱᱟ ᱟᱵᱚ ᱠᱚ ᱵᱟᱧᱪᱟᱣ ᱨᱮᱭᱟᱜ ᱚᱱᱟ ᱯᱚᱱᱛᱷᱟ ᱠᱚ ᱯᱩᱨᱟᱹᱣ ᱞᱟᱹᱜᱤᱫ ᱜᱮ᱾ ᱟᱨ ᱱᱚᱰᱮ ᱯᱟᱣᱞᱩᱥ ᱵᱚᱱ ᱧᱮᱞ ᱞᱮᱠᱷᱟᱱ ᱟᱹᱰᱤ ᱢᱚᱡᱽ ᱢᱤᱫᱴᱮᱱ ᱩᱫᱟᱦᱚᱨᱚᱱᱮ ᱮᱢ ᱠᱟᱱᱟ ᱟᱵᱨᱟᱦᱟᱢᱟᱜ᱾ ᱵᱤᱥᱣᱟᱹᱥ ᱦᱚᱛᱮ ᱛᱮ ᱪᱤᱠᱟᱹᱭᱮᱱᱟ, ᱩᱱᱤ ᱫᱚᱭ ᱫᱷᱚᱨᱚᱢᱟᱱᱮ ᱞᱮᱠᱷᱟᱭᱮᱱᱟ᱾ ᱛᱚ ᱚᱱᱮ ᱚᱱᱠᱟ ᱵᱚᱱ ᱧᱮᱞ ᱫᱟᱲᱮ ᱠᱮᱭᱟ ᱠᱤ ᱥᱟᱹᱨᱤᱜᱮ ᱟᱵᱚ ᱦᱚᱸ ᱱᱤᱛᱚᱜ ᱢᱮᱱᱟᱜ ᱵᱚᱱ ᱱᱚᱣᱟ ᱵᱟᱧᱪᱟᱣ ᱨᱮᱭᱟᱜ ᱚᱠᱟᱴᱟᱜ ᱵᱚᱱ ᱟᱸᱡᱚᱢᱮᱫ ᱠᱟᱱ, ᱱᱚᱣᱟ ᱟᱵᱚᱭ ᱪᱮᱫ ᱵᱚᱱ ᱠᱟᱱᱟ ᱠᱤ ᱚᱠᱟ ᱡᱤᱥᱩ ᱢᱟᱹᱥᱤ ᱵᱚᱱ ᱟᱸᱜᱚᱪ ᱟᱠᱟᱫᱮ, ᱩᱱᱤᱭᱟᱜ ᱨᱮᱵᱚᱱ ᱪᱤᱠᱟᱹᱜ ᱠᱟᱱ, ᱩᱱᱤ ᱵᱚᱱ ᱯᱟᱹᱛᱭᱟᱹᱣᱟᱭ ᱠᱟᱱ, ᱫᱮ ᱵᱚᱱ ᱪᱤᱠᱟᱹᱜ ᱵᱚᱱ, ᱚᱱᱟ ᱨᱮᱵᱚᱱ ᱢᱮᱱᱫᱟ ᱜᱚᱴᱟ ᱢᱚᱱ ᱛᱮ ᱩᱱᱤ ᱴᱷᱮᱱ ᱵᱚᱱ ᱟᱞᱟᱭ ᱥᱩᱯᱨᱩᱛᱚᱜ᱾ ᱟᱨ ᱚᱠᱟᱴᱟᱜ ᱩᱱᱤ ᱪᱤᱠᱟᱹᱜ ᱠᱟᱱ, ᱜᱚᱜ ᱠᱟᱜ ᱠᱟᱛᱷᱟᱭ ᱫᱚᱦᱚ ᱠᱟᱜ ᱟᱵᱚ ᱠᱚ ᱡᱤᱭᱚᱱ ᱨᱮ, ᱚᱠᱟᱴᱟᱜ ᱱᱟᱣᱟ ᱡᱤᱭᱚᱱ ᱮᱢᱚᱜ ᱨᱮᱭᱟᱜ ᱦᱚᱸ ᱡᱮ ᱚᱱᱟ ᱠᱟᱛᱷᱟ ᱢᱮᱱᱟᱜ, ᱚᱱᱟ ᱠᱚ ᱡᱮ ᱚᱠᱚᱭ ᱵᱤᱥᱣᱟᱹᱥ ᱦᱚᱛᱮ ᱛᱮ ᱟᱵᱨᱟᱦᱟᱢ ᱪᱤᱠᱟᱹ ᱠᱮᱫ, ᱩᱱᱤ ᱦᱚᱸᱭ ᱡᱤᱛ ᱮ ᱧᱟᱢ ᱠᱮᱫ᱾ ᱟᱨ ᱩᱱᱤ ᱦᱚᱸᱭ ᱪᱮᱫ ᱢᱮᱱᱟ, ᱫᱷᱚᱨᱚᱢ ᱟᱹᱱᱤᱡ ᱦᱚᱲᱮ ᱞᱮᱠᱷᱟᱭᱮᱱ᱾ ᱟᱨ ᱩᱱᱤ ᱫᱚᱭ ᱪᱤᱠᱟᱹ ᱠᱮᱫᱟ? ᱵᱤᱥᱣᱟᱹᱥ ᱦᱚᱛᱮ ᱛᱮ ᱩᱱᱤ ᱫᱚᱭ ᱪᱤᱠᱟᱹ ᱠᱮᱫᱟ? ᱠᱟᱹᱢᱤ ᱠᱮᱫᱟᱭ᱾ ᱛᱚ ᱫᱮ ᱟᱵᱚ ᱦᱚᱸᱵᱚᱱ ᱱᱚᱣᱟ ᱩᱱᱤᱭᱟᱜ ᱧᱩᱛᱩᱢ ᱢᱮᱱᱠᱷᱟᱡ ᱫᱚ ᱟᱵᱚ ᱠᱚᱣᱟᱜ ᱢᱚᱞᱚᱝ ᱨᱮ ᱪᱤᱠᱟᱹ ᱛᱮᱵᱚᱱ ᱫᱚᱦᱚ ᱫᱟᱲᱮᱭᱟᱜᱼᱟ? ᱚᱠᱟᱴᱟᱜ ᱚᱱᱮ ᱞᱟᱹᱭ ᱪᱮᱫ ᱠᱟᱜ ᱵᱚᱱ, ᱚᱠᱟ ᱨᱮᱵᱚᱱ ᱯᱟᱹᱛᱭᱟᱹᱣ ᱠᱟᱱ, ᱚᱠᱟᱴᱟᱜ ᱡᱤᱥᱩ ᱢᱟᱹᱥᱤ ᱵᱚᱱ ᱪᱤᱠᱟᱹᱣ ᱠᱟᱫᱮ, ᱵᱟᱰᱟᱭ ᱠᱟᱫᱮ ᱵᱚᱱ, ᱟᱨ ᱚᱠᱟᱴᱟᱜ ᱦᱩᱠᱩᱢ, ᱚᱠᱟᱴᱟᱜ ᱩᱱᱤ ᱪᱮᱫ ᱠᱟᱜ ᱵᱚᱱ ᱠᱟᱛᱷᱟ ᱠᱚ, ᱡᱮ ᱥᱮᱨᱢᱟ ᱫᱤᱥᱚᱢ ᱛᱤᱭᱳᱜᱚᱜ ᱞᱟᱹᱜᱤᱫ ᱪᱮᱫ ᱡᱟᱹᱨᱩᱲ ᱠᱟᱱ ᱛᱟᱵᱚᱱᱟ, ᱚᱱᱟ ᱠᱚᱨᱮ ᱵᱚᱱ ᱠᱮᱴᱮᱡ ᱯᱟᱹᱛᱭᱟᱹᱣ ᱛᱮᱵᱚᱱ ᱛᱟᱦᱮᱱ ᱠᱷᱟᱱ, ᱚᱱᱟᱜᱮ ᱢᱮᱱᱮᱫ ᱠᱟᱱᱟ ᱩᱱᱤᱭᱟᱜ ᱧᱩᱛᱩᱢ ᱫᱚ ᱟᱵᱚᱣᱟᱜ ᱢᱚᱞᱚᱝ ᱨᱮᱫᱚ᱾ ᱚᱱᱟ ᱠᱟᱱ ᱜᱮᱭᱟ ᱟᱥᱚᱞ ᱛᱮᱫᱚ᱾ ᱱᱚᱣᱟ ᱫᱚ ᱵᱟᱝ ᱠᱟᱱᱟ ᱠᱤ ᱡᱟᱦᱟᱸᱭᱴᱟᱜ ᱪᱤᱠᱟᱹ ᱵᱚᱱᱟ, ᱚᱞ ᱟᱵᱚᱱᱟᱭ, ᱚᱱᱟ ᱫᱚ ᱵᱟᱝ᱾ ᱯᱤᱱ ᱚᱠᱟᱴᱟᱜ ᱵᱚᱱ ᱪᱮᱫ ᱦᱚᱪᱚ ᱟᱠᱟᱱ, ᱚᱠᱟᱨᱮ ᱯᱟᱹᱛᱭᱟᱹᱣ ᱢᱮᱱᱟᱜ ᱛᱟᱵᱚᱱ, ᱟᱨ ᱚᱠᱟᱴᱟᱜ ᱨᱮᱵᱚᱱ ᱟᱵᱚᱣᱟᱜ ᱯᱟᱹᱛᱭᱟᱹᱣ ᱦᱚᱛᱮ ᱛᱮ ᱚᱱᱟ ᱥᱮᱨᱢᱟ ᱫᱤᱥᱚᱢ ᱨᱮ ᱟᱸᱥ ᱵᱚᱱ ᱧᱮᱞᱮᱫ ᱠᱟᱱ, ᱟᱨ ᱡᱤᱥᱩ ᱢᱟᱹᱥᱤ ᱨᱮᱭᱟᱜ ᱫᱚᱥᱟᱨ ᱪᱷᱚᱴ ᱦᱤᱡᱩᱜ ᱨᱮᱭᱟᱜ ᱦᱚᱸᱵᱚᱱ ᱧᱮᱞ ᱦᱚᱨᱮᱫ ᱠᱟᱱ, ᱫᱮ ᱚᱱᱟ ᱯᱟᱹᱛᱭᱟᱹᱣ ᱨᱮᱵᱚᱱ ᱪᱤᱠᱟ ᱠᱮᱴᱮᱡ ᱯᱟᱹᱛᱭᱟᱹᱣ ᱟᱨ ᱠᱟᱡᱟᱠ ᱠᱟᱭ ᱛᱮᱵᱚᱱ ᱛᱟᱦᱮᱱ, ᱡᱮᱢᱚᱱ ᱩᱱᱤᱭᱟᱜ ᱧᱩᱛᱩᱢ ᱛᱤᱱ ᱥᱚᱢᱚᱭ ᱱᱚᱰᱮ ᱚᱠᱟᱴᱟᱜ ᱵᱚᱱ ᱟᱜᱟᱨ ᱵᱚᱱ ᱧᱟᱢ ᱡᱚᱝ ᱠᱷᱟᱱ, ᱚᱱᱟ ᱧᱩᱛᱩᱢ ᱜᱮ ᱥᱮᱨᱢᱟ ᱨᱟᱡᱽ ᱨᱮᱦᱚᱸ ᱟᱵᱚ ᱠᱚ ᱥᱟᱶᱛᱮ ᱛᱟᱦᱮᱱᱟ᱾ ᱛᱚ ᱫᱮᱞᱟ ᱱᱤᱭᱟᱹ ᱠᱚ ᱚᱠᱛᱮ ᱨᱮ ᱟᱵᱚ ᱵᱚᱱ ᱟᱨᱦᱚᱸ ᱢᱚᱡᱽ ᱞᱮᱠᱟ ᱛᱮᱵᱚᱱ ᱪᱮᱫ, ᱟᱨ ᱱᱚᱣᱟ ᱠᱚ ᱞᱟᱹᱜᱤᱫ ᱵᱤᱥᱮᱥ ᱠᱟᱭᱛᱮ ᱟᱵᱚ ᱠᱚ ᱛᱟᱞᱟᱨᱮ ᱢᱟᱱᱚᱛᱟᱱ ᱯᱟᱥᱴᱚᱨ ᱢᱮᱱᱟᱭᱟ, ᱩᱱᱤ ᱱᱚᱣᱟ ᱥᱚᱢᱚᱭ ᱮᱢᱟᱣᱟᱭ ᱠᱟᱱᱟ, ᱡᱮᱢᱚᱱ ᱱᱚᱣᱟ ᱠᱚ ᱯᱟᱴ ᱨᱮ ᱟᱨᱦᱚᱸ ᱢᱚᱡᱽ ᱞᱮᱠᱟᱛᱮ ᱢᱟᱨᱥᱟᱞᱮ ᱮᱢᱟᱣ ᱛᱟᱵᱚᱱ ᱟᱨ ᱢᱩᱪᱟᱹᱫ ᱥᱮᱫ ᱤᱫᱤ ᱵᱚᱱ᱾ ᱱᱚᱣᱟ ᱯᱟᱴ ᱨᱮᱭᱟᱜ ᱢᱩᱪᱟᱹᱫ ᱨᱮ ᱱᱚᱜᱼᱚᱭ ᱟᱹᱰᱤ ᱢᱚᱡᱽ ᱵᱚᱱ ᱪᱮᱫ ᱠᱮᱫ, ᱥᱟᱱᱟᱢᱟᱜ ᱠᱚ ᱪᱤᱠᱟᱹᱜ ᱠᱟᱱᱟ, ᱱᱟᱣᱟ ᱟᱹᱨᱩᱜ ᱠᱟᱱ ᱥᱮ ᱱᱟᱣᱟᱜ ᱠᱟᱱ᱾ ᱮᱦᱚᱵ ᱠᱷᱚᱱ ᱵᱚᱱ ᱜᱟᱞᱢᱟᱨᱟᱜ ᱠᱟᱱ, ᱱᱟᱣᱟ ᱫᱚ ᱥᱟᱱᱟᱢ ᱜᱮᱵᱚᱱ ᱠᱩᱥᱤᱭᱟᱜᱼᱟ᱾ ᱦᱚᱨᱚᱜ ᱵᱟᱸᱫᱮ ᱥᱮ ᱡᱟᱦᱟᱱᱟᱜ ᱜᱮ, ᱚᱲᱟᱜ ᱫᱩᱣᱟᱹᱨ ᱠᱚᱦᱚᱸ ᱱᱟᱣᱟᱱᱟᱜ ᱛᱚ, ᱚᱱᱟ ᱫᱚ ᱟᱹᱰᱤ ᱡᱩᱫᱟᱹ ᱜᱮᱭᱟ, ᱥᱮ ᱚᱱᱟ ᱨᱮᱫᱚ ᱛᱟᱦᱮᱱ ᱥᱮ ᱚᱱᱟ ᱧᱮᱞ ᱡᱚᱝ ᱦᱚᱸ ᱟᱹᱰᱤ ᱠᱩᱥᱤ ᱨᱟᱹᱥᱠᱟᱹ ᱵᱩᱡᱷᱟᱹᱜᱼᱟ᱾ ᱟᱨ ᱱᱚᱰᱮ ᱵᱚᱱ ᱜᱟᱞᱢᱟᱨᱟᱜ ᱠᱟᱱ ᱱᱚᱣᱟ ᱥᱮᱨᱢᱟ ᱥᱮ ᱯᱨᱤᱛᱷᱤᱵᱤ ᱵᱟᱵᱚᱫ ᱨᱮ ᱱᱟᱣᱟᱱᱟᱜ, ᱟᱨ ᱱᱚᱣᱟ ᱵᱚᱱ ᱵᱟᱲᱟᱭ ᱫᱟᱲᱮᱭᱟᱜ ᱠᱟᱱ ᱜᱮᱭᱟ ᱥᱟᱹᱨᱤᱜᱮ ᱱᱚᱣᱟ ᱫᱷᱟᱹᱨᱛᱤ ᱨᱮ ᱚᱠᱟ ᱠᱚ ᱜᱷᱚᱴᱚᱱᱟ ᱦᱩᱭᱩᱜ ᱠᱟᱱ, ᱵᱟᱹᱲᱤᱡ ᱵᱟᱹᱲᱤᱡᱟᱜ, ᱜᱩᱡᱩᱜ ᱜᱩᱨᱩᱜ ᱠᱚ, ᱚᱱᱟ ᱠᱚᱫᱚ ᱚᱸᱰᱮ ᱫᱚ ᱵᱟᱝ ᱛᱟᱦᱮᱱᱟ᱾ ᱟᱫᱚ ᱱᱚᱣᱟ ᱦᱟᱯᱛᱟ ᱥᱟᱹᱨᱤᱜᱮ ᱟᱹᱰᱤ ᱢᱚᱡᱽ ᱞᱮᱠᱟ ᱵᱚᱱ ᱪᱮᱫ ᱠᱮᱫ, ᱱᱟᱣᱟ ᱥᱮᱨᱢᱟ, ᱱᱟᱣᱟ ᱯᱨᱤᱛᱷᱤᱵᱤ ᱵᱟᱵᱚᱛ ᱨᱮ᱾ ᱚᱸᱰᱮ ᱫᱚ ᱤᱥᱥᱚᱨ ᱜᱮ ᱛᱟᱦᱮᱱᱟ ᱟᱡ ᱨᱮᱱ ᱦᱚᱲ ᱠᱚ ᱥᱟᱶᱛᱮ᱾ ᱦᱚᱸᱜᱼᱚ ᱱᱚᱣᱟ ᱠᱷᱚᱱ ᱢᱟᱨᱟᱝ ᱟᱨ ᱪᱮᱫ ᱦᱩᱭ ᱫᱟᱲᱮᱭᱟᱜᱼᱟ? ᱤᱥᱥᱚᱨ ᱚᱠᱚᱭ ᱫᱚ ᱥᱤᱥᱤᱨᱡᱟᱹᱣᱤᱡ ᱠᱟᱱᱟᱭ, ᱩᱱᱤ ᱜᱮ ᱟᱡ ᱨᱮᱱ ᱦᱚᱲ ᱠᱚ ᱥᱟᱶᱛᱮ ᱪᱤᱠᱟᱹᱜᱼᱟᱭ? ᱛᱟᱦᱮᱱᱟᱭ᱾ ᱚᱱᱟ ᱠᱷᱚᱱ ᱢᱟᱨᱟᱝ ᱟᱨ ᱪᱮᱫ ᱦᱩᱭ ᱫᱟᱲᱮᱭᱟᱜᱼᱟ? ᱛᱮᱦᱮᱧ ᱦᱚᱸ ᱟᱭᱢᱟ ᱦᱚᱲ ᱠᱚ ᱢᱮᱱᱟᱜ ᱠᱚ, ᱟᱸᱡᱚᱢ ᱱᱚᱣᱟ ᱠᱚ ᱠᱟᱛᱷᱟ, ᱩᱱᱠᱩ ᱫᱚ ᱵᱟᱠᱚ ᱯᱟᱹᱛᱭᱟᱹᱜᱼᱟ, ᱵᱤᱪᱠᱚᱢ ᱠᱚ ᱢᱮᱱᱟ, "ᱱᱚᱣᱟ ᱫᱚ ᱢᱤᱫᱴᱮᱱ ᱠᱤᱥᱟᱹ ᱠᱟᱱᱟ, ᱜᱤᱫᱽᱨᱟᱹ ᱵᱩᱞᱟᱹᱣ ᱠᱤᱥᱟᱹ ᱠᱟᱱᱟ", ᱚᱱᱠᱟ ᱠᱚ ᱢᱮᱱ ᱦᱚᱪᱚᱭᱟ᱾ ᱢᱮᱱᱠᱷᱟᱱ ᱚᱱᱠᱟᱱᱟᱜ ᱫᱚ ᱵᱟᱝ ᱠᱟᱱᱟ᱾ ᱵᱟᱭᱵᱮᱞ ᱤᱥᱥᱚᱨᱟᱜ ᱠᱟᱛᱷᱟ ᱠᱟᱱᱟ, ᱟᱨ ᱱᱚᱣᱟ ᱫᱚ ᱢᱤᱫ ᱴᱩᱰᱟᱹᱜ ᱦᱚᱸ ᱵᱟᱝ ᱦᱟᱱᱛᱮ ᱱᱟᱛᱮᱜᱼᱟ, ᱵᱤᱪᱠᱚᱢ ᱥᱟᱱᱟᱢᱟᱜ ᱪᱤᱠᱟᱹᱜᱼᱟ? ᱯᱩᱨᱟᱹᱜᱼᱟ᱾ ᱟᱨ ᱚᱱᱟ ᱞᱮᱠᱟ ᱛᱮᱜᱮ ᱵᱚᱱ ᱧᱮᱞᱮᱫ ᱠᱟᱱ, ᱱᱚᱣᱟ ᱫᱚ ᱜᱚᱜ ᱟᱜ ᱠᱟᱛᱷᱟ ᱠᱟᱱᱟ᱾ ᱚᱱᱮ ᱱᱟᱣᱟ ᱯᱨᱤᱛᱷᱤᱵᱤ ᱟᱨ ᱱᱟᱣᱟ ᱥᱮᱨᱢᱟ, ᱚᱱᱮ ᱟᱡ ᱨᱮᱱ ᱫᱷᱚᱨᱚᱢ ᱦᱚᱲ ᱠᱚ ᱞᱟᱹᱜᱤᱫ ᱮ ᱥᱟᱯᱲᱟᱣᱮᱫ ᱠᱟᱱ, ᱱᱚᱣᱟ ᱫᱚ ᱜᱚᱜ ᱟᱜ ᱠᱟᱛᱷᱟ ᱠᱟᱱᱟ ᱤᱥᱥᱚᱨᱟᱜ᱾ ᱟᱨ ᱚᱱᱟᱛᱮ ᱟᱵᱚ ᱵᱚᱱ ᱪᱮᱫ ᱠᱮᱫᱟ ᱟᱹᱰᱤ ᱢᱚᱡᱽ ᱞᱮᱠᱟᱛᱮ ᱡᱮ ᱟᱵᱚ ᱠᱚᱫᱚ ᱪᱮᱠᱟ ᱡᱟᱹᱨᱩᱲ ᱠᱟᱱᱟ, ᱚᱱᱟ ᱞᱟᱹᱜᱤᱫ ᱥᱟᱯᱲᱟᱣ ᱡᱟᱹᱨᱩᱲ ᱠᱟᱱ ᱛᱟᱵᱚᱱᱟ᱾ ᱡᱮᱢᱚᱱ ᱚᱱᱟ ᱱᱟᱣᱟ ᱯᱨᱤᱛᱷᱤᱵᱤ ᱟᱨ ᱱᱟᱣᱟ ᱥᱮᱨᱢᱟ ᱟᱵᱚ ᱵᱚᱱ ᱦᱩᱭ ᱫᱟᱲᱮᱭᱟᱜ᱾ ᱟᱨ ᱚᱱᱟ ᱵᱚᱱ ᱪᱮᱫ ᱠᱮᱫᱟ ᱟᱹᱰᱤ ᱢᱚᱡᱽ ᱞᱮᱠᱟᱛᱮ᱾ ᱱᱚᱰᱮ ᱵᱚᱭᱦᱟ ᱵᱤᱧᱡᱩ ᱦᱚᱸᱭ ᱞᱟᱹᱭᱟᱫ ᱵᱚᱱᱟ ᱤᱥᱥᱚᱨᱟᱜ ᱢᱚᱱᱫᱤᱨ ᱨᱮ, ᱚᱱᱟ ᱵᱟᱵᱚᱛ ᱨᱮ ᱟᱭᱢᱟ ᱚᱠᱛᱮ ᱵᱚᱱ ᱧᱮᱞ ᱟᱠᱟᱫ ᱜᱮᱭᱟ, ᱱᱚᱣᱟ ᱫᱷᱟᱹᱨᱛᱤ ᱨᱮᱦᱚᱸ ᱢᱚᱱᱫᱤᱨ, ᱚᱱᱮ ᱠᱚ ᱫᱮᱵᱟ ᱥᱮᱵᱟᱭ, ᱚᱱᱟ ᱴᱷᱟᱹᱭ ᱵᱚᱱ ᱢᱮᱛᱟᱜ ᱠᱟᱱ, ᱦᱮᱸ ᱥᱮ ᱵᱟᱝ? ᱢᱮᱱᱠᱷᱟᱱ ᱱᱚᱰᱮ ᱵᱚᱱ ᱜᱟᱞᱢᱟᱨᱟᱜ ᱠᱟᱱ ᱫᱚ ᱤᱥᱥᱚᱨ ᱚᱠᱟᱨᱮ ᱢᱮᱱᱟᱭ, ᱚᱱᱮ ᱚᱱᱟ ᱴᱷᱟᱹᱭ ᱜᱮ ᱪᱤᱠᱟᱹᱜ ᱠᱟᱱᱟ, ᱚᱱᱟ ᱫᱚ ᱢᱚᱱᱫᱤᱨ᱾ ᱮᱱᱛᱮ ᱥᱮᱨᱢᱟ ᱵᱚᱱ ᱢᱮᱱ ᱥᱮ ᱱᱟᱣᱟ ᱯᱨᱤᱛᱷᱤᱵᱤ ᱵᱚᱱ ᱢᱮᱱ, ᱤᱥᱥᱚᱨᱮ ᱜᱤᱨᱟᱹᱵᱟᱥᱚᱜ ᱠᱟᱱ ᱠᱷᱟᱱ ᱚᱱᱟ ᱫᱚ ᱥᱚᱱᱚᱛ ᱴᱷᱟᱹᱭ ᱠᱟᱱᱟ, ᱚᱱᱟ ᱫᱚ ᱪᱮᱫ ᱠᱟᱱᱟ? ᱢᱚᱱᱫᱤᱨ ᱠᱟᱱᱟ ᱚᱱᱟ ᱫᱚ᱾ ᱟᱫᱚ ᱚᱱᱟᱛᱮ ᱟᱵᱚ ᱚᱸᱰᱮ ᱵᱚᱱ ᱛᱟᱦᱮᱱ, ᱫᱷᱚᱨᱚᱢ ᱦᱚᱲ ᱠᱚ ᱛᱤᱱᱟᱹᱜ ᱵᱚᱱ ᱠᱟᱡᱟᱠ ᱥᱮ ᱯᱟᱹᱛᱭᱟᱹᱣ ᱨᱮᱵᱚᱱ ᱛᱟᱦᱮᱱ ᱢᱩᱪᱟᱹᱫ ᱫᱷᱟᱹᱵᱤᱡ, ᱛᱚᱵᱮ ᱫᱚ ᱠᱷᱟᱹᱴᱤ ᱚᱱᱟ ᱴᱷᱟᱹᱭ ᱨᱮᱵᱚᱱ ᱦᱩᱭ ᱫᱟᱲᱮᱭᱟᱜᱼᱟ᱾ ᱚᱱᱟᱛᱮ ᱢᱮᱱᱮᱫ ᱠᱟᱱ ᱱᱚᱰᱮ, ᱱᱤᱛ ᱦᱚᱸᱭ ᱢᱮᱱᱮᱫ ᱠᱟᱱ ᱞᱮᱠᱟ, ᱚᱱᱟ ᱯᱮᱭᱟ ᱫᱩᱛᱟᱜ ᱥᱟᱸᱫᱮᱥ ᱚᱠᱟᱴᱟᱜ ᱫᱚ ᱡᱚᱦᱚᱱ ᱥᱚᱫᱚᱨ 14 ᱨᱮᱵᱚᱱ ᱧᱟᱢᱮᱫ ᱠᱟᱱ, ᱩᱱᱤ ᱚᱠᱚᱭ ᱥᱤᱥᱤᱨᱡᱟᱹᱣᱤᱡ ᱠᱟᱱᱟᱭ, ᱩᱱᱤ ᱥᱮᱵᱟᱣᱟᱭ᱾ ᱮᱠᱮᱱ ᱱᱚᱣᱟ ᱯᱨᱤᱛᱷᱤᱵᱤ ᱨᱮᱫᱚ ᱵᱟᱝ, ᱢᱮᱱᱠᱷᱟᱱ ᱚᱱᱟ ᱱᱟᱣᱟ ᱯᱨᱤᱛᱷᱤᱵᱤ ᱨᱮᱦᱚᱸ ᱪᱮᱫ ᱩᱱᱤ ᱥᱮᱵᱟᱣᱟᱭ ᱦᱩᱭᱩᱜᱼᱟ, ᱩᱱᱤ ᱥᱤᱥᱤᱨᱡᱟᱹᱣᱤᱡ᱾ ᱚᱱᱟ ᱵᱚᱱ ᱵᱟᱰᱟᱭ ᱠᱟᱜ ᱢᱟ᱾ ᱮᱱᱛᱮ ᱛᱤᱱᱟᱹᱜ ᱜᱮ ᱟᱵᱚ ᱫᱚᱵᱚᱱ ᱵᱷᱟᱹᱜᱟᱱ ᱵᱚᱱ ᱦᱩᱭᱩᱜᱼᱟ, ᱚᱱᱟ ᱤᱥᱥᱚᱨ ᱥᱟᱢᱟᱝ ᱨᱮᱵᱚᱱ ᱛᱟᱦᱮᱱ ᱫᱚ᱾ ᱱᱤᱛᱟᱜ ᱚᱠᱛᱮ ᱨᱮ ᱤᱥᱥᱚᱨ ᱫᱚ ᱚᱠᱚᱭ ᱦᱚᱸ ᱵᱟᱵᱚᱱ ᱧᱮᱞ ᱠᱟᱫᱮᱭᱟ, ᱵᱟᱠᱚ ᱧᱮᱞ ᱠᱟᱫᱮᱭᱟ᱾ ᱢᱮᱱᱠᱷᱟᱱ ᱚᱱᱟ ᱵᱷᱟᱹᱜᱟᱱ ᱥᱚᱢᱚᱭ ᱦᱩᱭᱩᱜᱼᱟ, ᱚᱱᱟ ᱛᱤᱱ ᱨᱮ ᱫᱷᱚᱨᱚᱢ ᱦᱚᱲ ᱫᱚ ᱤᱥᱥᱚᱨ ᱥᱟᱢᱟᱝ ᱨᱮᱠᱚ ᱦᱩᱭ ᱫᱟᱲᱮᱭᱟᱜ, ᱛᱤᱱ ᱢᱟᱨᱟᱝ ᱵᱷᱟᱹᱜᱽ ᱦᱩᱭᱩᱜᱼᱟ, ᱚᱱᱟ ᱤᱥᱥᱚᱨ ᱠᱚ ᱪᱤᱠᱟᱹᱭ ᱧᱮᱞᱮ᱾ ᱚᱱᱟ ᱢᱟᱱᱮ ᱟᱵᱚ ᱫᱚ ᱥᱟᱯᱲᱟᱜ ᱦᱩᱭᱩᱜᱼᱟ ᱚᱱᱟ ᱠᱚ ᱞᱟᱹᱜᱤᱫ᱾ ᱛᱤᱱᱟᱹᱜ ᱵᱟᱹᱲᱤᱡᱟᱜ ᱢᱮᱱᱟᱜ ᱱᱚᱣᱟ ᱫᱚ, ᱚᱱᱟ ᱠᱷᱚᱱ ᱥᱟᱦᱟᱲᱚᱜ ᱦᱩᱭᱩᱜ ᱛᱟᱵᱚᱱᱟ ᱟᱵᱚ ᱫᱚ, ᱟᱨ ᱩᱱᱤᱭᱟᱜ ᱚᱱᱟ ᱦᱚᱨ ᱨᱮ ᱪᱤᱠᱟᱹᱜ ᱦᱩᱭᱩᱜᱼᱟ, ᱞᱟᱦᱟᱜ ᱡᱟᱹᱨᱩᱲ ᱠᱟᱱ ᱛᱟᱵᱚᱱᱟ᱾ ᱤᱱᱟᱹ ᱠᱟᱛᱮ ᱱᱚᱣᱟ ᱦᱚᱸᱵᱚᱱ ᱪᱮᱫ ᱠᱮᱫᱟ, ᱚᱸᱰᱮ ᱫᱚ ᱜᱩᱡᱩᱜ ᱜᱩᱨᱩᱜ ᱫᱚ ᱵᱟᱝ ᱛᱟᱦᱮᱱᱟ, ᱵᱟᱝ ᱫᱚ ᱢᱮᱫ ᱫᱟᱜ ᱡᱚᱨᱚᱭ ᱚᱸᱰᱮ ᱛᱟᱦᱮᱱ᱾ ᱚᱱᱟ ᱢᱮᱱᱮᱫ ᱠᱟᱱᱟ, ᱚᱱᱟ ᱫᱚ ᱡᱤᱥᱩ ᱢᱟᱹᱥᱤ ᱚᱸᱰᱮ ᱪᱤᱠᱟᱹᱭᱟ, ᱥᱟᱱᱟᱢᱮ ᱪᱟᱵᱟᱭᱟ᱾ ᱢᱮᱱᱮᱫ ᱠᱟᱱᱟ ᱱᱚᱸᱰᱮ ᱯᱟᱹᱦᱤᱞ ᱠᱚᱨᱤᱱᱛᱷᱤ 15 ᱨᱮᱭᱟᱜ 54, 55 ᱨᱮᱵᱚᱱ ᱧᱮᱞ ᱞᱮᱠᱷᱟᱡ ᱢᱮᱱᱮᱫ ᱠᱟᱱᱟ, ᱡᱤᱥᱩ ᱢᱟᱹᱥᱤ ᱫᱚ ᱚᱱᱟ ᱜᱩᱡᱩᱜ ᱩᱯᱚᱨᱮ ᱡᱤᱛᱟᱹᱣ ᱧᱟᱢ ᱠᱟᱜᱼᱟ᱾ ᱥᱮ ᱵᱟᱝ? ᱢᱮᱱᱮᱫ ᱠᱟᱱᱟ ᱱᱚᱸᱰᱮ, ᱚᱠᱚᱨ ᱛᱟᱢ ᱟᱢᱟᱜ ᱥᱩᱸᱜᱟᱹ ᱫᱚ? ᱜᱩᱡᱩᱜ, ᱟᱢᱟᱜ ᱥᱩᱸᱜᱟᱹ ᱫᱚ ᱚᱠᱚᱨ ᱛᱟᱢ? ᱟᱫᱚ ᱡᱤᱥᱩ ᱢᱟᱹᱥᱤ ᱪᱤᱠᱟᱹᱣ ᱠᱟᱜ, ᱚᱱᱟ ᱫᱚ ᱵᱷᱟᱜᱟᱣ ᱴᱷᱤᱠ ᱠᱟᱜᱼᱟ᱾ ᱚᱱᱟᱛᱮ ᱛᱤᱱᱟᱹᱜ ᱠᱚ ᱵᱤᱥᱣᱟᱹᱥ ᱟᱠᱟᱱ ᱢᱟᱹᱥᱤ ᱨᱮ, ᱟᱨ ᱠᱚ ᱜᱚᱡ ᱠᱟᱱ ᱥᱮ ᱠᱚ ᱡᱤᱨᱟᱹᱣ ᱟᱠᱟᱱ, ᱩᱱᱠᱩ ᱪᱤᱠᱟᱹᱜ ᱟᱠᱚ? ᱩᱱᱠᱩ ᱫᱚ ᱚᱱᱟ ᱜᱚᱡ ᱠᱷᱚᱡ ᱠᱚ ᱪᱤᱠᱟᱹᱜᱼᱟ? ᱵᱮᱨᱮᱫᱚᱜ ᱠᱚ, ᱡᱤᱛᱟᱹᱜ ᱠᱚ ᱢᱟᱹᱥᱤ ᱡᱤᱥᱩ ᱦᱚᱛᱮ ᱛᱮ᱾ ᱱᱚᱣᱟ ᱦᱚᱸᱵᱚᱱ ᱧᱮᱞ ᱠᱮᱫᱟ ᱢᱚᱞᱚᱱ ᱨᱮ ᱩᱱᱤᱭᱟᱜ ᱧᱩᱛᱩᱢ᱾ ᱱᱚᱣᱟ ᱫᱚ ᱛᱤᱱᱟᱹᱜ ᱦᱚᱲ ᱤᱥᱚᱨᱟᱜ ᱦᱩᱠᱩᱢ ᱨᱮᱠᱚ ᱛᱟᱲᱟᱢᱮᱫ ᱠᱟᱱ, ᱩᱱᱠᱩ ᱫᱚᱠᱚ ᱩᱨᱩᱢ ᱚᱪᱚᱜᱼᱟ ᱧᱮᱞ ᱛᱮᱜᱮ, ᱵᱟᱝᱢᱟ ᱱᱩᱠᱩ ᱫᱚ ᱚᱠᱚᱭ ᱨᱮᱱ ᱠᱟᱱᱟ ᱠᱚ? ᱤᱥᱚᱨ ᱨᱮᱱ ᱠᱟᱱᱟ ᱠᱚ᱾ ᱵᱚᱭᱦᱟ ᱨᱩᱵᱤᱱᱮ ᱞᱟᱹᱭᱟᱫ ᱵᱚᱱ ᱞᱮᱠᱟ ᱡᱮ ᱢᱚᱞᱚᱱ ᱨᱮ ᱡᱮ ᱚᱞ ᱛᱟᱦᱮᱱ ᱡᱮ ᱱᱩᱠᱩ ᱫᱚ ᱱᱩᱭ ᱨᱮᱱ ᱠᱟᱱᱟ ᱠᱚ, ᱚᱱᱟ ᱠᱟᱛᱷᱟ ᱫᱚ ᱵᱟᱝ ᱠᱟᱱᱟ᱾ ᱢᱮᱱᱠᱷᱟᱱ ᱱᱚᱣᱟ ᱫᱚ ᱚᱱᱟ ᱠᱟᱱᱟ, ᱤᱥᱚᱨᱟᱜ ᱠᱟᱛᱷᱟ ᱞᱮᱠᱟ ᱩᱱᱤᱭᱟᱜ ᱦᱩᱠᱩᱢ ᱛᱟᱵᱮᱨ ᱨᱮ ᱚᱠᱚᱭ ᱛᱟᱦᱮᱱ ᱠᱟᱱ, ᱩᱱᱤᱭᱟᱜ ᱛᱟᱲᱟᱢ ᱯᱟᱸᱡᱟ ᱨᱮ ᱚᱠᱚᱭ ᱛᱟᱲᱟᱢᱮᱫ ᱠᱟᱱ, ᱩᱱᱠᱩ ᱫᱚ ᱦᱚᱲ ᱧᱮᱞ ᱛᱮᱜᱮ ᱩᱨᱩᱢ ᱠᱚᱣᱟ ᱵᱚᱞᱮ ᱱᱩᱠᱩ ᱫᱚ ᱚᱠᱚᱭ ᱠᱟᱱᱟ ᱠᱚ? ᱤᱥᱚᱨ ᱨᱮᱱ ᱠᱟᱱᱟ ᱠᱚ ᱢᱮᱱᱛᱮ᱾ ᱚᱱᱟ ᱟᱹᱰᱤ ᱵᱤᱥᱮᱥᱟᱜ ᱠᱟᱱᱟ᱾ ᱟᱨ ᱚᱱᱟᱛᱮ ᱱᱤᱛ ᱱᱚᱣᱟ ᱚᱠᱛᱮ ᱨᱮ ᱟᱵᱚ ᱫᱚ ᱚᱱᱟ ᱞᱮᱠᱟ ᱛᱟᱲᱟᱢ ᱡᱟᱹᱨᱩᱲ ᱠᱟᱱ ᱛᱟᱵᱚᱱᱟ᱾ ᱱᱚᱰᱮ ᱢᱮᱱᱮᱫ ᱠᱟᱱᱟ, ᱡᱤᱥᱩ ᱢᱟᱹᱥᱤᱭᱟᱜ ᱠᱨᱩᱥ ᱵᱟᱵᱟᱧᱪᱟᱣ ᱚᱱᱮ ᱦᱩᱭ ᱠᱟᱱ ᱢᱤᱢᱤᱫ ᱢᱟᱱᱣᱟᱣᱟᱜ, ᱚᱱᱟ ᱫᱚ ᱡᱩᱜᱽ ᱞᱟᱹᱜᱤᱫ ᱢᱤᱫᱴᱮᱱ ᱢᱟᱨᱟᱝ ᱥᱮᱨᱮᱧ ᱦᱩᱭᱩᱜᱼᱟ᱾ ᱚᱱᱟ ᱫᱚ ᱫᱷᱚᱨᱚᱢ ᱠᱚᱫᱚ ᱚᱱᱟ ᱠᱚ ᱥᱮᱨᱮᱧᱟ᱾ ᱢᱟᱹᱥᱤ ᱡᱤᱥᱩᱣᱟᱜ ᱠᱨᱩᱥ, ᱚᱱᱮ ᱚᱱᱟ ᱦᱚᱛᱮ ᱛᱮ ᱢᱤᱢᱤᱫ ᱦᱚᱲ ᱠᱚ ᱪᱤᱠᱟᱹ ᱠᱟᱱᱟ, ᱵᱟᱧᱪᱟᱣ ᱠᱚ, ᱚᱱᱟ ᱫᱚ ᱢᱤᱫᱴᱮᱱ ᱥᱮᱨᱮᱧ ᱞᱮᱠᱟ ᱦᱩᱭᱩᱜᱼᱟ ᱢᱮᱱᱮᱫ ᱠᱟᱱᱟ᱾ ᱟᱨ ᱚᱱᱟ ᱫᱚ ᱟᱹᱰᱤ ᱴᱷᱚᱱᱚᱠᱟᱱᱟᱜ ᱦᱩᱭᱩᱜᱼᱟ᱾ ᱢᱟᱹᱥᱤ ᱡᱤᱥᱩ ᱠᱚ ᱧᱮᱞᱮᱭᱟ, ᱚᱱᱮ ᱚᱠᱚᱭ ᱫᱚᱭ ᱠᱨᱩᱥ ᱚᱪᱚ ᱞᱮᱱ᱾ ᱦᱚᱸ, ᱱᱚᱣᱟ ᱫᱚ ᱟᱹᱰᱤ ᱦᱟᱦᱟᱲᱟ ᱜᱮᱭᱟ, ᱟᱹᱰᱤ ᱦᱟᱦᱟᱲᱟ᱾ ᱱᱤᱛ ᱨᱮᱱ ᱦᱚᱲ ᱚᱱᱮ ᱟᱭᱢᱟ ᱫᱚ ᱵᱟᱠᱚ ᱯᱟᱹᱛᱭᱟᱹᱜ, ᱢᱮᱱ ᱠᱚ, "ᱵᱟᱝ, ᱩᱱᱤ ᱫᱚ ᱵᱟᱭ ᱵᱮᱨᱮᱫ ᱠᱟᱱᱟ", ᱟᱭᱢᱟ ᱠᱚ ᱢᱮᱱᱟ᱾ ᱢᱮᱱᱠᱷᱟᱱ ᱡᱤᱥᱩ ᱢᱟᱹᱥᱤ ᱚᱠᱟᱨᱮ ᱢᱮᱱᱟᱭᱟ? ᱱᱤᱛᱚᱜ ᱵᱟᱵᱟ ᱮᱛᱚᱢ ᱨᱮ ᱢᱮᱱᱟᱭᱟ, ᱥᱮᱨᱢᱟ ᱨᱮ ᱢᱮᱱᱟᱭᱟ᱾ ᱟᱨ ᱛᱤᱱ ᱨᱮ ᱱᱩᱠᱩ ᱫᱷᱚᱨᱚᱢ ᱦᱚᱲ ᱛᱤᱱᱟᱹᱜ ᱯᱟᱹᱛᱭᱟᱹᱣ ᱨᱮᱠᱚ ᱛᱟᱦᱮᱱ ᱢᱩᱪᱟᱹᱫ ᱫᱷᱟᱹᱵᱤᱡ, ᱩᱱᱠᱩ ᱫᱚ ᱩᱱᱤ ᱡᱤᱥᱩ ᱢᱟᱹᱥᱤ ᱠᱚ ᱪᱤᱠᱟᱹᱭᱟ? ᱧᱮᱞᱮᱭᱟ᱾ ᱟᱨ ᱱᱚᱣᱟ ᱦᱚᱸ ᱦᱩᱭ ᱫᱟᱲᱮᱭᱟᱜᱼᱟ, ᱡᱤᱥᱩ ᱢᱟᱹᱥᱤ ᱩᱱᱨᱮ ᱩᱫᱩᱜ ᱠᱚᱣᱟ ᱚᱱᱟ ᱪᱤᱱᱦᱟᱹ ᱠᱚ, ᱱᱚᱜᱼᱚᱭ ᱚᱱᱮ ᱠᱷᱤᱞ ᱡᱟᱞᱟᱫ ᱞᱮᱫᱮ ᱠᱚ, ᱚᱱᱟ ᱠᱚᱠᱷᱟ ᱨᱮᱠᱚ ᱥᱚᱵᱚᱜ ᱞᱮᱫᱮ ᱵᱚᱞᱚᱝ ᱛᱮ, ᱚᱱᱟ ᱠᱚ ᱪᱤᱠᱟᱹᱭᱟ, ᱚᱱᱟ ᱠᱚᱭ ᱩᱫᱩᱜ ᱫᱟᱲᱮᱭᱟᱜᱼᱟ᱾ ᱟᱨ ᱚᱱᱟ ᱤᱭᱟᱹᱛᱮ ᱟᱵᱚ ᱚᱸᱰᱮ ᱪᱮᱫ ᱵᱚᱱ ᱪᱤᱠᱟᱹᱭᱟ? ᱫᱷᱚᱨᱚᱢ ᱦᱚᱲ ᱛᱤᱱᱟᱹᱜ ᱥᱟᱨᱮᱡ ᱵᱚᱱ ᱛᱟᱦᱮᱱ ᱡᱤᱥᱩ ᱢᱟᱹᱥᱤ ᱧᱟᱯᱟᱢᱮ ᱞᱟᱹᱜᱤᱫ, ᱛᱚᱵᱮ ᱫᱚ ᱟᱹᱰᱤ ᱢᱟᱨᱟᱝ ᱚᱱᱟ ᱫᱚ ᱵᱷᱟᱹᱜᱽ ᱠᱟᱱᱟ᱾ ᱥᱟᱱᱟᱢ ᱚᱱᱟ ᱦᱟᱦᱟᱲᱟ ᱠᱟᱹᱦᱱᱤ, ᱚᱱᱟ ᱠᱚᱵᱚᱱ ᱧᱮᱞ ᱯᱟᱨᱚᱢ ᱤᱫᱤᱭᱟ, ᱧᱮᱞ ᱟᱵᱚᱱ ᱚᱱᱟ ᱪᱮᱫ ᱠᱟᱱᱟ ᱢᱮᱱᱛᱮ, ᱪᱮᱫ ᱦᱩᱭᱱᱟ ᱢᱮᱱᱛᱮ᱾ ᱚᱱᱟ ᱤᱭᱟᱹᱛᱮ ᱟᱵᱚ ᱢᱟᱱᱚᱛᱟᱱ ᱠᱚ, ᱛᱤᱱᱟᱹᱜ ᱱᱤᱛᱚᱜ ᱢᱮᱱᱟᱜ ᱵᱚᱱ, ᱱᱚᱣᱟ ᱠᱟᱛᱷᱟ ᱵᱚᱱ ᱟᱸᱡᱚᱢᱮᱫ ᱠᱟᱱ ᱱᱚᱣᱟ ᱯᱟᱴ ᱦᱚᱛᱮ ᱛᱮ, ᱫᱮᱵᱚᱱ ᱠᱩᱨᱩᱢᱩᱴᱩᱭ, ᱵᱤᱥᱣᱟᱥ ᱨᱮ ᱠᱟᱡᱟᱠ ᱵᱚᱱ ᱛᱟᱦᱮᱱ, ᱫᱤᱱᱟᱹᱢ ᱫᱤᱱ ᱤᱥᱚᱨ ᱦᱚᱨ ᱨᱮ ᱩᱱᱤᱭᱟᱜ ᱠᱟᱛᱷᱟ ᱞᱮᱠᱟ ᱵᱚᱱ ᱛᱟᱲᱟᱢ, ᱡᱮᱢᱚᱱ ᱚᱱᱮ ᱚᱱᱟ ᱱᱟᱣᱟ ᱯᱨᱤᱛᱷᱤᱵᱤ, ᱱᱟᱣᱟ ᱥᱮᱨᱢᱟ ᱨᱮ ᱟᱵᱚ ᱦᱚᱸ ᱴᱷᱟᱹᱭ ᱵᱚᱱ ᱧᱟᱢ ᱫᱟᱲᱮᱭᱟᱜ᱾ ᱢᱟᱱᱚᱛᱟᱱ ᱠᱚ, ᱟᱥᱚᱜ ᱠᱟᱹᱱᱟᱹᱧ ᱱᱚᱣᱟ ᱦᱟᱯᱛᱟ ᱨᱮᱭᱟᱜ ᱯᱟᱴ ᱯᱮ ᱯᱩᱥᱴᱟᱹᱣ ᱵᱟᱲᱟᱭᱮᱱᱟ᱾ ᱮᱱᱨᱮᱦᱚᱸ ᱡᱟᱦᱟᱸᱭ ᱴᱷᱮᱱ ᱵᱟᱰᱟᱭ ᱡᱚᱝ ᱥᱟᱱᱟ ᱥᱮ ᱠᱩᱠᱞᱤ ᱠᱚ ᱢᱮᱱᱟᱜ ᱠᱷᱟᱡ, ᱫᱟᱭᱟ ᱠᱟᱛᱮ ᱤᱭᱩᱴᱩᱵᱽ ᱨᱮ ᱫᱚᱦᱚᱭ ᱛᱟᱵᱚᱱ ᱯᱮ, ᱡᱮᱢᱚᱱ ᱱᱚᱛᱮ ᱠᱷᱚᱱ ᱟᱞᱮ ᱚᱱᱟ ᱨᱮᱭᱟᱜ ᱨᱚᱲ ᱨᱩᱣᱟᱹᱲ ᱮᱢᱚᱜ ᱞᱮ ᱠᱩᱨᱩᱢᱩᱴᱩ ᱫᱟᱲᱮᱭᱟᱜ᱾ ᱤᱥᱚᱨ ᱥᱟᱱᱟᱢ ᱠᱚ ᱜᱚᱲᱚ ᱨᱮ ᱵᱷᱚᱨ ᱟᱵᱚᱱ ᱢᱟ᱾ ᱫᱮᱞᱟ ᱵᱚᱱ ᱠᱚᱭᱟ ᱢᱩᱪᱟᱹᱫ ᱨᱮ᱾ ᱯᱷᱟᱹᱫ ᱠᱚᱨᱮᱱ ᱯᱨᱚᱵᱷᱩ ᱤᱥᱚᱨ, ᱟᱢ ᱫᱚ ᱥᱟᱹᱨᱤᱜᱮ ᱥᱟᱨᱦᱟᱣ ᱢᱟᱹᱞᱤᱠ ᱤᱥᱚᱨ ᱠᱟᱱᱟᱢ᱾ ᱢᱟᱨᱟᱝ ᱟᱨ ᱡᱤᱣᱮᱫ ᱤᱥᱚᱨ ᱠᱟᱱᱟᱢ, ᱥᱤᱥᱤᱨᱡᱟᱹᱣᱤᱡ ᱠᱟᱱᱟᱢ᱾ ᱛᱮᱦᱮᱧ ᱱᱚᱜᱼᱚ ᱱᱚᱝᱠᱟᱱᱟᱜ ᱟᱹᱛ ᱟᱨ ᱚᱯᱥᱚᱨ ᱠᱚᱢ ᱮᱢ ᱟᱠᱟᱫ ᱞᱮ, ᱚᱱᱮ ᱱᱚᱣᱟ ᱡᱤᱨᱟᱹᱜ ᱢᱟᱦᱟ ᱥᱚᱱᱚᱛ ᱫᱤᱱ ᱨᱮ ᱟᱢᱟᱜ ᱠᱟᱛᱷᱟ ᱠᱚᱞᱮ ᱪᱮᱫ ᱮᱫ ᱠᱟᱱ᱾ ᱟᱹᱰᱤ ᱢᱚᱡᱽ ᱠᱟᱛᱷᱟ ᱠᱚᱞᱮ ᱪᱮᱫ ᱟᱠᱟᱫ, ᱚᱱᱮ ᱱᱟᱣᱟ ᱥᱤᱨᱡᱚᱱ, ᱱᱟᱣᱟ ᱥᱮᱨᱢᱟ ᱯᱨᱤᱛᱷᱤᱵᱤ ᱠᱚ, ᱚᱱᱮ ᱟᱢ ᱨᱮᱱ ᱜᱤᱫᱽᱨᱟᱹ ᱠᱚ ᱞᱟᱹᱜᱤᱫ ᱚᱱᱮᱢ ᱥᱟᱯᱲᱟᱣᱮᱫ ᱠᱟᱱ ᱯᱨᱚᱵᱷᱩ᱾ ᱵᱟᱵᱟ ᱤᱥᱚᱨ, ᱛᱮᱦᱮᱧᱟᱜ ᱫᱤᱱ ᱨᱮ ᱥᱩᱨ ᱟᱨ ᱥᱟᱺᱜᱤᱧ ᱠᱷᱚᱱ ᱱᱚᱜᱼᱚᱭ ᱠᱚ ᱟᱸᱡᱚᱢᱮᱫ ᱠᱟᱱ ᱟᱢᱟᱜ ᱠᱟᱛᱷᱟ ᱠᱚ, ᱫᱮ ᱩᱱᱠᱩ ᱥᱟᱶᱛᱮᱢ ᱦᱩᱭᱩᱜᱼᱟ᱾ ᱩᱱᱠᱩ ᱦᱚᱸ ᱡᱮᱢᱚᱱ ᱚᱱᱟ ᱨᱟᱡᱽ ᱞᱟᱹᱜᱤᱫ ᱠᱚ ᱥᱟᱯᱲᱟᱣ ᱫᱟᱲᱮᱭᱟᱜᱼᱟ ᱯᱨᱚᱵᱷᱩ᱾ ᱫᱮ ᱫᱤᱞ ᱟᱨ ᱫᱟᱲᱮ ᱢᱚᱱᱮ ᱠᱚ ᱮᱢᱟ ᱠᱚᱣᱟ ᱯᱨᱚᱵᱷᱩ, ᱡᱮᱢᱚᱱ ᱟᱹᱰᱤ ᱟᱭᱢᱟ ᱦᱚᱲ ᱚᱱᱟ ᱱᱟᱣᱟ ᱯᱨᱤᱛᱷᱤᱵᱤ, ᱱᱟᱣᱟ ᱥᱮᱨᱢᱟ ᱞᱟᱹᱜᱤᱫ ᱠᱚ ᱥᱟᱯᱲᱟᱣ ᱫᱟᱲᱮᱭᱟᱜ, ᱡᱮᱢᱚᱱ ᱡᱩᱜᱮ ᱡᱩᱜᱽ ᱟᱢ ᱥᱟᱢᱟᱝ ᱨᱮ ᱛᱟᱦᱮᱸ ᱠᱟᱛᱮ ᱥᱟᱱᱟᱢ ᱠᱚᱛᱮ ᱟᱢᱟᱜ ᱥᱟᱨᱦᱟᱣ ᱜᱮ ᱦᱩᱭ ᱫᱟᱲᱮᱭᱟᱜ ᱯᱨᱚᱵᱷᱩ᱾ ᱟᱨ ᱢᱤᱫ ᱫᱚᱢ ᱟᱢᱟᱜ ᱛᱮᱞᱮ ᱡᱤᱢᱟᱹᱜ ᱠᱟᱱᱟ, ᱟᱞᱮᱭᱟᱜ ᱯᱟᱯ ᱫᱳᱥ ᱠᱚᱢ ᱤᱠᱟᱹᱭᱟ, ᱮᱱᱛᱮ ᱞᱮ ᱠᱚᱭᱮᱜ ᱠᱟᱱᱟ ᱡᱤᱥᱩ ᱧᱩᱛᱩᱢ ᱛᱮ, ᱟᱢᱮᱱ᱾ ᱢᱩᱪᱟᱹᱫ ᱨᱮ ᱢᱟᱱᱚᱛᱟᱱ ᱢᱟᱦᱟᱥᱚᱭ ᱠᱚ ᱟᱹᱰᱤ ᱟᱭᱢᱟ ᱥᱟᱨᱦᱟᱣ ᱤᱧ ᱮᱢᱟᱣᱟᱠᱚ ᱠᱟᱱᱟ, ᱪᱮᱫᱟᱜ ᱡᱮ ᱚᱠᱟᱴᱟᱜ ᱛᱮᱦᱮᱧᱟᱜ ᱯᱟᱴ ᱛᱟᱦᱮᱸ ᱞᱮᱱᱟ, ᱚᱱᱟ ᱨᱮᱱᱟᱜ ᱵᱤᱥᱚᱭ ᱛᱮ ᱟᱹᱰᱤ ᱢᱚᱡᱽ ᱠᱚ ᱞᱟᱹᱭ ᱯᱩᱥᱴᱟᱹᱣᱟᱫ ᱵᱚᱱᱟ᱾ ᱟᱨ ᱟᱯᱮ ᱡᱚᱛᱚ ᱠᱚ ᱟᱹᱰᱤ ᱟᱭᱢᱟ ᱥᱟᱨᱦᱟᱣ ᱤᱧ ᱮᱢᱟᱯᱮ ᱠᱟᱱᱟ, ᱛᱤᱱᱟᱹᱜ ᱯᱮ ᱧᱮᱞᱮᱫ ᱠᱟᱱᱟ᱾ ᱟᱫᱚ ᱡᱚᱛᱚ ᱠᱚᱜᱮ ᱡᱚᱦᱟᱨ᱾